ᱠᱷᱟᱹᱨᱟᱹᱭ ᱜᱮ ᱡᱚᱛᱚ ᱜᱮ ᱫᱟᱜ ᱛᱮ ᱛᱟᱦᱮᱱ ᱵᱚᱱᱟ᱾ ᱛᱟᱦᱚᱞᱮ ᱠᱷᱟᱱ ᱫᱮᱞᱟ ᱵᱚᱱ ᱫᱟᱜ ᱚᱠᱟ ᱥᱮᱫ ᱵᱚᱱ ᱧᱟᱢᱟ, ᱚᱱᱟ ᱫᱟᱜ ᱠᱟᱹᱴᱤᱡ ᱵᱚᱱ ᱥᱮᱸᱫᱽᱨᱟ ᱞᱮᱜᱮ᱾ ᱟᱫᱚ ᱩᱱ ᱡᱚᱠᱷᱚᱱ ᱩᱱᱠᱩ ᱫᱚ ᱚᱱᱟ ᱫᱟᱜ ᱥᱮᱸᱫᱽᱨᱟ ᱛᱮᱠᱚ ᱢᱚᱦᱰᱟ ᱟᱠᱟᱱᱟ᱾ ᱟᱫᱚ ᱚᱱᱟ ᱵᱩᱨᱩ ᱵᱤᱨ ᱨᱮ ᱡᱚᱠᱷᱚᱱ ᱜᱚᱴᱟ ᱠᱚ ᱫᱟᱬᱟ ᱵᱟᱲᱟ ᱟᱹᱪᱩᱨᱮᱫ ᱠᱷᱟᱱ, ᱮᱠᱫᱚᱢ ᱜᱚᱴᱟ ᱠᱚ ᱯᱟᱸᱡᱟ ᱵᱷᱟᱜᱟᱣ ᱜᱚᱫ ᱮᱱᱟ, ᱢᱟᱱᱮ ᱫᱟᱜ ᱫᱚ ᱵᱟᱠᱚ ᱧᱟᱢ ᱫᱟᱲᱮᱭᱟᱜ ᱠᱟᱱᱟ ᱧᱟᱢ ᱜᱮ ᱵᱟᱝ᱾ ᱟᱨ ᱤᱱᱟᱹᱜᱮ ᱚᱱᱟ ᱛᱮᱛᱟᱝ ᱛᱟᱠᱚ ᱦᱚᱸ ᱟᱹᱰᱤ ᱜᱟᱱ ᱵᱟᱲᱦᱟᱣ ᱤᱫᱤᱭᱮᱱ ᱠᱷᱟᱱ ᱠᱷᱩᱵ ᱠᱚ ᱦᱚᱨᱚᱵᱚᱨᱚ ᱪᱟᱵᱟ ᱟᱠᱟᱱᱟ᱾ ᱮᱱᱠᱷᱟᱱ ᱠᱷᱩᱵ ᱠᱚ ᱦᱚᱨᱚᱵᱚᱨᱚᱜ ᱠᱟᱱ ᱠᱷᱟᱱ ᱢᱟᱱᱮ ᱱᱮᱛᱟᱨ ᱢᱟ ᱚᱠᱟ ᱨᱮᱵᱚᱱ ᱧᱟᱢᱟ ᱫᱟᱜ ᱫᱚ, ᱱᱩᱭ ᱛᱮᱛᱟᱝ ᱨᱮᱵᱚᱱ ᱢᱩᱥᱠᱤᱞ ᱠᱟᱱ ᱫᱚ, ᱪᱤᱠᱟᱹ ᱛᱮᱵᱚᱱ ᱧᱟᱢᱟ ᱢᱮᱱᱟ ᱠᱚ᱾ ᱟᱫᱚ ᱩᱱ ᱡᱚᱠᱷᱚᱱ ᱩᱱᱠᱩ ᱠᱚ ᱩᱭᱦᱟᱹᱨ ᱵᱟᱲᱟ ᱠᱮᱫᱼᱟ, ᱱᱚᱣᱟ ᱯᱟᱸᱡᱟ ᱛᱮᱢᱟ ᱵᱟᱵᱚᱱ ᱧᱟᱢ ᱫᱟᱲᱮᱭᱟᱜ ᱠᱟᱱ ᱜᱮᱭᱟ, ᱟᱨ ᱛᱤᱱᱟᱹᱜ ᱢᱟᱨᱟᱝ ᱱᱚᱣᱟ ᱛᱮᱛᱟᱝ ᱨᱮᱵᱚᱱ ᱛᱟᱲᱟᱢᱟ ᱦᱟᱸᱜ, ᱜᱚᱴᱟ ᱯᱟᱸᱡᱟ ᱵᱟᱲᱟ ᱦᱚᱨᱚᱵᱚᱨᱚᱜ ᱠᱟᱱᱟ ᱵᱚᱱ᱾ ᱟᱫᱚ ᱢᱤᱫᱴᱮᱱ ᱵᱩᱫᱽᱫᱷᱤ ᱠᱮᱫ ᱛᱟᱠᱚᱣᱟ, ᱤᱱᱟᱹ ᱫᱚ ᱚᱱᱟ ᱢᱮᱨᱟᱞ ᱵᱩᱨᱩ ᱨᱮ ᱢᱮᱱᱟᱜ ᱠᱚᱣᱟ ᱛᱚ, ᱮᱱᱠᱷᱟᱱ ᱟᱫᱚ ᱚᱱᱟ ᱫᱮᱭᱟ ᱱᱚᱣᱟ ᱢᱮᱨᱟᱞ ᱫᱟᱨᱮ ᱪᱚᱴ ᱵᱚᱱ ᱫᱮᱡᱚᱜᱼᱟ, ᱟᱨ ᱚᱱᱟ ᱢᱮᱨᱟᱞ ᱡᱚ ᱛᱮᱜᱮ ᱦᱟᱸᱜ ᱢᱟᱱᱮ ᱵᱚᱱ ᱪᱟᱯᱟᱫ ᱟᱹᱪᱩᱨᱟ ᱯᱩᱱ ᱠᱚᱬ᱾ ᱤᱱᱟᱹᱠᱷᱟᱱ ᱡᱟᱦᱟᱸ ᱥᱮᱫ ᱜᱮ ᱫᱟᱜ ᱢᱮᱱᱟᱜ ᱠᱷᱟᱱ ᱫᱚ ᱚᱱᱟ ᱢᱮᱨᱟᱞ ᱡᱚ ᱨᱮᱱᱟᱜ ᱫᱟᱜ ᱧᱩ ᱞᱮᱱᱠᱷᱟᱱ ᱵᱚᱱ ᱵᱟᱲᱟᱭ ᱧᱟᱢ ᱜᱮᱭᱟ᱾ ᱤᱱᱟᱹ ᱠᱷᱟᱱ ᱩᱱᱠᱩ ᱫᱚ ᱚᱱᱟ ᱢᱮᱨᱟᱞ ᱫᱟᱨᱮ ᱠᱚ ᱫᱮᱡ ᱟᱠᱟᱱ ᱛᱮ ᱟᱫᱚ ᱜᱚᱴᱟ ᱛᱮᱠᱚ ᱪᱟᱯᱟᱫ ᱟᱹᱪᱩᱨ ᱜᱮᱭᱟ᱾ ᱪᱟᱯᱟᱫ ᱵᱟᱲᱟ ᱟᱹᱪᱩᱨ ᱜᱮᱭᱟ ᱚᱠᱟ ᱠᱚᱥᱮᱱ ᱪᱚ, ᱢᱮᱱᱠᱷᱟᱱ ᱧᱮᱞ ᱜᱮᱭᱟ ᱠᱚ, ᱩᱠᱩᱨ ᱫᱟᱜ ᱨᱮᱢᱟ ᱵᱟᱝ ᱧᱩᱨᱩᱜ ᱠᱟᱱ ᱱᱚᱣᱟ᱾ ᱢᱟᱱᱮ ᱫᱟᱜ ᱨᱮ ᱧᱩᱨ ᱞᱮᱠᱟ ᱫᱚ ᱵᱟᱠᱚ ᱵᱩᱡᱷᱟᱹᱣ ᱧᱟᱢᱮᱫᱼᱟ, ᱵᱩᱡᱷᱟᱹᱣ᱾ ᱚᱱᱠᱟᱛᱮ ᱟᱫᱚ ᱢᱤᱫ ᱯᱟᱦᱴᱟ ᱥᱮᱱ ᱠᱷᱚᱱ ᱠᱚ ᱧᱮᱞ ᱠᱮᱫ ᱠᱚᱣᱟ, ᱢᱟᱱᱮ ᱪᱮᱬᱮ ᱠᱚ ᱩᱰᱟᱹᱣ ᱨᱟᱠᱟᱵ ᱮᱱᱟ᱾ ᱟᱫᱚ ᱩᱱᱠᱩ ᱫᱚ ᱡᱮᱢᱚᱱ ᱦᱟᱸᱜ ᱚᱱᱟ ᱚᱠᱛᱚ ᱨᱮ ᱪᱮᱫ ᱵᱚ ᱞᱟᱹᱭᱟ, ᱴᱟᱴᱠᱟ ᱜᱮ ᱚᱱᱠᱟ ᱢᱤᱫᱴᱤᱡ ᱦᱟᱸᱜ ᱥᱤᱨᱡᱟᱹᱣ ᱦᱩᱭᱩᱜ ᱠᱟᱱᱟ ᱛᱚ᱾ ᱟᱫᱚ ᱱᱩᱠᱩ ᱫᱟᱜ ᱨᱮᱱ ᱪᱮᱬᱮ ᱞᱮᱠᱟᱱ ᱠᱚ ᱠᱚ ᱩᱰᱟᱹᱣ ᱮᱱᱟ, ᱩᱱᱠᱩ ᱠᱚᱸᱜ ᱪᱮᱬᱮ ᱞᱮᱠᱟᱱ ᱠᱚ, ᱡᱟᱦᱟᱸ ᱪᱮᱬᱮ ᱠᱚ ᱫᱟᱜ ᱫᱷᱟᱨᱮ ᱠᱚᱨᱮ ᱠᱚ ᱛᱟᱦᱮᱱᱟ, ᱚᱱᱠᱟᱱ ᱪᱮᱬᱮ ᱜᱮ ᱟᱫᱚ ᱠᱚ ᱩᱰᱟᱹᱣ ᱨᱟᱠᱟᱵ ᱮᱱᱟ᱾ ᱩᱱᱠᱩ ᱪᱮᱬᱮ ᱡᱚᱠᱷᱚᱱ ᱩᱰᱟᱹᱣ ᱨᱟᱠᱟᱵ ᱮᱱ ᱠᱷᱟᱱ ᱠᱚ, ᱩᱱ ᱡᱚᱠᱷᱚᱱ ᱠᱚ ᱩᱭᱦᱟᱹᱨ ᱵᱟᱲᱟ ᱠᱮᱜᱼᱟ, ᱚ, ᱴᱷᱤᱠ, ᱛᱟᱦᱚᱞᱮ ᱠᱷᱟᱱ ᱫᱚ ᱱᱚᱜᱼᱚ ᱱᱚᱣᱟ ᱢᱚᱦᱰᱟ ᱥᱮᱱ ᱫᱚ ᱫᱟᱜ ᱢᱮᱱᱟᱜᱼᱟ, ᱚᱱᱟ ᱛᱮᱜᱮ ᱱᱩᱠᱩ ᱪᱮᱬᱮ ᱠᱚ ᱚᱱᱮ ᱠᱚ ᱩᱰᱟᱹᱣ ᱨᱟᱠᱟᱵ ᱮᱱ ᱫᱚ, ᱱᱩᱠᱩ ᱫᱚ ᱫᱟᱜ ᱫᱷᱟᱨᱮ ᱠᱚᱨᱮ ᱜᱮ ᱱᱩᱠᱩ ᱪᱮᱬᱮ ᱠᱚᱫᱚ ᱠᱚ ᱛᱟᱦᱮᱱᱟ᱾ ᱟᱫᱚ ᱮᱱᱠᱷᱟᱱ ᱚᱱᱟ ᱢᱚᱦᱰᱟ ᱛᱮ ᱩᱱᱠᱩ ᱫᱚ ᱚᱱᱟ ᱢᱮᱨᱟᱞ ᱫᱟᱨᱮ ᱠᱷᱚᱱ ᱠᱚ ᱟᱬᱜᱚᱭᱮᱱ ᱛᱮ ᱟᱫᱚ ᱟᱹᱰᱤ ᱛᱟᱲᱟᱢ ᱠᱚ ᱛᱟᱲᱟᱢ ᱠᱮᱜᱼᱟ᱾ ᱡᱚᱠᱷᱚᱱ ᱠᱚ ᱪᱟᱞᱟᱣᱮᱱ ᱠᱷᱟᱱ ᱚᱱᱛᱮ ᱪᱟᱞᱟᱣ ᱪᱟᱞᱟᱣ ᱛᱮᱠᱚ ᱧᱮᱞᱮᱜᱼᱟ, ᱚᱱᱠᱟᱱ ᱡᱟᱦᱟᱱ ᱟᱦᱟᱨ ᱥᱮ ᱜᱟᱹᱰᱭᱟᱹ ᱠᱚᱢᱟ ᱵᱟᱠᱚ ᱧᱟᱢᱮᱜᱼᱟ᱾ ᱟᱫᱚ ᱢᱮᱱᱟ ᱠᱚ, "ᱛᱮ ᱟᱹᱰᱤ ᱥᱟᱺᱜᱤᱧ ᱵᱚᱱ ᱦᱮᱡ ᱮᱱ ᱫᱚ, ᱟᱨ ᱱᱤᱛ ᱦᱚᱸ ᱫᱟᱜ ᱢᱟ ᱵᱟᱵᱚᱱ ᱧᱟᱢ ᱫᱟᱲᱮᱭᱟᱜ ᱠᱟᱱᱟ ᱧᱟᱢ ᱜᱮ", ᱚᱱᱠᱟ ᱠᱚ ᱩᱭᱦᱟᱹᱨ ᱵᱟᱲᱟᱭᱮᱫ ᱠᱟᱱᱟ᱾ ᱟᱫᱚ ᱠᱚ ᱧᱮᱞ ᱵᱟᱲᱟ ᱤᱫᱤᱭᱮᱫᱼᱟ ᱥᱮ ᱩᱱ ᱡᱚᱠᱷᱚᱱ ᱚᱱᱟ ᱚᱛ ᱠᱚᱠᱚ ᱧᱮᱞᱮᱫᱼᱟ, ᱚᱱᱟ ᱫᱷᱤᱨᱤ ᱫᱷᱟᱨᱮ ᱠᱚᱨᱮ ᱚᱱᱠᱟᱱ ᱡᱟᱭᱜᱟ ᱠᱚ, ᱢᱟᱱᱮ ᱥᱚᱸᱜᱷᱟ ᱧᱚᱜ ᱡᱟᱭᱜᱟ ᱠᱚᱨᱮ ᱠᱚ ᱧᱮᱞᱮᱫᱼᱟ, ᱜᱷᱟᱥ ᱠᱚᱫᱚ ᱟᱹᱰᱤ ᱢᱟᱱᱮ ᱵᱟᱞᱮ ᱜᱮᱭᱟ, ᱞᱟᱹᱭᱤᱴ ᱥᱟᱺᱦᱤᱡ ᱥᱟᱜᱮᱱ ᱟᱠᱟᱱᱟ, ᱟᱨ ᱚᱛ ᱠᱚ ᱞᱮᱵᱮᱫ ᱵᱟᱲᱟ ᱛᱮᱦᱚᱸ ᱧᱮᱞᱮᱫᱼᱟ ᱠᱚ, ᱱᱚᱰᱮ ᱫᱚ ᱴᱷᱤᱠ ᱡᱮᱢᱚᱱ ᱱᱟᱥᱮᱱᱟᱜ ᱵᱚᱱ ᱛᱟᱲᱟᱣ ᱞᱮᱠᱷᱟᱱ ᱜᱮ ᱫᱟᱜ ᱫᱚ ᱦᱟᱸᱜ ᱵᱚᱱ ᱧᱟᱢ ᱜᱚᱫᱟ᱾ ᱚᱱᱠᱟ ᱜᱷᱟᱥ ᱠᱚ ᱧᱮᱞᱛᱮ ᱮᱠᱫᱚᱢ ᱞᱮᱜᱮᱡ ᱞᱮᱜᱮᱡ ᱧᱮᱞᱛᱮ ᱚᱛ ᱠᱚ ᱞᱟᱹᱵᱤᱫ ᱜᱮ ᱧᱮᱞᱛᱮ ᱟᱫᱚ ᱠᱚ ᱢᱮᱱᱟ, "ᱭᱟ, ᱱᱚᱰᱮ ᱜᱮᱵᱚᱱ ᱛᱟᱲᱟᱣ ᱵᱟᱠᱷᱟᱱ ᱯᱟᱸᱡᱟ ᱛᱮᱵᱚᱱ ᱧᱟᱢᱟ ᱥᱮ ᱵᱟᱝ?" ᱱᱚᱰᱮ ᱵᱚᱱ ᱛᱟᱲᱟᱣ ᱞᱮᱠᱷᱟᱱ ᱦᱟᱸᱜ ᱫᱟᱜ ᱫᱚ ᱯᱟᱪᱮᱫ ᱵᱚᱱ ᱧᱟᱢ ᱜᱮᱭᱟ᱾ ᱤᱱᱟᱹ ᱮᱱᱠᱷᱟᱱ ᱩᱱᱠᱩ ᱫᱚ ᱟᱫᱚ ᱟᱠᱚ ᱚᱱᱟ ᱚᱠᱛᱚ ᱨᱮ ᱫᱮᱵᱽᱜᱩᱱ ᱠᱚ ᱚᱱᱠᱟᱜᱮ ᱚᱱᱟ ᱵᱟᱹᱨᱥᱤ ᱠᱚ ᱛᱟᱦᱮᱸ ᱠᱟᱱ ᱛᱟᱠᱚᱣᱟ, ᱟᱜ ᱥᱟᱨ ᱠᱚ ᱛᱟᱦᱮᱸ ᱠᱟᱱ ᱛᱟᱠᱚᱣᱟ᱾ ᱟᱫᱚ ᱮᱱᱠᱷᱟᱱ ᱩᱱᱠᱩ ᱟᱜ ᱥᱩᱨ ᱥᱩᱨ ᱠᱚᱛᱮ ᱜᱮ ᱛᱟᱲᱟᱣ ᱠᱚ ᱪᱷᱩᱴᱟᱹᱣ ᱮᱱᱟ, ᱚᱱᱟ ᱵᱟᱹᱨᱥᱤ ᱦᱟᱯᱟ ᱠᱚᱛᱮ ᱠᱚ ᱛᱟᱲᱟᱣᱮᱫᱼᱟ᱾ ᱡᱚᱠᱷᱚᱱ ᱠᱚ ᱛᱟᱲᱟᱣᱮᱫ ᱠᱷᱟᱱ, ᱟᱫᱚ ᱴᱷᱤᱠ ᱚᱱᱮ ᱚᱫᱟ ᱡᱟᱭᱜᱟ ᱨᱮᱢᱟ ᱱᱟᱦᱟᱜ ᱛᱟᱲᱟᱣ ᱞᱮᱠᱷᱟᱱ ᱢᱟ ᱫᱟᱜ ᱢᱟ ᱥᱮᱴᱮᱨᱚᱜ ᱠᱟᱱ ᱜᱮ ᱵᱩᱡᱷᱟᱹᱜ ᱠᱟᱱ ᱠᱷᱟᱱ, ᱟᱫᱚ ᱡᱚᱛᱚ ᱠᱚ ᱩᱭᱦᱟᱹᱨᱮᱜᱼᱟ, ᱢᱟᱱᱮ, ᱚᱦᱚ, ᱴᱷᱤᱠ ᱡᱟᱭᱜᱟ ᱵᱚ ᱦᱮᱡ ᱟᱠᱟᱱᱟ, ᱠᱷᱟᱹᱞᱤ ᱱᱟᱥᱮᱱᱟᱜ ᱵᱚ ᱠᱷᱟᱴᱟᱣ ᱞᱮᱱᱠᱷᱟᱱ ᱜᱮ ᱫᱟᱜ ᱫᱚ ᱦᱟᱸᱜ ᱩᱰᱩᱠᱚᱜᱼᱟ, ᱱᱚᱰᱮ ᱵᱚᱱ ᱛᱟᱲᱟᱣ ᱞᱮᱠᱷᱟᱱ ᱵᱚᱱ ᱧᱟᱢ ᱜᱚᱫᱟ᱾ ᱟᱫᱚ ᱤᱱᱟᱹ ᱠᱷᱟᱱ ᱚᱸᱰᱮ ᱵᱟᱹᱲᱤᱡ ᱛᱟᱲᱟᱣ ᱠᱚ ᱪᱷᱩᱴᱟᱹᱣ ᱟᱠᱟᱱᱟ, ᱛᱟᱲᱟᱣ ᱛᱟᱲᱟᱣ ᱛᱮ ᱠᱤᱪᱷᱩ ᱰᱷᱮᱨ ᱠᱚ ᱛᱟᱲᱟᱣ ᱦᱚᱸ ᱠᱮᱫ ᱠᱷᱟᱱ, ᱩᱠᱩᱨ, ᱮᱱᱠᱷᱟᱱ ᱫᱟᱜ ᱢᱟ ᱵᱟᱝ ᱧᱟᱢᱮᱫ, ᱧᱟᱢ ᱜᱮ ᱚᱸᱰᱮ ᱢᱟ᱾ ᱵᱟᱝ ᱠᱚ ᱧᱟᱢᱮᱫ ᱠᱷᱟᱱ ᱢᱟ ᱛᱟᱭᱚᱢ ᱢᱟᱱᱮ ᱠᱚ, ᱪᱚᱞᱚ ᱟᱨ ᱠᱟᱹᱴᱤᱡ ᱵᱚᱱ ᱪᱷᱩᱴᱟᱹᱜᱼᱟ, ᱯᱟᱪᱮ ᱵᱚᱱ ᱧᱟᱢ ᱜᱮᱭᱟ᱾ ᱤᱱᱟᱹ ᱠᱷᱟᱱ ᱚᱸᱰᱮ ᱫᱚ ᱟᱨᱚ ᱚᱱᱠᱟ ᱠᱚ ᱛᱟᱲᱟᱣ ᱟᱬᱜᱚ ᱤᱫᱤᱭᱮᱫᱼᱟ᱾ ᱛᱟᱲᱟᱣ ᱛᱟᱲᱟᱣ ᱛᱮ ᱮᱱᱠᱷᱟᱱ ᱠᱚ ᱧᱮᱞᱟ, ᱞᱟᱛᱟᱨ ᱨᱮᱫᱚ ᱢᱤᱫᱴᱟᱝ ᱪᱟᱴᱟᱝ ᱫᱷᱤᱨᱤ ᱠᱚ ᱧᱟᱢ ᱠᱮᱜᱼᱟ᱾ ᱟᱫᱚ ᱚᱱᱟ ᱪᱟᱴᱟᱝ ᱫᱷᱤᱨᱤ ᱠᱷᱚᱱᱟᱜ ᱠᱷᱟᱱ ᱩᱱᱠᱩ ᱛᱟᱲᱟᱣ ᱢᱟ ᱵᱟᱝ ᱠᱚ ᱫᱟᱲᱮᱭᱟᱜ ᱠᱟᱱᱟ ᱟᱨ ᱦᱟᱱᱛᱮ ᱫᱚ ᱵᱟᱠᱚ ᱟᱬᱜᱚ ᱫᱟᱲᱮᱭᱟᱜ ᱠᱟᱱᱟ ᱠᱚᱜᱮ᱾ ᱮᱱᱠᱷᱟᱱ ᱟᱛᱮᱱ ᱵᱟᱲᱟᱭᱮᱫ ᱠᱚ, ᱚᱱᱟ ᱫᱷᱤᱨᱤ ᱞᱟᱛᱟᱨ ᱨᱮ ᱥᱚᱵᱫᱚᱜ ᱠᱟᱱᱟ, ᱢᱟᱱᱮ ᱟᱹᱰᱤ ᱡᱳᱨ ᱜᱮ᱾ ᱮᱱᱠᱷᱟᱱ ᱚᱱᱟ ᱪᱮᱫ ᱭᱟ ᱥᱟᱰᱮ ᱠᱟᱱᱟ, ᱞᱟᱛᱟᱨ ᱨᱮ ᱢᱮᱱᱟᱜ ᱠᱚ, ᱟᱹᱰᱤ ᱡᱳᱨ ᱥᱟᱰᱮ ᱠᱟᱱ ᱫᱚ᱾ ᱟᱫᱚ ᱠᱚ ᱩᱭᱦᱟᱹᱨ ᱵᱟᱲᱟ ᱠᱮᱜᱼᱟ, ᱵᱚᱫᱷᱚᱭ ᱴᱷᱤᱠ ᱱᱚᱣᱟ ᱫᱷᱤᱨᱤ ᱞᱟᱛᱟᱨ ᱨᱮᱫᱚ ᱫᱟᱜ ᱜᱮ ᱢᱮᱱᱟᱜᱼᱟ, ᱚᱱᱟ ᱜᱮ ᱯᱟᱪᱮ ᱠᱷᱟᱱ ᱥᱚᱵᱫᱚᱜ ᱠᱟᱱᱟ ᱢᱮᱱᱛᱮ᱾ ᱤᱱᱟᱹ ᱠᱷᱟᱱ ᱟᱫᱚ ᱠᱚ ᱢᱮᱱᱟ, ᱟᱵᱚ ᱮᱠᱞᱟ ᱛᱮᱢᱟ ᱱᱚᱣᱟ ᱫᱷᱤᱨᱤ ᱯᱟᱨᱚᱢ ᱢᱟ ᱵᱟᱵᱚ ᱫᱟᱲᱮᱭᱟᱜ ᱠᱟᱱᱟ᱾ ᱟᱫᱚ ᱟᱠᱚ ᱫᱚ ᱚᱱᱟ ᱟᱜ ᱥᱩᱥᱟᱹ ᱠᱚᱛᱮ, ᱵᱟᱹᱨᱥᱤ ᱦᱟᱯᱟ ᱠᱚᱛᱮ ᱠᱚ ᱴᱟᱲᱮ ᱵᱟᱲᱟ ᱠᱮᱫ ᱜᱮᱭᱟ ᱴᱟᱲᱮ ᱫᱚ, ᱮᱱᱨᱮᱦᱚᱸ ᱚᱱᱟ ᱫᱚ ᱵᱟᱠᱚ ᱥᱟᱦᱟ ᱫᱟᱲᱮᱭᱟᱜᱼᱟ, ᱥᱟᱦᱟ ᱜᱮ ᱫᱷᱤᱨᱤ ᱫᱚ ᱵᱟᱝ᱾ ᱵᱟᱝ ᱠᱚ ᱥᱟᱦᱟ ᱫᱟᱲᱮᱭᱟᱜ ᱠᱟᱱ ᱠᱷᱟᱱ ᱫᱚ ᱩᱱ ᱡᱚᱠᱷᱚᱱ ᱠᱚ ᱩᱭᱦᱟᱹᱨ ᱵᱟᱲᱟ ᱠᱮᱜᱼᱟ, ᱵᱟᱝ ᱜᱟᱱᱚᱜᱼᱟ ᱟᱵᱚ ᱥᱩᱢᱩᱝ ᱛᱮᱫᱚ᱾ ᱫᱮᱞᱟ ᱵᱚᱱ ᱢᱟᱨᱟᱝ ᱵᱩᱨᱩ ᱜᱚᱡᱚᱢᱩᱛᱤ ᱦᱟᱹᱛᱤ ᱵᱚᱱ ᱟᱹᱜᱩᱭᱮᱭᱟ, ᱩᱱᱤ ᱠᱟᱹᱴᱤᱡ ᱵᱚᱱ ᱜᱚᱲᱚ ᱦᱚᱪᱚᱭᱟ, ᱢᱤᱫ ᱫᱷᱟᱨᱮ ᱩᱱᱤ ᱵᱚᱱ ᱚᱨ ᱦᱚᱪᱚᱭᱟ ᱟᱨ ᱟᱵᱚ ᱠᱚᱵᱚᱱ ᱪᱷᱩᱴᱟᱹᱜᱼᱟ, ᱮᱱᱠᱷᱟᱱ ᱱᱚᱣᱟ ᱫᱷᱤᱨᱤ ᱵᱚᱱ ᱥᱟᱦᱟᱭᱟ᱾ ᱤᱱᱟᱹ ᱠᱷᱟᱱ ᱜᱮ ᱩᱱᱠᱩ ᱫᱚ ᱪᱟᱞᱟᱣᱮᱱ ᱛᱮᱠᱚ ᱩᱱᱤ ᱜᱚᱡᱚᱢᱩᱛᱤ ᱦᱟᱹᱛᱤ ᱠᱚ ᱟᱹᱜᱩ ᱠᱮᱫᱮᱭᱟ ᱟᱨ ᱩᱱᱤ ᱦᱟᱹᱛᱤ ᱦᱚᱸ ᱢᱤᱫ ᱫᱷᱟᱨᱮ ᱠᱚ ᱚᱨ ᱦᱚᱪᱚ ᱠᱮᱫᱮᱭᱟ ᱢᱤᱫ ᱠᱟᱴᱟ ᱨᱮ, ᱟᱨ ᱟᱠᱚ ᱦᱚᱸ ᱢᱤᱫ ᱥᱮᱱ ᱠᱷᱚᱱ ᱫᱚ ᱚᱱᱟ ᱟᱜ ᱥᱩᱥᱟᱹ ᱠᱚᱛᱮ ᱠᱚ ᱯᱟᱴᱮᱫ ᱠᱮᱫ ᱛᱮ ᱚᱨ ᱠᱚ ᱪᱷᱩᱴᱟᱹᱣ ᱮᱱᱟ᱾ ᱤᱱᱟᱹ ᱠᱷᱟᱱ ᱡᱚᱠᱷᱚᱱ ᱠᱚ ᱚᱨ ᱠᱮᱫ ᱠᱷᱟᱱ, ᱩᱱ ᱡᱚᱠᱷᱚᱱ ᱚᱱᱟ ᱫᱷᱤᱨᱤ ᱫᱚ ᱵᱟᱹᱭ ᱵᱟᱹᱭ ᱛᱮ ᱟᱫᱚ ᱢᱟᱱᱮ ᱢᱤᱫ ᱫᱷᱟᱨᱮ ᱱᱟᱥᱮᱱᱟᱜ ᱠᱚ ᱚᱨ ᱯᱚᱪᱮ ᱧᱚᱜ ᱠᱮᱜᱼᱟ᱾ ᱟᱫᱚ ᱚᱱᱟ ᱫᱷᱤᱨᱤ ᱫᱚ ᱚᱱᱟ ᱠᱷᱚᱱᱟᱜ ᱟᱨᱦᱚᱸ ᱛᱤᱱᱟᱹᱜ ᱡᱩᱜᱽ ᱞᱟᱦᱟ ᱨᱮᱪᱚᱝ ᱫᱮᱵᱽᱜᱩᱱ ᱠᱚᱜᱮ ᱢᱤᱫᱴᱟᱝ ᱚᱱᱟ ᱫᱟᱜ ᱥᱤᱸᱡ ᱫᱚᱠᱚ ᱥᱤᱧ ᱮᱥᱮᱫ ᱞᱮᱫ ᱛᱟᱦᱮᱸ ᱠᱟᱱᱟ᱾ ᱚᱱᱟ ᱠᱷᱚᱱ ᱟᱨᱦᱚᱸ ᱛᱤᱱᱟᱹᱜ ᱡᱩᱜᱽ ᱞᱟᱦᱟ ᱨᱮᱪᱚᱝ ᱚᱱᱠᱟ ᱜᱮ ᱫᱮᱵᱽᱜᱩᱱ ᱠᱚ ᱵᱟᱲᱟᱭ ᱠᱮᱜᱼᱟ ᱠᱚ, ᱱᱚᱣᱟ ᱫᱟᱜ ᱥᱤᱸᱡ ᱡᱩᱫᱤ ᱛᱟᱦᱮᱸ ᱞᱮᱱᱠᱷᱟᱱ ᱱᱚᱣᱟ ᱚᱛ ᱫᱚ ᱵᱟᱝ ᱛᱟᱦᱮᱱᱟ᱾ ᱚᱱᱟ ᱫᱷᱟᱹᱨᱛᱤ ᱫᱚ ᱵᱟᱝ ᱛᱟᱦᱮᱱᱟ, ᱰᱩᱵᱩᱡ ᱩᱛᱟᱹᱨᱚᱜᱼᱟ᱾ ᱩᱱᱠᱩ ᱫᱚ ᱚᱱᱟ ᱩᱭᱦᱟᱹᱨ ᱠᱟᱛᱮ ᱜᱮ, ᱚᱱᱟᱛᱮ ᱟᱹᱰᱤ ᱞᱟᱦᱟᱨᱮ ᱚᱱᱟ ᱫᱟᱜ ᱥᱤᱢ ᱫᱚ ᱩᱱᱠᱩ ᱫᱮᱵᱽᱜᱩᱱ ᱜᱮᱠᱚ ᱥᱤᱧ ᱮᱥᱮᱞ ᱞᱮᱫᱼᱟ᱾ ᱟᱫᱚ ᱚᱱᱟ ᱫᱚ ᱟᱵᱚ ᱢᱟ ᱛᱟᱦᱮᱱ ᱢᱟ ᱟᱹᱰᱤᱜᱟᱱ ᱠᱟᱛᱷᱟ ᱜᱮ ᱠᱟᱹᱴᱤᱡ ᱫᱤᱠᱩ ᱢᱮᱥᱟ ᱵᱚᱱ ᱞᱟᱹᱭᱟ, ᱟᱫᱚ ᱡᱚᱜᱽᱫᱷᱚᱞᱟ ᱢᱚᱦᱟᱯᱟᱛᱨᱚ ᱚᱱᱟ ᱫᱷᱤᱨᱤ ᱦᱟᱸᱜ ᱠᱚ ᱢᱮᱛᱟᱜ ᱠᱟᱱᱟ᱾ ᱮᱱᱠᱷᱟᱱ ᱚᱱᱟ ᱫᱷᱤᱨᱤ ᱛᱮᱜᱮ ᱚᱱᱟ ᱫᱚ ᱫᱟᱜ ᱥᱤᱢ ᱫᱚᱠᱚ ᱥᱤᱧ ᱜᱮᱭᱟ᱾ ᱟᱨ ᱛᱮᱦᱮᱧ ᱩᱱᱠᱩ ᱫᱮᱵᱽᱜᱩᱱ ᱜᱮ ᱚᱱᱟ ᱫᱟᱜ ᱥᱤᱢ ᱫᱚ ᱪᱮᱛᱟᱱ ᱡᱟᱞᱟ ᱛᱮ ᱟᱨ ᱠᱚ ᱡᱷᱤᱡ ᱠᱮᱜᱼᱟ ᱱᱩᱠᱩ ᱫᱚ᱾ ᱮᱱᱠᱷᱟᱱ ᱡᱷᱤᱡ ᱠᱮᱫ ᱠᱷᱟᱱ ᱢᱟᱠᱚ ᱫᱟᱜ ᱢᱟ ᱥᱮᱛᱮᱧ ᱮᱱᱟ᱾ ᱮᱱᱠᱷᱟᱱ ᱫᱟᱜ ᱥᱮᱛᱮᱧ ᱮᱱ ᱠᱷᱟᱱ ᱩᱱᱠᱩ ᱛᱮᱛᱟᱝ ᱞᱮᱫ ᱠᱚᱛᱮ ᱫᱟᱜ ᱢᱟᱠᱚ ᱧᱩ ᱠᱮᱫ ᱜᱮᱭᱟ᱾ ᱟᱨ ᱧᱩ ᱵᱟᱲᱟ ᱠᱟᱛᱮ ᱫᱚᱠᱚ ᱡᱤᱨᱟᱹᱣ ᱵᱟᱲᱟᱭᱮᱱᱟ᱾ ᱪᱮᱫᱟᱜ ᱟᱹᱰᱤ ᱜᱟᱱ ᱛᱮᱛᱟᱝ ᱛᱮᱠᱚ ᱠᱚᱥᱴᱚ ᱞᱮᱱᱟ ᱠᱚ, ᱟᱹᱰᱤ ᱜᱷᱟᱹᱲᱤᱡ ᱦᱚᱨᱚᱵᱚᱨᱚ ᱞᱮᱱᱟ ᱠᱚ ᱫᱟᱜ ᱤᱭᱟᱹ ᱨᱮ᱾ ᱟᱫᱚ ᱮᱱᱠᱷᱟᱱ ᱚᱸᱰᱮ ᱫᱟᱜ ᱧᱩ ᱠᱟᱛᱮ ᱠᱚ ᱡᱤᱨᱟᱹᱣ ᱮᱱ ᱠᱷᱟᱱ ᱵᱟᱹᱭ ᱵᱟᱹᱭ ᱛᱮ ᱚᱱᱮ ᱚᱱᱟ ᱫᱟᱜ ᱢᱟ ᱩᱰᱩᱠ ᱞᱮᱱᱠᱷᱟᱱ ᱢᱟᱱᱮ ᱥᱮᱛᱮᱧ ᱞᱮᱠᱷᱟᱱ ᱛᱚ ᱮᱱᱠᱷᱟᱱ ᱜᱮ ᱵᱟᱹᱭ ᱵᱟᱹᱭ ᱛᱮ ᱱᱚᱣᱟ ᱫᱤᱥᱚᱢ ᱢᱟ ᱰᱩᱵᱩᱡᱮᱫ ᱜᱮᱭᱟᱭ᱾ ᱟᱫᱚ ᱚᱱᱠᱟ ᱠᱟᱛᱮ ᱚᱱᱟ ᱫᱚ ᱡᱚᱠᱷᱚᱱ ᱵᱟᱹᱭ ᱵᱟᱹᱭ ᱛᱮ ᱰᱩᱵᱩᱡ ᱨᱟᱠᱟᱵ ᱠᱟᱱ ᱠᱷᱟᱱ, ᱮᱱᱠᱷᱟᱱ ᱠᱚ ᱢᱩᱥᱠᱤᱞ ᱟᱠᱟᱱᱟ ᱩᱱᱠᱩ ᱢᱟ, ᱢᱮᱱᱟ ᱠᱚ ᱛᱮ ᱱᱤᱛᱚᱜ ᱢᱟ ᱱᱚᱣᱟ ᱫᱟᱜ ᱢᱟ ᱜᱚᱴᱟ ᱵᱤᱨ ᱵᱩᱨᱩ ᱢᱟ ᱪᱷᱟᱹᱯᱞᱟᱹᱣ ᱨᱟᱠᱟᱵ ᱠᱟᱱ ᱫᱚ, ᱱᱚᱰᱮ ᱫᱚ ᱱᱚᱣᱟ ᱫᱚ ᱢᱤᱫ ᱢᱚᱦᱰᱟ ᱜᱮ ᱟᱵᱚ ᱫᱚ ᱛᱟᱲᱟᱣ ᱠᱟᱛᱮ ᱪᱟᱴᱟᱱᱤ ᱫᱷᱤᱨᱤ ᱵᱚᱱ ᱟᱬᱜᱚ ᱠᱮᱜᱼᱟ ᱛᱚ᱾ ᱮᱴᱟᱜ ᱵᱤᱱᱛᱤ ᱫᱚ ᱚᱱᱟ ᱫᱚ ᱟᱹᱰᱤ ᱜᱟᱱ ᱢᱟᱱᱮ ᱦᱟᱸᱜ ᱵᱚᱱ ᱛᱷᱚᱠ ᱛᱷᱚᱠ ᱵᱚᱱ ᱛᱟᱲᱟᱣ ᱞᱮᱱᱟ, ᱚᱱᱟ ᱫᱷᱤᱨᱤ ᱫᱚᱵᱚᱱ ᱥᱮᱴᱮᱨᱟ᱾ ᱟᱫᱚ ᱛᱟᱦᱮᱱ ᱚᱱᱟ ᱵᱟᱦᱟ ᱵᱤᱱᱛᱤ ᱦᱤᱥᱟᱹᱵ ᱛᱮ ᱦᱟᱸᱜ ᱛᱮᱦᱮᱧ ᱱᱚᱣᱟ ᱠᱟᱴᱟ ᱦᱟᱸᱜ ᱠᱟᱹᱡ ᱵᱚᱱ ᱯᱟᱨᱚᱢ ᱤᱫᱤᱭᱟ ᱵᱚᱱ, ᱦᱮᱸ ᱥᱮ᱾ ᱚᱱᱟ ᱡᱚᱢᱥᱤᱢ ᱵᱤᱱᱛᱤ ᱞᱮᱠᱷᱟᱱ ᱚᱱᱟ ᱛᱷᱟᱠ ᱛᱷᱟᱠ ᱛᱤᱱ ᱛᱷᱟᱠ ᱪᱚ ᱵᱟᱝ ᱟᱬᱜᱚᱭᱟ, ᱚᱱᱠᱟ ᱠᱟᱛᱮ ᱚᱱᱟ ᱫᱚᱠᱚ ᱧᱟᱢᱟ᱾ ᱤᱱᱟᱹ ᱠᱷᱟᱱ ᱠᱚᱵᱚᱱ ᱧᱟᱢ ᱠᱮᱜᱼᱟ, ᱴᱷᱤᱠ ᱜᱮᱭᱟ, ᱚᱱᱠᱟ ᱫᱟᱜ ᱢᱟᱠᱚ ᱧᱩ ᱠᱮᱜᱼᱟ ᱩᱱᱠᱩ ᱢᱟ᱾ ᱧᱩ ᱵᱟᱲᱟ ᱠᱮᱫ ᱠᱷᱟᱱ ᱠᱚ ᱚᱱᱮ ᱡᱤᱨᱟᱹᱣ ᱵᱟᱲᱟ ᱛᱮᱜᱮ ᱵᱟᱹᱭ ᱵᱟᱹᱭ ᱛᱮᱠᱚ ᱧᱮᱞᱮᱫᱼᱟ ᱚᱱᱟ ᱵᱤᱨ ᱵᱩᱨᱩ ᱠᱚᱫᱚ ᱱᱟᱥᱮ ᱱᱟᱥᱮ ᱫᱚ ᱠᱟᱹᱴᱤᱡ ᱚᱱᱟ ᱯᱷᱮᱰ ᱠᱚ ᱥᱮᱱ ᱦᱟᱸᱜ ᱰᱩᱵᱩᱡᱚᱜ ᱠᱟᱱᱟ᱾ ᱮᱱᱠᱷᱟᱱ ᱢᱤᱫ ᱫᱷᱟᱣ ᱨᱮ ᱦᱩᱯᱠᱟᱹ ᱫᱚ ᱵᱟᱝ ᱰᱩᱵᱩᱡ ᱠᱟᱱᱟ ᱫᱤᱥᱚᱢ ᱫᱚ, ᱵᱟᱹᱭ ᱵᱟᱹᱭ ᱛᱮᱜᱮ ᱰᱩᱵᱩᱡ ᱮᱱᱟ᱾ ᱟᱫᱚ ᱮᱱᱠᱷᱟᱱ ᱩᱱᱠᱩ ᱫᱮᱵᱽᱜᱩᱱ ᱠᱚᱦᱚᱸ ᱢᱤᱢᱤᱫᱴᱟᱝ ᱡᱟᱦᱟᱸ ᱵᱤᱨ ᱵᱩᱨᱩ ᱠᱚ ᱰᱩᱵᱩᱡᱚᱜ ᱠᱟᱱ ᱠᱷᱟᱱ ᱢᱟ, ᱮᱱᱠᱷᱟᱱ ᱢᱟ ᱟᱨᱚ ᱜᱷᱩᱴᱩ ᱥᱮᱱ ᱠᱚ ᱨᱟᱠᱟᱵ ᱠᱟᱱᱟ᱾ ᱟᱫᱚ ᱚᱱᱟ ᱜᱷᱩᱴᱩ ᱥᱮᱱ ᱠᱚ ᱪᱟᱞᱟᱜ ᱠᱟᱱ ᱠᱷᱟᱱ ᱡᱟᱦᱟᱸ ᱢᱤᱫᱴᱟᱝ ᱠᱟᱹᱴᱤᱡ ᱰᱩᱝᱨᱤ ᱠᱚ ᱰᱩᱵᱩᱡ ᱪᱟᱞᱟᱜ ᱠᱟᱱ ᱠᱷᱟᱱ, ᱚᱱᱟ ᱢᱟᱨᱟᱝ ᱢᱟᱨᱟᱝ ᱡᱟᱦᱟᱸ ᱰᱩᱝᱨᱤ ᱠᱚ ᱢᱮᱱᱟᱜᱼᱟ ᱥᱮ, ᱮᱱᱠᱷᱟᱱ ᱚᱱᱟ ᱰᱩᱝᱨᱤ ᱥᱮᱱ ᱦᱚᱸ ᱡᱚᱛᱚ ᱜᱮ ᱪᱷᱟᱹᱯᱞᱟᱹᱜ ᱠᱟᱱᱟ ᱫᱟᱜ ᱫᱚ, ᱧᱮᱞᱮᱫᱼᱟ ᱠᱚ᱾ ᱫᱟᱜ ᱡᱚᱠᱷᱚᱱ ᱪᱷᱟᱹᱯᱞᱟᱹᱜ ᱠᱟᱱ ᱠᱷᱟᱱ ᱛᱟᱭᱚᱢ ᱠᱚ ᱩᱭᱦᱟᱹᱨ ᱵᱟᱲᱟᱭᱮᱫᱼᱟ, ᱛᱟᱭᱚᱢ ᱠᱚ ᱢᱮᱱᱟ ᱠᱚ, ᱡᱚᱛᱚ ᱵᱤᱨ ᱵᱩᱨᱩ ᱢᱟ ᱱᱚᱣᱟ ᱢᱟ ᱵᱟᱹᱭ ᱵᱟᱹᱭ ᱛᱮ ᱡᱚᱛᱚ ᱰᱩᱵᱩᱡ ᱪᱟᱵᱟᱜ ᱠᱟᱱ ᱫᱚ, ᱛᱟᱦᱚᱞᱮ ᱠᱷᱟᱱ ᱟᱵᱚ ᱫᱚ ᱚᱠᱟ ᱨᱮᱵᱚᱱ ᱛᱟᱦᱮᱱᱟ? ᱩᱱ ᱡᱚᱠᱷᱚᱱ ᱩᱱᱠᱩ ᱫᱮᱵᱽᱜᱩᱱ ᱠᱚᱠᱚ ᱪᱤᱱᱛᱟᱹ ᱵᱟᱲᱟᱭᱮᱫᱼᱟ᱾ ᱮᱱᱠᱷᱟᱱ ᱩᱱᱠᱩ ᱫᱮᱵᱽᱜᱩᱱ ᱠᱚ ᱚᱱᱟ ᱠᱚ ᱪᱤᱱᱛᱟᱹᱭᱟ, ᱩᱱ ᱡᱚᱠᱷᱚᱱ ᱥᱚᱨᱚᱜᱽ ᱯᱩᱨᱤ ᱠᱷᱚᱱ ᱚᱱᱠᱟᱱ ᱦᱚᱭ ᱵᱟᱹᱨᱰᱩ ᱞᱮᱠᱟᱱ ᱡᱤᱱᱤᱥ ᱟᱬᱜᱚᱭᱮᱱᱟ ᱟᱨ ᱪᱚᱴ ᱠᱷᱚᱱᱟᱜ ᱜᱮ ᱚᱱᱠᱟᱱ ᱛᱩᱞᱟᱹᱢ ᱞᱮᱠᱟᱱᱟᱜ ᱥᱩᱛᱟᱹᱢ, ᱢᱟᱱᱮ ᱚᱱᱟ ᱥᱩᱛᱟᱹᱢ ᱦᱚᱸ ᱦᱚᱭ ᱛᱮᱜᱮ ᱚᱱᱟ ᱫᱚᱭ ᱡᱷᱟᱸᱡᱟ ᱜᱷᱩᱨ ᱟᱬᱜᱚ ᱠᱟᱜᱼᱟ᱾ ᱩᱱᱠᱩ ᱚᱱᱟ ᱨᱮᱠᱚ ᱞᱟᱴᱷᱟᱭᱮᱱ ᱠᱷᱟᱱ ᱜᱮ ᱥᱩᱛᱟᱹᱢ ᱨᱮᱠᱚ ᱥᱟᱵ ᱮᱱᱟ ᱟᱨ ᱚᱱᱟ ᱜᱩᱨᱞᱟᱹᱣ ᱨᱟᱠᱟᱵ ᱠᱟᱱ ᱥᱩᱛᱟᱹᱢ ᱛᱮᱜᱮ ᱪᱮᱛᱟᱱ ᱛᱮᱠᱚ ᱜᱩᱨᱞᱟᱹᱣ ᱨᱟᱠᱟᱵ ᱮᱱᱟ᱾ ᱥᱚᱨᱚᱜᱽᱯᱩᱨᱤ ᱛᱮ᱾ ᱡᱚᱠᱷᱚᱱ ᱠᱚ ᱥᱚᱨᱚᱜᱽᱯᱩᱨᱤ ᱠᱚ ᱨᱟᱠᱟᱵ ᱮᱱᱠᱷᱟᱱ, ᱩᱱᱠᱩ ᱢᱟ ᱦᱟᱱᱛᱮ ᱢᱟ ᱪᱚᱴ ᱠᱚ ᱪᱟᱞᱟᱣᱮᱱᱟ, ᱩᱱᱠᱩ ᱢᱟᱠᱚ ᱨᱟᱠᱟᱵ ᱮᱱᱟ᱾ ᱟᱫᱚ ᱠᱚ ᱩᱭᱦᱟᱹᱨᱮᱜᱼᱟ, ᱱᱚᱛᱮ ᱨᱮᱢᱟ ᱱᱚᱣᱟ ᱡᱟᱦᱟᱸ ᱟᱵᱚ ᱢᱟᱲᱟᱝ ᱵᱚ ᱛᱟᱦᱮᱸ ᱠᱟᱱ ᱫᱷᱟᱹᱨᱛᱤᱯᱩᱨᱤ ᱨᱮ, ᱱᱚᱣᱟ ᱠᱚ ᱡᱟᱭᱜᱟ ᱢᱟ ᱰᱩᱵᱩᱡ ᱮᱱ ᱛᱟᱵᱚᱱᱟ, ᱮᱱᱠᱷᱟᱱ ᱟᱵᱚ ᱚᱠᱟ ᱨᱮᱵᱚᱱ ᱛᱟᱦᱮᱱᱟ? ᱮᱱᱠᱷᱟᱱ ᱪᱚᱴ ᱨᱮ ᱚᱸᱰᱮ ᱠᱷᱚᱱ ᱟᱫᱚ ᱟᱠᱚ ᱠᱚ ᱩᱭᱦᱟᱹᱨ ᱠᱮᱜᱼᱟ, ᱢᱤᱫᱴᱟᱝ ᱪᱮᱛᱟᱱ ᱨᱮᱦᱚᱸ ᱢᱤᱫᱴᱮᱱ ᱚᱱᱠᱟᱱ ᱟᱵᱚ ᱫᱩᱯᱲᱩᱵ ᱞᱟᱹᱜᱤᱫ ᱛᱮ ᱢᱤᱫᱴᱤᱡ ᱢᱮᱞᱟ ᱵᱚᱱ ᱵᱮᱱᱟᱣᱟ᱾ ᱟᱫᱚ ᱩᱱ ᱡᱚᱠᱷᱚᱱ ᱩᱱᱤ ᱦᱚᱨᱤ ᱴᱷᱟᱹᱠᱩᱨ ᱫᱚᱭ ᱵᱮᱱᱟᱣ ᱠᱮᱫ ᱛᱟᱠᱚᱣᱟ, ᱚᱱᱟ ᱥᱚᱨᱚᱜᱽᱯᱩᱨ ᱨᱮᱜᱮ ᱢᱤᱫᱴᱤᱡ ᱪᱟᱹᱣᱨᱤᱭᱟᱹ ᱢᱮᱞᱟᱭ ᱵᱮᱱᱟᱣ ᱠᱮᱜᱼᱟ᱾ ᱚᱸᱰᱮ ᱩᱱᱠᱩ ᱫᱮᱵᱽᱜᱩᱱ ᱠᱚᱠᱚ ᱨᱟᱠᱟᱵ ᱮᱱᱟ ᱛᱚ, ᱟᱫᱚ ᱚᱸᱰᱮ ᱜᱮᱠᱚ ᱜᱟᱯᱟᱞᱢᱟᱨᱟᱜᱼᱟ, ᱟᱪᱪᱷᱟ, ᱢᱤᱫ ᱵᱤᱪᱟᱹᱨ ᱢᱤᱫ ᱡᱟᱦᱟᱱᱟᱜ ᱠᱟᱛᱷᱟ ᱜᱮ ᱚᱸᱰᱮ ᱠᱚ ᱨᱚᱯᱚᱲ ᱢᱤᱫᱚᱜᱼᱟ᱾ ᱪᱚᱴ ᱨᱮᱜᱮ ᱩᱱᱠᱩ ᱠᱚ ᱛᱟᱦᱮᱸᱭᱮᱱᱟ᱾ ᱮᱱᱠᱷᱟᱱ ᱞᱟᱛᱟᱨ ᱨᱮᱢᱟ ᱱᱚᱣᱟ ᱢᱟ ᱵᱟᱹᱭ ᱵᱟᱹᱭ ᱛᱮ ᱱᱚᱣᱟ ᱫᱟᱜ ᱢᱟ ᱯᱮᱨᱮᱡ ᱪᱟᱵᱟᱭᱮᱱ ᱠᱷᱟᱱ ᱚᱱᱟ ᱫᱷᱟᱹᱨᱛᱤᱯᱩᱨᱤ ᱢᱟ ᱡᱚᱞᱚᱠᱠᱟᱨ ᱵᱮᱱᱟᱣ ᱮᱱᱟ᱾ ᱡᱚᱠᱷᱚᱱ ᱡᱚᱞᱚᱠᱠᱟᱨ ᱵᱮᱱᱟᱣ ᱮᱱ ᱠᱷᱟᱱ ᱩᱱ ᱡᱚᱠᱷᱚᱱ ᱠᱚ ᱧᱮᱞᱮᱜᱼᱟ, ᱱᱚᱛᱮ ᱢᱟ ᱜᱟᱛᱮ ᱜᱚᱴᱟ ᱡᱚᱞᱚᱠᱠᱟᱨ ᱮᱱᱟ, ᱟᱫᱚ ᱪᱚᱴ ᱠᱷᱚᱱᱟᱜ ᱠᱚ ᱠᱚᱭᱚᱜ ᱵᱟᱲᱟᱭᱟ ᱩᱱᱠᱩ, ᱛᱟᱦᱞᱮ ᱚᱠᱟ ᱠᱚᱨᱮ ᱵᱚᱱ ᱟᱬᱜᱚᱱ ᱛᱮ ᱟᱵᱚ ᱡᱚᱢᱟᱜ ᱫᱚᱵᱚᱱ ᱟᱹᱜᱩ ᱡᱚᱝᱟᱜᱼᱟ ᱠᱚ, ᱡᱚᱛᱚ ᱞᱟᱛᱟᱨ ᱢᱟᱵᱚᱱ ᱰᱩᱵᱩᱡ ᱪᱟᱵᱟ ᱠᱟᱜ᱾ ᱮᱱᱠᱷᱟᱱ ᱠᱚ ᱧᱮᱞ ᱵᱟᱲᱟ ᱠᱮᱫ, ᱩᱱᱠᱩ ᱠᱚ ᱧᱮᱞᱮᱜᱼᱟ, ᱵᱟᱨᱭᱟ ᱡᱟᱭᱜᱟ ᱪᱮᱛᱟᱱ ᱠᱷᱚᱱ ᱠᱚ ᱧᱮᱧᱟᱢ ᱠᱮᱜᱼᱟ, ᱚᱱᱠᱟᱱ ᱰᱷᱤᱯ ᱠᱚ ᱧᱮᱧᱟᱢ ᱠᱮᱜᱼᱟ ᱡᱮ, ᱢᱟᱱᱮ, ᱜᱚᱴᱟ ᱫᱷᱟᱹᱨᱛᱤᱯᱩᱨᱤ ᱫᱚ ᱵᱟᱝ ᱰᱩᱵᱩᱡ ᱟᱠᱟᱱᱟ, ᱛᱚᱵᱮ ᱠᱤᱪᱷᱩ ᱡᱟᱭᱜᱟ ᱫᱚ ᱥᱟᱨᱮᱡ ᱢᱮᱱᱟᱜ ᱜᱮᱭᱟ᱾ ᱩᱱ ᱠᱚ ᱧᱮᱧᱟᱢ ᱠᱮᱫ ᱠᱷᱟᱱ ᱢᱤᱫᱴᱟᱝ ᱫᱚ ᱠᱚ ᱧᱮᱞ ᱠᱮᱜᱼᱟ, ᱢᱤᱫᱴᱟᱝ ᱱᱚᱣᱟ ᱞᱩᱜᱩᱵᱩᱨᱩ ᱰᱷᱤᱯ ᱫᱚ ᱵᱟᱝ ᱰᱩᱵᱩᱡ ᱞᱮᱱᱟ ᱚᱱᱟ ᱵᱩᱨᱩ ᱫᱚ, ᱟᱨ ᱢᱤᱫᱴᱤᱡ ᱫᱚ ᱢᱟᱱᱩᱠᱟ ᱰᱷᱤᱯ, ᱚᱱᱟ ᱠᱤᱱ ᱵᱟᱨᱭᱟ ᱡᱟᱭᱜᱟ ᱫᱚ ᱚᱱᱟ ᱫᱷᱟᱹᱨᱛᱤ ᱡᱚᱞᱚᱠᱠᱟᱨ ᱚᱠᱛᱚ ᱵᱟᱝ ᱰᱩᱵᱩᱡ ᱟᱠᱟᱱᱟ ᱚᱱᱟ ᱫᱚ᱾ ᱮᱱᱠᱷᱟᱱ ᱩᱱᱠᱩ ᱫᱮᱵᱽᱜᱩᱱ ᱠᱚᱫᱚ ᱟᱫᱚ ᱚᱱᱟ ᱡᱟᱭᱜᱟ ᱨᱮᱠᱚ ᱟᱬᱜᱚᱱᱟᱠᱚ ᱟᱨ ᱚᱱᱠᱟ ᱠᱚ ᱡᱚᱢ ᱵᱟᱲᱟᱭ ᱛᱮ ᱟᱨᱦᱚᱸ ᱚᱱᱟ ᱥᱚᱨᱚᱜᱽᱯᱩᱨᱤ ᱥᱮᱫ ᱠᱚ ᱨᱟᱠᱟᱵ ᱨᱩᱣᱟᱹᱲᱟ, ᱚᱸᱰᱮ ᱠᱚ ᱛᱟᱦᱮᱱᱟ᱾ ᱤᱱᱟᱹ ᱠᱷᱟᱱ ᱠᱚ ᱧᱮᱞᱮᱜᱼᱟ, ᱱᱚᱣᱟ ᱞᱟᱛᱟᱨ ᱨᱮᱢᱟ ᱮᱠᱷᱮᱱ ᱫᱟᱜ ᱜᱮ ᱟᱨ ᱡᱟᱦᱟᱱ ᱪᱮᱫ ᱦᱚᱸ ᱵᱟᱹᱪᱩᱜ ᱟᱱᱟ᱾ ᱟᱫᱚ ᱱᱚᱛᱮ ᱨᱮᱱᱟᱜ ᱡᱚᱞᱚᱠᱠᱟᱨ ᱦᱚᱸ ᱟᱫᱚ ᱠᱚ ᱢᱮᱱᱟ, ᱱᱚᱣᱟ ᱡᱚᱞᱚᱠᱠᱟᱨ ᱦᱚᱸ ᱪᱮᱫ ᱞᱮᱠᱟ ᱥᱚᱵᱷᱟᱜᱼᱟ? ᱟᱫᱚ ᱚᱱᱠᱟᱛᱮ ᱢᱤᱫᱴᱟᱝ ᱨᱟᱡᱟ ᱦᱮᱡ ᱠᱟᱛᱮ ᱚᱱᱟ ᱡᱚᱞᱚᱠᱠᱟᱨ ᱫᱚ ᱨᱟᱡᱽ ᱮ ᱪᱟᱞᱟᱣ, ᱮᱠᱞᱟ ᱜᱮ ᱪᱟᱞᱟᱣᱮᱫᱼᱟ ᱚᱸᱰᱮ᱾ ᱚᱱᱟ ᱡᱚᱞᱚᱠᱠᱟᱨ ᱦᱚᱨᱚ ᱠᱟᱜᱼᱟᱭ᱾ ᱟᱫᱚ ᱟᱡ ᱩᱭᱦᱟᱹᱨ ᱠᱟᱱᱟ ᱡᱮ ᱤᱧ ᱫᱚ ᱱᱩᱱ ᱢᱟᱨᱟᱝ ᱡᱚᱞᱚᱠᱠᱟᱨ ᱨᱤᱱᱤᱡ ᱢᱤᱫᱴᱤᱡ ᱨᱟᱡᱟ ᱠᱟᱹᱱᱟᱹᱧ᱾ ᱮᱱᱠᱷᱟᱱ ᱚᱱᱟ ᱨᱟᱡᱽ ᱡᱚᱠᱷᱚᱱ ᱩᱭᱦᱟᱹᱨᱮᱫ ᱠᱷᱟᱱ ᱫᱚ ᱟᱨ ᱢᱤᱫᱴᱟᱝ ᱛᱤᱱᱟᱹᱜ ᱫᱤᱱ ᱯᱚᱨᱮ ᱜᱮ ᱢᱤᱫᱴᱟᱝ ᱨᱟᱡᱽ ᱦᱮᱡ ᱮᱱ ᱢᱮᱛᱟᱭ ᱠᱟᱱᱟ, ᱮᱠᱞᱟ ᱫᱚ ᱪᱮᱫ ᱮᱢ ᱛᱟᱦᱮᱱᱟ? ᱢᱟᱱᱮ ᱵᱟᱨ ᱦᱚᱲ ᱞᱟᱝ ᱛᱟᱦᱮᱱᱟ, ᱮᱱᱠᱷᱟᱱ ᱫᱚ ᱥᱟᱶ ᱥᱟᱶ ᱱᱚᱰᱮ ᱢᱤᱫᱴᱮᱱ ᱨᱟᱡᱽ ᱞᱟᱝ ᱪᱟᱞᱟᱣᱟ᱾ ᱟᱫᱚ ᱚᱱᱟ ᱤᱧ ᱦᱚᱸ ᱠᱟᱹᱴᱤᱡ ᱡᱟᱭᱜᱟ ᱠᱟᱹᱴᱤᱡ ᱦᱟᱹᱴᱤᱧᱟᱹᱧ ᱛᱟᱞᱟᱝ ᱢᱮ ᱢᱮᱱᱛᱮ᱾ ᱟᱫᱚ ᱢᱮᱱᱟ ᱛᱤᱱ ᱢᱟᱨᱟᱝ ᱡᱟᱭᱜᱟᱧ ᱦᱟᱹᱴᱤᱧ ᱟᱢᱟ? ᱟᱫᱚ ᱢᱮᱱᱟ, ᱟᱹᱰᱤ ᱢᱟᱨᱟᱝ ᱫᱚ ᱟᱞᱚᱢ ᱤᱢᱟᱹᱧᱟ ᱤᱧ ᱫᱚ, ᱢᱟᱱᱮ ᱯᱮ ᱵᱷᱚᱲᱟ ᱤᱢᱟᱹᱧ ᱢᱮ, ᱢᱟᱱᱮ ᱯᱮ ᱡᱷᱟᱯ ᱮ ᱠᱚᱭᱮ ᱠᱟᱱᱟ᱾ ᱟᱫᱚ ᱯᱮ ᱡᱷᱟᱯ ᱮ ᱞᱟᱹᱭ ᱠᱮᱫ ᱠᱷᱟᱱ ᱩᱱᱤ ᱟᱞᱜᱟ ᱜᱮ ᱵᱩᱡᱷᱟᱹᱣ ᱠᱮᱜᱼᱟᱭ, ᱢᱮᱱᱟ ᱱᱩᱱᱟᱹᱜ ᱢᱟᱨᱟᱝ ᱡᱚᱞᱚᱠᱠᱟᱨ ᱠᱟᱱ ᱛᱤᱧᱟ, ᱟᱨ ᱚᱱᱟ ᱯᱮ ᱡᱷᱟᱯ ᱮᱢ ᱛᱮᱫᱚ ᱤᱧᱟᱹᱜ ᱵᱟᱝ ᱛᱤᱱᱟᱹᱜ ᱠᱚᱢᱚᱜᱼᱟ? ᱮᱢ ᱱᱟ ᱯᱚᱨᱮ ᱤᱧ ᱢᱮᱱᱟ ᱜᱟᱛᱮ ᱮᱱᱠᱷᱟᱱ ᱵᱷᱟᱜᱮ ᱥᱟᱶ ᱥᱟᱶ ᱤᱧ ᱛᱟᱦᱮᱱᱟ᱾ ᱤᱱᱟᱹ ᱠᱷᱟᱱ ᱟᱫᱚ ᱩᱱ ᱡᱚᱠᱷᱚᱱ ᱚᱱᱟ ᱯᱮ ᱡᱷᱟᱯ ᱡᱟᱭᱜᱟ ᱟᱫᱚᱭ ᱢᱟᱯᱟᱭ ᱠᱟᱱᱟ ᱡᱮ ᱵᱟᱝ᱾ ᱟᱫᱚ ᱡᱚᱠᱷᱚᱱ ᱠᱤᱱ ᱢᱟᱯᱮᱫ ᱠᱷᱟᱱ ᱯᱮ ᱡᱷᱟᱯ ᱡᱟᱭᱜᱟ, ᱚᱱᱟ ᱵᱟᱨᱭᱟ ᱡᱟᱸᱜᱟ ᱛᱟᱲᱟᱢ ᱠᱮᱜᱼᱟ ᱥᱮ, ᱫᱚᱥᱟᱨ ᱚᱱᱟ 3 ᱱᱚᱢᱵᱚᱨ ᱚᱱᱟ ᱞᱮᱵᱮᱫ ᱞᱟᱜᱟᱱ ᱛᱮᱠᱷᱟᱱ ᱫᱚ ᱚᱱᱟ ᱡᱟᱭᱜᱟ ᱫᱚ ᱟᱫᱚ ᱵᱟᱝ ᱯᱩᱨᱟᱹᱣ ᱞᱮᱱ ᱛᱟᱭᱟ᱾ ᱢᱟᱱᱮ ᱚᱱᱟ ᱫᱚ ᱚᱱᱠᱟᱭ ᱞᱮᱵᱮᱫ ᱠᱮᱫ ᱫᱚ ᱦᱟᱱᱛᱮ ᱟᱹᱪᱩᱨ ᱯᱩᱨᱟᱹᱣ ᱩᱛᱟᱹᱨ ᱠᱮᱜᱼᱟ ᱚᱱᱟ ᱯᱩᱨᱟᱹ᱾ ᱮᱱᱠᱷᱟᱱ ᱢᱮᱛᱟᱭ ᱠᱟᱱᱟ, "ᱮᱱᱟᱝ ᱢᱟ ᱢᱤᱛᱟᱹᱧ ᱠᱟᱱ ᱫᱚ ᱯᱮ ᱵᱷᱟᱲᱟ ᱡᱟᱭᱜᱟᱧ ᱮᱢᱟᱢᱟ, ᱤᱱᱟᱹ ᱫᱚ ᱯᱮ ᱵᱷᱟᱲᱟ ᱡᱟᱭᱜᱟ ᱢᱟᱛᱚ ᱵᱟᱝ ᱯᱩᱨᱟᱹᱣ ᱞᱮᱱ ᱛᱟᱢᱟ, ᱮᱱᱠᱷᱟᱱ ᱱᱚᱣᱟ ᱡᱟᱸᱜᱟ ᱫᱚ ᱚᱠᱟᱨᱤᱧ ᱫᱚᱦᱚᱭᱟ?" ᱟᱫᱚ ᱩᱱᱤ ᱢᱮᱱᱟ, "ᱥᱟᱹᱨᱤ ᱜᱮ, ᱤᱧ ᱢᱟ ᱦᱚᱸ ᱢᱟᱧ ᱦᱚᱸ ᱩᱛᱟᱹᱨ ᱠᱟᱜ ᱜᱮᱭᱟ, ᱟᱨ ᱱᱤᱛᱚᱜ ᱵᱟᱝ ᱠᱩᱲᱟᱹᱜ ᱠᱷᱟᱱ ᱪᱮᱫ ᱤᱧ ᱪᱤᱠᱟᱹᱭᱟ?" ᱩᱱᱤ ᱩᱭᱦᱟᱹᱨ ᱠᱮᱜᱼᱟ, "ᱛᱟᱦᱞᱮ ᱤᱧ ᱢᱟᱧ ᱦᱚᱸ ᱠᱟᱜᱼᱟ, ᱡᱟᱭᱜᱟᱧ ᱮᱢᱟᱢᱟ, ᱟᱨ ᱡᱟᱭᱜᱟ ᱡᱩᱫᱤ ᱤᱧᱟᱹᱜ ᱵᱟᱝ ᱠᱩᱲᱟᱹᱜ ᱠᱟᱱ ᱛᱤᱧ ᱠᱷᱟᱱ ᱫᱚ ᱛᱟᱦᱞᱮ ᱠᱷᱟᱱ ᱤᱧᱟᱹᱜ ᱠᱚᱲᱟᱢ ᱨᱮ ᱞᱮᱵᱮᱫᱚᱜ ᱢᱮ᱾" ᱟᱫᱚ ᱩᱱ ᱡᱚᱠᱷᱚᱱ ᱩᱱᱤ ᱟᱡᱟᱜ ᱠᱚᱲᱟᱢ ᱞᱮᱵᱮᱫ ᱠᱮᱫ ᱠᱷᱟᱱ ᱩᱱᱤ ᱫᱚ ᱚᱱᱟ ᱯᱟᱛᱟᱞ ᱯᱩᱨᱤ ᱨᱮᱫᱚᱭ ᱞᱮᱵᱮᱫ ᱜᱚᱫ ᱠᱮᱫᱮᱭᱟ᱾ ᱮᱱᱠᱷᱟᱱ ᱟᱫᱚ ᱩᱱ ᱡᱚᱠᱷᱚᱱ ᱢᱤᱫᱴᱤᱡ ᱜᱮ ᱨᱟᱡᱟᱭ ᱛᱟᱦᱮᱸᱭᱮᱱᱟ᱾ ᱡᱚᱠᱷᱚᱱ ᱩᱱᱤ ᱢᱤᱫᱴᱟᱝ ᱨᱟᱡᱟᱭ ᱛᱟᱦᱮᱱ ᱠᱷᱟᱱ, ᱩᱱᱤ ᱡᱟᱦᱟᱸᱭ ᱰᱩᱵᱩᱡ ᱮᱱ ᱨᱟᱡᱟ, ᱟᱡ ᱨᱮᱱ ᱠᱚ ᱥᱮᱛᱟ ᱠᱚ ᱟᱫᱚ ᱵᱷᱟᱵᱽᱱᱟ ᱠᱚ ᱵᱩᱡᱷᱟᱹᱣ ᱠᱮᱫ ᱠᱷᱟᱱ ᱫᱚᱠᱚ ᱩᱭᱩᱝ ᱠᱮᱫᱮᱭᱟ, ᱩᱱᱠᱩ ᱫᱚ ᱟᱫᱚ ᱩᱭᱩᱝ ᱨᱮᱠᱚ ᱛᱟᱦᱮᱱᱟ, ᱨᱟᱡᱟ ᱢᱟᱭ ᱰᱩᱵᱩᱡ ᱮᱱ, ᱵᱟᱠᱚ ᱧᱮᱞ ᱧᱟᱢ ᱞᱮᱫᱮᱭᱟ᱾ ᱮᱱᱠᱷᱟᱱ ᱩᱱᱠᱩ ᱫᱚ ᱩᱭᱩᱝ ᱨᱮᱠᱚ ᱛᱟᱦᱮᱸᱭᱮᱱ ᱛᱟᱭᱟ᱾ ᱟᱫᱚ ᱮᱱᱠᱷᱟᱱ ᱩᱱᱤ ᱢᱤᱫᱴᱟᱝ ᱨᱟᱡᱽ ᱫᱚ ᱩᱱᱤ ᱠᱷᱚᱱ ᱩᱭᱦᱟᱹᱨᱮᱜᱼᱟ, ᱤᱧ ᱫᱚ ᱱᱚᱣᱟ ᱡᱚᱞᱚᱠᱠᱟᱨ ᱨᱮ ᱡᱮ ᱨᱟᱡᱽ ᱤᱧ ᱪᱟᱞᱟᱣᱮᱜᱼᱟ, ᱱᱚᱣᱟ ᱨᱮ ᱩᱱᱠᱩ ᱫᱮᱵᱽᱜᱩᱱ ᱠᱚᱴᱷᱮᱱ ᱟᱫᱚ ᱦᱟᱸᱜ ᱨᱟᱜ ᱱᱮᱦᱚᱨ ᱡᱮ ᱟᱯᱮ ᱤᱧ ᱱᱚᱣᱟ ᱡᱚᱞᱚᱠᱠᱟᱨ ᱠᱟᱹᱴᱤᱡ ᱥᱚᱵᱷᱟ ᱧᱚᱜ ᱠᱟᱜ ᱛᱤᱧ ᱯᱮ, ᱱᱚᱣᱟ ᱫᱟᱜ ᱢᱟᱱᱮ᱾ ᱪᱮᱫᱟᱜ ᱱᱚᱣᱟ ᱮᱠᱞᱟᱧ ᱛᱟᱦᱮᱱᱟ ᱱᱚᱣᱟ ᱤᱭᱟᱹ ᱨᱮ, ᱮᱠᱮᱱ ᱯᱷᱟᱸᱠᱟ ᱜᱤᱧ ᱧᱮᱞ ᱧᱟᱢᱮᱜᱼᱟ ᱛᱚ᱾ ᱟᱫᱚ ᱢᱮᱱᱟ, ᱛᱟᱦᱚᱞᱮ ᱪᱮᱫ ᱞᱮᱠᱟ ᱥᱚᱵᱷᱟ? ᱵᱟᱝ, ᱱᱚᱰᱮ ᱫᱚ ᱚᱱᱠᱟᱱ ᱢᱤᱫᱴᱮᱱ ᱡᱟᱦᱟᱸ ᱚᱱᱠᱟᱱ ᱡᱤᱭᱟᱹᱞᱤ ᱵᱮᱱᱟᱣᱟᱹᱧ ᱯᱮ ᱟᱨ ᱩᱱᱠᱩ ᱧᱮᱞ ᱠᱟᱛᱮ ᱜᱮ ᱤᱧ ᱫᱚ ᱨᱟᱡᱽᱤᱧ ᱪᱟᱞᱟᱣᱟ᱾ ᱟᱫᱚ ᱡᱚᱠᱷᱚᱱ ᱩᱱᱠᱩ ᱠᱚ ᱢᱮᱱᱠᱷᱟᱱ ᱛᱚᱵᱮ ᱴᱷᱤᱠ ᱜᱮᱭᱟ, ᱚᱱᱠᱟᱢ ᱢᱮᱱᱠᱷᱟᱱ ᱵᱮᱱᱟᱣ ᱟᱢᱟᱞᱮ, ᱩᱱ ᱡᱚᱠᱷᱚᱱ ᱟᱫᱚ ᱱᱩᱠᱩ ᱫᱮᱵᱽᱜᱩᱱ ᱠᱚ ᱛᱟᱵᱚᱱ ᱟᱵᱚ ᱨᱮᱱ ᱵᱚᱸᱜᱟ ᱵᱩᱨᱩ ᱠᱚ ᱡᱟᱦᱟᱸ ᱢᱟᱨᱟᱝ ᱵᱩᱨᱩ ᱛᱮᱠᱚ ᱱᱩᱠᱩ ᱡᱟᱦᱟᱸ ᱡᱚᱛᱚ ᱜᱚᱸᱥᱟᱭ ᱛᱮᱠᱚ, ᱱᱩᱠᱩ ᱢᱟᱨᱟᱝ ᱵᱩᱨᱩ ᱛᱟᱠᱚ ᱫᱚ ᱩᱱᱠᱩ ᱫᱚ ᱵᱟᱱᱟᱨ ᱫᱷᱟᱨᱮ ᱢᱮᱱᱟᱜ ᱠᱚᱣᱟ, ᱱᱚᱰᱮ ᱦᱚᱸ, ᱱᱚᱰᱮ ᱠᱚ ᱛᱟᱦᱮᱸ, ᱪᱮᱛᱟᱱ ᱨᱮᱠᱚ ᱛᱟᱦᱮᱸ, ᱜᱚᱴᱟ ᱨᱮᱠᱚ ᱛᱟᱦᱮᱱᱟ ᱩᱱᱠᱩ ᱫᱚ᱾ ᱜᱚᱴᱟ ᱜᱮ ᱢᱮᱱᱟᱜ ᱠᱚᱣᱟ ᱩᱱᱠᱩ ᱵᱚᱸᱜᱟ ᱵᱩᱨᱩ ᱫᱚ᱾ ᱮᱱᱠᱷᱟᱱ ᱩᱱ ᱡᱚᱠᱷᱚᱱ ᱩᱱᱠᱩ ᱵᱚᱸᱜᱟ ᱵᱩᱨᱩ ᱠᱚᱠᱚ ᱢᱮᱱᱮᱫᱼᱟ, ᱛᱟᱦᱞᱮ ᱴᱷᱤᱠ ᱜᱮᱭᱟ, ᱱᱩᱠᱤᱱ ᱡᱚᱠᱷᱚᱱ ᱱᱩᱭ ᱠᱷᱚᱡᱚᱜ ᱠᱟᱱ ᱠᱷᱟᱱ ᱟᱫᱚ, ᱮᱱᱠᱷᱟᱱ ᱟᱫᱚ ᱚᱸᱰᱮ ᱜᱮ ᱟᱫᱚ ᱠᱚ, ᱩᱱᱤ ᱵᱟᱵᱟ ᱤᱥᱚᱨ ᱜᱮ ᱱᱟᱦᱟᱜ ᱟᱫᱚᱭ ᱢᱮᱱᱮᱫᱼᱟ, ᱛᱚᱵᱮ ᱴᱷᱤᱠ ᱜᱮᱭᱟ, ᱫᱮᱞᱟ ᱵᱚᱱ ᱱᱩᱭ ᱫᱚ ᱪᱮᱬᱮ ᱵᱚᱱ ᱵᱮᱱᱟᱣ ᱮᱭᱟ᱾ ᱟᱫᱚ ᱚᱱᱟ ᱪᱮᱬᱮ ᱠᱚ ᱵᱮᱱᱟᱣ ᱠᱟᱛᱮ ᱚᱱᱟ ᱫᱟᱜ ᱨᱮᱫᱚ ᱠᱚ ᱟᱲᱟᱜ ᱠᱟᱣᱫᱮᱭᱟ᱾ ᱟᱫᱚ ᱟᱲᱟᱜ ᱠᱟᱫᱮ ᱠᱷᱟᱱ ᱩᱱᱠᱩ, ᱩᱱᱠᱤᱱ ᱪᱮᱬᱮ ᱫᱚ ᱱᱟᱦᱟᱜ ᱡᱮᱢᱚᱱ ᱡᱤᱵᱽ ᱫᱟᱱ ᱢᱟ ᱵᱟᱹᱱᱩᱜ ᱟᱱ ᱠᱷᱟᱱ, ᱟᱹᱠᱤᱱ ᱠᱩᱥᱤ ᱢᱟ ᱵᱟᱹᱠᱤᱱ ᱯᱟᱭᱨᱟ ᱫᱟᱲᱮᱭᱟᱜ ᱠᱟᱱᱟ ᱯᱟᱭᱨᱟ ᱠᱚᱢᱟ᱾ ᱟᱫᱚ ᱚᱱᱟ ᱫᱟᱜ ᱨᱮ ᱪᱟᱯᱮ ᱠᱟᱜ ᱠᱤᱱ ᱠᱷᱟᱱ ᱠᱚ ᱪᱮᱬᱮ ᱫᱚ, ᱩᱱᱠᱤᱱ ᱪᱮᱬᱮ ᱫᱚ ᱩᱱ ᱡᱚᱠᱷᱚᱱ ᱫᱚ ᱟᱫᱚ ᱠᱤᱱ ᱦᱚᱭ ᱞᱮᱠᱷᱟᱱ ᱩᱱᱠᱤᱱ ᱫᱚ ᱩᱴᱷᱟᱹᱜ ᱟᱹᱠᱤᱱ ᱚᱠᱟ ᱥᱮᱱ ᱪᱚ, ᱚᱴᱟᱝ ᱟᱹᱠᱤᱱ ᱤᱭᱟᱹ ᱦᱚᱭ ᱛᱮ᱾ ᱮᱠᱫᱚᱢ ᱚᱱᱟ ᱢᱟᱹᱱᱩ ᱠᱟᱴᱷᱤ ᱨᱮᱠᱤᱱ ᱴᱷᱟᱶᱚᱜᱼᱟ᱾ ᱟᱨ ᱛᱤᱱᱟᱹᱜ ᱫᱤᱱ ᱯᱚᱨᱮ ᱪᱚ ᱚᱱᱛᱮ ᱠᱷᱚᱱ ᱦᱚᱭ ᱨᱩᱣᱟᱹᱲ ᱞᱮᱠᱷᱟᱱ ᱟᱨ ᱠᱤᱱ ᱨᱩᱣᱟᱹᱲ ᱚᱱᱟ ᱞᱩᱜᱩ ᱵᱩᱨᱩ ᱰᱷᱤᱯ ᱨᱮᱠᱤᱱ ᱴᱷᱟᱶᱚᱜᱼᱟ᱾ ᱤᱱᱟᱹ ᱠᱷᱟᱱ ᱩᱱ ᱡᱚᱠᱷᱚᱱ ᱩᱱᱤ ᱨᱟᱡᱟᱭ ᱢᱮᱱᱟ, ᱤᱧ ᱢᱟ ᱱᱚᱝᱠᱟᱱ ᱵᱟᱨᱭᱟ ᱪᱮᱬᱮ ᱠᱤᱱ ᱵᱮᱱᱟᱣᱟᱫ ᱛᱤᱧᱟ, ᱡᱟᱦᱟᱸ ᱠᱤ ᱩᱱᱠᱤᱱ ᱪᱮᱬᱮ ᱫᱚ ᱢᱟᱱᱮ ᱛᱤᱥ ᱪᱚᱭ ᱦᱚᱭ ᱨᱩᱣᱟᱹᱲ ᱞᱮᱱᱟ ᱠᱤᱱ ᱨᱩᱣᱟᱹᱲᱟ, ᱪᱟᱞᱟᱣ ᱞᱮᱱᱠᱷᱟᱱ ᱜᱮ ᱛᱤᱱᱟᱹᱜ ᱫᱤᱱ ᱪᱚ ᱱᱟᱦᱟᱜ ᱦᱟᱱᱛᱮ ᱨᱮᱠᱤᱱ ᱛᱟᱦᱮᱱᱟ, ᱢᱟᱱᱮ ᱩᱱᱠᱤᱱ ᱫᱚ ᱧᱮᱞ ᱧᱟᱢ ᱜᱮ ᱵᱟᱹᱧ ᱧᱮᱞ ᱧᱟᱢ ᱠᱤᱱᱟ᱾ ᱚᱱᱠᱟ ᱫᱤᱱ ᱫᱚ ᱵᱟᱝ ᱡᱮᱢᱚᱱ ᱤᱧ ᱧᱮᱞ ᱧᱟᱢ ᱠᱚᱢᱟ, ᱯᱟᱭᱨᱟᱜ ᱢᱟ ᱵᱟᱝ ᱛᱟᱦᱮᱱ ᱠᱚ᱾ ᱤᱱᱟᱹ ᱠᱷᱟᱱ ᱧᱮᱞ ᱛᱮ ᱦᱚ ᱥᱟᱹᱨᱤᱜᱮ ᱩᱱᱠᱤᱱ ᱢᱟ ᱵᱟᱹᱠᱤᱱ ᱦᱤᱡᱩᱜ ᱠᱟᱱᱟ ᱦᱮᱡ ᱜᱮ᱾ ᱟᱫᱚ ᱩᱱ ᱡᱚᱠᱷᱚᱱ ᱩᱱᱠᱤᱱ ᱪᱮᱬᱮ ᱠᱤᱱ ᱜᱮ ᱟᱫᱚ ᱢᱟᱨᱟᱝ ᱵᱩᱨᱩᱭ ᱞᱟᱹᱭ ᱠᱮᱜᱼᱟ, ᱱᱩᱠᱤᱱ ᱫᱚ ᱡᱤᱵᱽ ᱫᱟᱱ ᱮᱢᱟ ᱠᱤᱱ ᱯᱮ, ᱛᱟᱦᱞᱮ ᱠᱷᱟᱱ ᱱᱚᱣᱟ ᱠᱚᱨᱮ ᱠᱤᱱ ᱯᱟᱭᱨᱟ ᱵᱟᱲᱟᱜᱼᱟ ᱟᱨ ᱱᱚᱣᱟ ᱫᱟᱜ ᱦᱚᱸᱠᱤᱱ ᱡᱚᱞᱚᱠᱟᱨ ᱦᱚᱸᱠᱤᱱ ᱥᱚᱵᱷᱟᱭᱟ᱾ ᱮᱱᱠᱷᱟᱱ ᱟᱫᱚ ᱩᱱᱠᱩ ᱫᱚ ᱚᱱᱠᱟ ᱡᱮᱢᱚᱱ ᱡᱤᱵᱽ ᱫᱟᱱ ᱡᱮᱢᱚᱱ ᱜᱮ ᱢᱮᱱ ᱠᱮᱜᱼᱟ ᱢᱟᱨᱟᱝ ᱵᱩᱨᱩ ᱮᱢᱟ ᱠᱤᱱ ᱯᱮ, ᱮᱱᱠᱷᱟᱱ ᱵᱟᱵᱟ ᱤᱥᱚᱨ ᱫᱚ ᱩᱱᱠᱤᱱ ᱫᱚ ᱡᱤᱵᱽ ᱫᱟᱱᱮ ᱮᱢᱟ ᱠᱤᱱᱟ᱾ ᱟᱨ ᱡᱤᱵᱽ ᱫᱟᱱᱮ ᱮᱢᱟ ᱠᱤᱱ ᱠᱷᱟᱱ ᱚᱱᱠᱟ ᱩᱱᱠᱩ ᱫᱚ ᱟᱡᱟᱜ ᱚᱱᱟ ᱟᱵᱚ ᱚᱱᱟ ᱵᱚᱱ ᱢᱮᱛᱟᱜ ᱫᱚ ᱚᱱᱟ ᱦᱟᱸᱥᱞᱤ ᱡᱟᱝ ᱢᱮᱛᱟᱜ ᱠᱟᱱ ᱞᱮᱴᱚᱢ ᱠᱚ ᱧᱮᱞ ᱨᱮᱭᱟᱜ, ᱚᱱᱟ ᱦᱟᱸᱥᱞᱤ ᱡᱟᱝ ᱨᱮᱭᱟᱜ ᱚᱱᱟ ᱢᱟᱹᱭᱞᱟᱹ ᱜᱮ ᱱᱟᱜ ᱩᱰᱩᱠ ᱠᱟᱛᱮ, ᱤᱥᱠᱤᱨ ᱩᱰᱩᱠ ᱠᱟᱛᱮ ᱩᱱᱠᱤᱱ ᱢᱤᱫᱴᱤᱡ ᱮᱛᱚᱢ ᱯᱟᱦᱴᱟ ᱱᱟᱜ ᱚᱡᱚᱜ ᱟᱫᱮᱭᱟ, ᱢᱤᱫᱴᱤᱡ ᱫᱚ ᱠᱚᱧᱮ ᱯᱟᱦᱴᱟ ᱚᱡᱚᱜ ᱟᱫᱮᱭᱟ᱾ ᱩᱱᱠᱤᱱ ᱢᱟᱠᱤᱱ ᱡᱤᱣᱤᱫ ᱮᱱ, ᱟᱨ ᱩᱱᱠᱤᱱᱟᱜ ᱢᱟ ᱦᱟᱱᱮ ᱯᱷᱟᱹᱠᱬᱟᱹᱜ ᱠᱚᱢᱟ ᱠᱟᱴᱟ ᱠᱚᱢᱟ ᱵᱮᱥ ᱴᱷᱤᱠ ᱢᱟ ᱵᱟᱠᱚ ᱛᱮᱭᱟᱨ ᱟᱠᱟᱫ ᱠᱤᱱᱟ, ᱩᱱᱠᱤᱱ ᱢᱟ ᱟᱱᱠᱷᱟ ᱠᱚ ᱵᱮᱱᱟᱣ ᱞᱮᱫ ᱠᱤᱱᱟ᱾ ᱮᱱᱠᱷᱟᱱ ᱩᱱᱠᱤᱱ ᱢᱟ ᱵᱟᱹᱠᱤᱱ ᱯᱟᱭᱨᱟ ᱫᱟᱲᱮᱭᱟᱜᱼᱟ, ᱡᱤᱣᱤ ᱮᱢ ᱠᱟᱛᱮ ᱦᱚᱸ ᱩᱱᱠᱤᱱ ᱢᱟ ᱩᱰᱩᱞ ᱰᱩᱵᱩᱞ ᱛᱮᱠᱤᱱ ᱢᱩᱥᱠᱤᱞ ᱮᱱᱟ᱾ ᱮᱱᱠᱷᱟᱱ ᱪᱮᱫ ᱩᱱᱠᱤᱱ ᱧᱮᱞᱛᱮ ᱱᱩᱠᱩ ᱨᱟᱹᱥᱠᱟᱹ ᱠᱚ ᱵᱩᱡᱷᱟᱹᱣ ᱠᱮᱫ ᱜᱩᱱ ᱠᱚ, ᱩᱱᱠᱤᱱ ᱧᱮᱞᱛᱮ ᱢᱟ ᱛᱟᱹᱦᱩ ᱫᱩᱠ ᱜᱮᱠᱚ ᱵᱩᱡᱷᱟᱹᱣ ᱠᱮᱫ᱾ ᱚᱱᱟ ᱠᱚᱛᱮ ᱱᱩᱠᱤᱱ ᱧᱮᱞᱛᱮ ᱪᱮᱫ ᱟᱵᱚ ᱨᱟᱹᱥᱠᱟᱹ ᱵᱚᱱ ᱵᱩᱡᱷᱟᱹᱣᱟ, ᱫᱮᱵᱽᱜᱩᱱ ᱠᱚᱦᱚᱸ? ᱱᱩᱠᱤᱱ ᱢᱟ ᱢᱟᱱᱮ ᱠᱚᱥᱴᱚ ᱜᱮᱵᱚᱱ ᱧᱮᱞ ᱠᱮᱫ ᱛᱟᱹᱠᱤᱱ, ᱩᱱᱠᱤᱱ ᱤᱭᱟᱹᱜ ᱠᱟᱱ ᱫᱚ, ᱩᱰᱩᱞ ᱰᱩᱵᱩᱞᱚᱜ ᱠᱟᱱ ᱫᱚᱠᱤᱱ, ᱯᱟᱭᱨᱟ ᱢᱟ ᱵᱟᱹᱠᱤᱱ ᱯᱟᱭᱨᱟ ᱫᱟᱲᱮᱭᱟᱜ ᱠᱟᱱᱟ᱾ ᱢᱟᱱᱮ ᱟᱨ ᱱᱩᱭ ᱢᱟ ᱢᱮᱛᱟᱜ ᱵᱚᱱᱟ ᱚᱱᱟ ᱡᱤᱵᱽ ᱫᱟᱱ ᱮᱢᱟ ᱠᱤᱱ ᱯᱮ᱾ ᱟᱫᱚ ᱩᱱ ᱡᱚᱠᱷᱚᱱ ᱫᱚᱦᱲᱟ ᱠᱚ ᱦᱚᱦᱚ ᱞᱮᱠᱷᱟᱱ ᱢᱟᱨᱟᱝ ᱵᱩᱨᱩ ᱞᱟᱹᱭᱟ, ᱱᱚᱝᱠᱟ ᱫᱚ ᱵᱟᱝᱟ, ᱱᱩᱠᱤᱱ ᱪᱮᱬᱮ ᱠᱤᱱ ᱫᱚ ᱢᱟᱱᱮ ᱯᱷᱟᱹᱠᱬᱟᱹᱜ ᱠᱚ, ᱠᱟᱴᱟ ᱠᱚ, ᱴᱷᱚᱱᱴᱟ ᱠᱚ, ᱢᱮᱫ ᱠᱚ, ᱡᱚᱛᱚᱣᱟᱜ ᱵᱮᱱᱟᱣ ᱫᱚᱦᱲᱟ ᱠᱤᱱ ᱯᱮ᱾ ᱟᱨ ᱩᱱᱤ ᱦᱟᱸᱜ ᱦᱟᱸᱥᱞᱤ ᱠᱤᱱ ᱧᱩᱛᱩᱢ ᱮᱱᱟ, ᱚᱱᱟ ᱦᱟᱸᱥᱞᱤ ᱡᱟᱝ ᱨᱮᱭᱟᱜ ᱢᱟᱹᱭᱞᱟᱹ ᱤᱥᱠᱤᱨ ᱚᱰᱚᱠ ᱠᱟᱛᱮ ᱠᱤᱱ ᱮᱢ ᱞᱮᱱ ᱛᱮ ᱩᱱᱠᱤᱱ ᱫᱚ, ᱟᱫᱚ ᱠᱤᱱ ᱢᱤᱫᱴᱤᱡ ᱮᱛᱚᱢ ᱯᱟᱦᱴᱟ ᱨᱤᱱᱤᱡ ᱫᱚ ᱦᱟᱸᱜ ᱮ ᱥᱟᱺᱰᱤᱭᱮᱱᱟ ᱟᱨ ᱠᱚᱧᱮ ᱯᱟᱦᱴᱟ ᱨᱤᱱᱤᱡ ᱫᱚ ᱦᱟᱸᱜ ᱮ ᱮᱸᱜᱟᱭ ᱵᱮᱱᱟᱣ ᱮᱱᱟ᱾ ᱮᱱᱠᱷᱟᱱ ᱚᱱᱠᱟ ᱠᱟᱛᱮ ᱩᱱᱠᱤᱱ ᱫᱚ ᱵᱟᱨᱭᱟ ᱪᱮᱬᱮ ᱦᱟᱸᱜ ᱩᱱᱠᱤᱱ ᱦᱟᱸᱥ ᱦᱟᱸᱥᱞᱤ ᱟᱫᱚ ᱩᱱᱠᱩ ᱧᱩᱛᱩᱢ ᱠᱮᱫ ᱠᱤᱱᱟ᱾ ᱟᱨ ᱟᱫᱚ ᱛᱟᱭᱚᱢ ᱫᱚ ᱚᱱᱟ ᱵᱮᱥ ᱠᱤᱱ ᱯᱟᱭᱨᱟᱭᱮᱱᱟ᱾ ᱵᱮᱥ ᱠᱤᱱ ᱯᱟᱭᱨᱟᱭᱮᱱ ᱠᱷᱟᱱ ᱚᱱᱟ ᱯᱟᱭᱨᱟ ᱨᱮᱦᱚᱸ ᱩᱱᱠᱤᱱ ᱟᱨ ᱡᱟᱦᱟᱸ ᱨᱮᱠᱤᱱ ᱡᱤᱨᱟᱹᱜᱼᱟ ᱥᱮ ᱚᱱᱟ ᱡᱤᱨᱟᱹᱜ ᱡᱟᱭᱜᱟ ᱠᱚᱫᱚ ᱩᱱᱠᱤᱱ ᱫᱚ ᱵᱟᱹᱱᱩᱜ ᱟᱱ ᱛᱟᱹᱠᱤᱱᱟ᱾ ᱠᱷᱟᱹᱞᱤ ᱠᱤᱱ ᱫᱚ ᱯᱟᱭᱨᱟ ᱟᱠᱟᱱ ᱜᱮ ᱦᱮᱱᱟᱜ ᱠᱤᱱᱟ, ᱛᱷᱚᱲᱟ ᱠᱤᱱ ᱯᱟᱭᱨᱟ ᱠᱤᱱ ᱠᱷᱟᱱ ᱜᱮ᱾ ᱟᱫᱚ ᱮᱱᱠᱷᱟᱱ ᱯᱟᱭᱨᱟ ᱠᱤᱱ ᱞᱟᱦᱟᱜ ᱠᱟᱱ ᱠᱷᱟᱱ ᱩᱱ ᱡᱚᱠᱷᱚᱱ ᱱᱩᱠᱩ ᱫᱮᱵᱽᱜᱩᱱ ᱠᱚ ᱟᱫᱚ ᱠᱚ ᱢᱮᱱᱮᱫᱼᱟ, ᱢᱟᱨᱟᱝ ᱵᱩᱨᱩ ᱠᱚ ᱢᱮᱛᱟᱭ ᱠᱟᱱᱟ, ᱟᱢ ᱢᱟ ᱱᱩᱠᱤᱱ ᱪᱮᱬᱮ ᱢᱟ ᱴᱷᱤᱠ ᱜᱮᱢ ᱵᱮᱱᱟᱣ ᱠᱮᱫ ᱞᱮᱭᱟ, ᱡᱤᱵᱽ ᱫᱟᱱ ᱦᱚᱸᱞᱮ ᱮᱢᱟᱫ ᱠᱤᱱᱟ, ᱟᱨ ᱵᱮᱥ ᱠᱤᱱ ᱯᱟᱭᱨᱟᱜ ᱠᱟᱱᱟ᱾ ᱟᱪᱪᱷᱟ, ᱯᱟᱭᱨᱟ ᱢᱟᱠᱤᱱ ᱯᱟᱭᱨᱟᱜ ᱠᱟᱱᱟ, ᱢᱟᱱᱮ ᱥᱤᱧ ᱧᱤᱫᱟᱹ ᱱᱩᱠᱤᱱ ᱢᱟ ᱯᱟᱭᱨᱟ ᱨᱮᱠᱤᱱ ᱛᱟᱦᱮᱱ ᱟᱨ ᱡᱤᱨᱟᱹᱜ ᱡᱟᱭᱜᱟ ᱢᱟ ᱵᱟᱹᱱᱩᱜ ᱟᱱ ᱛᱟᱹᱠᱤᱱᱟ, ᱮᱱᱠᱷᱟᱱ ᱚᱠᱟ ᱨᱮᱫᱚ ᱠᱤᱱ ᱡᱤᱨᱟᱹᱜᱼᱟ? ᱱᱩᱠᱤᱱ ᱢᱟ ᱯᱟᱭᱨᱟ ᱨᱮᱢᱟ ᱞᱟᱸᱜᱟ ᱪᱟᱵᱟᱭᱮᱱᱟ ᱠᱚ᱾ ᱟᱫᱚ ᱱᱚᱣᱟ ᱦᱚᱲ ᱱᱩᱠᱤᱱᱟᱜ ᱡᱤᱨᱟᱹᱜ ᱡᱟᱭᱜᱟ ᱵᱟᱹᱱᱩᱜᱼᱟ, ᱮᱱᱠᱷᱟᱱ ᱫᱚ ᱱᱚᱜᱼᱚᱭ ᱛᱟᱦᱞᱮ ᱤᱧᱟᱹᱜ ᱱᱚᱣᱟ ᱥᱤᱝᱦᱟᱥᱚᱱ ᱤᱧ ᱮᱢᱟ ᱯᱮ ᱠᱟᱱᱟ, ᱱᱚᱣᱟ ᱤᱫᱤ ᱠᱟᱛᱮ ᱚᱱᱟ ᱫᱟᱜ ᱛᱟᱞᱟ ᱨᱮ, ᱫᱚᱨᱭᱟ ᱛᱟᱞᱟ ᱨᱮ ᱪᱟᱯᱮ ᱠᱟᱜ ᱯᱮ, ᱮᱱᱠᱷᱟᱱ ᱱᱚᱣᱟ ᱨᱮᱠᱤᱱ ᱡᱤᱨᱟᱹᱜᱼᱟ᱾ ᱤᱱᱟᱹ ᱠᱷᱟᱱ ᱜᱮ ᱢᱟᱨᱟᱝ ᱵᱩᱨᱩ ᱚᱱᱟ ᱮᱢᱟᱫ ᱠᱚ ᱠᱷᱟᱱ ᱟᱡᱟᱜ ᱡᱟᱦᱟᱸ ᱢᱟᱹᱪᱤ ᱦᱟᱸᱜ ᱥᱤᱝᱦᱟᱥᱚᱱ ᱛᱟᱦᱮᱸ, ᱚᱱᱟ ᱤᱫᱤ ᱠᱟᱛᱮ ᱩᱱᱠᱩ ᱜᱚᱜ ᱤᱫᱤ ᱠᱟᱛᱮ ᱫᱟᱜ ᱨᱮᱠᱚ ᱫᱚᱦᱚ ᱠᱮᱫ ᱠᱷᱟᱱ ᱚᱱᱟ ᱫᱚ ᱥᱚᱸᱜᱮ ᱥᱟᱶ ᱛᱮᱜᱮ ᱯᱚᱨᱟᱭᱱᱤ ᱥᱟᱠᱟᱢ ᱵᱮᱱᱟᱣ ᱮᱱᱟ᱾ ᱤᱱᱟᱹ ᱠᱷᱟᱱ ᱟᱠᱚ ᱨᱩᱣᱟᱹᱲ ᱵᱟᱲᱟ ᱛᱮᱠᱚ ᱧᱮᱞ ᱠᱤᱱᱟ ᱩᱱᱠᱤᱱ ᱫᱚ, ᱢᱟᱱᱮ ᱩᱱᱠᱤᱱ ᱪᱮᱬᱮ ᱠᱤᱱ ᱫᱚ ᱢᱤᱫᱴᱟᱝ ᱫᱟᱨᱮ ᱵᱮᱱᱟᱣ ᱟᱠᱟᱱᱟ, ᱢᱟᱱᱮ ᱥᱤᱨᱡᱟᱹᱣ ᱦᱟᱛᱟᱲ ᱟᱠᱟᱫ ᱛᱮᱜᱮ ᱟᱡ ᱦᱟᱸᱜ ᱥᱤᱨᱡᱟᱹᱣ ᱠᱮᱫ ᱚᱱᱟ ᱫᱚ ᱢᱟᱱᱮ᱾ ᱮᱱᱠᱷᱟᱱ ᱚᱱᱟ ᱠᱟᱨᱟᱢ ᱫᱟᱨᱮ ᱢᱤᱫᱴᱤᱡ ᱥᱤᱨᱡᱟᱹᱣ ᱠᱮᱫ, ᱚᱱᱟ ᱠᱟᱨᱟᱢ ᱫᱟᱨᱮ ᱪᱚᱴ ᱨᱮ ᱩᱱᱠᱤᱱ ᱫᱚᱠᱤᱱ ᱡᱤᱨᱟᱹᱣ ᱟᱠᱟᱱᱟ, ᱧᱮᱞ ᱠᱮᱫ ᱠᱤᱱᱟ᱾ ᱛᱟᱦᱞᱮ ᱠᱷᱟᱱ ᱱᱚᱣᱟ ᱠᱟᱨᱟᱢ ᱫᱟᱨᱮ ᱠᱤᱱ ᱡᱤᱨᱟᱹᱣ ᱠᱷᱟᱱ ᱱᱩᱠᱤᱱ ᱠᱚ ᱪᱮᱬᱮ ᱢᱟᱠᱤᱱ ᱡᱤᱨᱟᱹᱣ ᱠᱟᱱ ᱛᱟᱵᱚᱱ ᱵᱮᱥ ᱜᱮ ᱢᱮᱱᱟᱜ ᱠᱤᱱ᱾ ᱟᱨ ᱛᱟᱭᱚᱢ ᱫᱚ ᱚᱱᱠᱟ ᱠᱤᱱ ᱡᱤᱨᱟᱹᱜ ᱟᱹᱠᱤᱱ, ᱯᱟᱭᱨᱟᱜ ᱟᱹᱠᱤᱱ, ᱟᱫᱚ ᱟᱹᱰᱤ ᱪᱮᱦᱨᱟ ᱠᱤᱱ ᱛᱟᱦᱮᱸ ᱞᱮᱱᱠᱷᱟᱱ ᱛᱟᱭᱚᱢ ᱵᱟᱹᱭ ᱵᱟᱹᱭ ᱛᱮ ᱚᱱᱟ ᱫᱟᱨᱮ ᱨᱮᱜᱮ ᱩᱱᱠᱤᱱ ᱛᱩᱠᱟᱹ ᱠᱤᱱ ᱵᱮᱱᱟᱣ ᱠᱮᱜᱼᱟ᱾ ᱟᱨ ᱚᱱᱟ ᱛᱩᱠᱟᱹ ᱨᱮᱜᱮ ᱩᱱᱠᱤᱱ ᱫᱚ ᱚᱱᱟ ᱠᱤᱱ ᱵᱤᱞᱤ ᱠᱟᱛᱮ ᱠᱤᱱ ᱦᱚᱯᱚᱱᱮᱫ ᱠᱚᱣᱟ ᱚᱸᱰᱮ᱾ ᱟᱫᱚ ᱡᱚᱠᱷᱚᱱ ᱚᱸᱰᱮ ᱦᱚᱯᱚᱱ ᱠᱤᱱ ᱵᱮᱱᱟᱣ ᱮᱱ ᱠᱷᱟᱱ, ᱩᱱ ᱡᱚᱠᱷᱚᱱ ᱱᱩᱠᱩ ᱢᱟ ᱱᱟᱣᱟ ᱜᱮᱠᱚ ᱵᱩᱡᱷᱟᱹᱣ ᱠᱮᱜᱼᱟ ᱡᱮ ᱱᱩᱠᱤᱱ ᱫᱚᱠᱤᱱ ᱪᱤᱞᱤ ᱠᱟᱱᱟ, ᱱᱩᱠᱩ ᱢᱟ ᱚᱱᱟ ᱧᱩᱛᱩᱢ ᱢᱟ ᱵᱟᱠᱚ ᱴᱷᱤᱠᱟᱹ ᱫᱟᱲᱮᱭᱟᱜ ᱠᱟᱱᱟ, ᱢᱟᱹᱱᱢᱤ ᱢᱮᱱᱛᱮ ᱫᱚ ᱵᱟᱠᱚ ᱴᱷᱤᱠᱟᱹᱭᱟ ᱫᱮᱵᱽᱜᱩᱱ ᱠᱚᱦᱚᱸ᱾ ᱩᱱᱤ ᱢᱟᱨᱟᱝ ᱵᱩᱨᱩ ᱟᱹᱨᱤ ᱠᱩᱞᱤ ᱵᱷᱳᱨ ᱫᱚ ᱩᱱᱠᱩ ᱵᱟᱠᱚ ᱞᱟᱹᱭ ᱫᱟᱲᱮᱭᱟᱜ ᱠᱟᱱᱟ ᱡᱮ ᱱᱩᱠᱤᱱ ᱫᱚ ᱪᱤᱞᱤ ᱠᱤᱱ ᱡᱚᱱᱚᱢ ᱮᱱᱟ ᱢᱮᱱᱛᱮ᱾ ᱪᱮᱬᱮ ᱛᱩᱠᱟᱹ ᱨᱮ ᱢᱤᱫᱴᱤᱡ ᱱᱚᱝᱠᱟᱱ ᱦᱟᱦᱟᱲᱟ ᱜᱮ ᱢᱟᱹᱱᱢᱤ ᱠᱤᱱ ᱡᱚᱱᱚᱢ ᱮᱱ ᱠᱷᱟᱱ ᱱᱩᱠᱩ ᱵᱟᱠᱚ ᱴᱷᱤᱠᱟᱹ ᱫᱟᱲᱮᱭᱟᱜ ᱪᱤᱞᱤ ᱠᱟᱱᱟ᱾ ᱟᱫᱚ ᱩᱱ ᱢᱟᱨᱟᱝ ᱵᱩᱨᱩ ᱴᱷᱮᱱ ᱪᱟᱞᱟᱣ ᱠᱟᱛᱮ ᱢᱮᱱᱟ, "ᱟᱪᱪᱷᱟ ᱢᱟᱨᱟᱝ ᱵᱩᱨᱩ, ᱟᱢ ᱢᱟ ᱦᱚᱨᱦᱚᱢ ᱢᱮᱛᱟᱜ ᱞᱮ ᱛᱟᱦᱮᱱᱟ ᱚᱸᱰᱮ ᱡᱮ ᱱᱩᱠᱤᱱ ᱡᱟᱦᱟᱱ ᱵᱤᱧ ᱠᱤᱫᱤᱧ ᱴᱷᱮᱱ ᱟᱞᱚᱯᱮ ᱡᱚᱢ ᱦᱚᱪᱚ ᱠᱤᱱᱟ, ᱴᱷᱤᱠ ᱜᱮᱞᱮ ᱦᱚᱨᱦᱚ ᱞᱮᱫ ᱠᱤᱱᱟ, ᱟᱨ ᱚᱸᱰᱮᱢ ᱞᱟᱹᱭ ᱞᱮᱜᱼᱟ ᱡᱟᱦᱟᱸ ᱩᱱᱠᱤᱱ ᱵᱤᱞᱤ ᱞᱮᱜᱼᱟ ᱚᱱᱟ ᱠᱚᱦᱚᱸ ᱡᱟᱦᱟᱱ ᱠᱚ ᱟᱞᱚᱯᱮ ᱡᱚᱢ ᱢᱟ᱾ ᱛᱚ ᱱᱤᱛᱚᱜ ᱢᱟ ᱚᱱᱟ ᱪᱚᱠᱞᱟᱜ ᱛᱮᱫ ᱢᱟᱱᱮ ᱧᱮᱞᱮᱜᱼᱟ ᱞᱟᱛᱟᱨ ᱨᱮ ᱧᱩᱨ ᱠᱟᱛᱮ ᱪᱟᱯᱮ ᱠᱟᱱᱟ, ᱟᱨ ᱛᱩᱠᱟᱹ ᱨᱮᱫᱚ ᱵᱟᱨᱭᱟ ᱚᱱᱠᱟᱱ ᱪᱤᱞᱤ ᱦᱚᱯᱚᱱ ᱪᱚ ᱢᱮᱱᱟᱜ ᱠᱤᱱᱟ, ᱮᱱᱠᱷᱟᱱ ᱟᱞᱮ ᱩᱱᱠᱤᱱ ᱵᱟᱞᱮ ᱴᱷᱤᱠᱟᱹ ᱠᱤᱱᱟ᱾" ᱩᱱ ᱡᱚᱠᱷᱚᱱ ᱢᱟᱨᱟᱝ ᱵᱩᱨᱩ ᱪᱟᱞᱟᱣ ᱠᱟᱛᱮ ᱢᱮᱛᱟᱜ ᱠᱚᱣᱟ, ᱱᱩᱠᱤᱱ ᱫᱚ ᱡᱟᱦᱟᱱ ᱚᱱᱠᱟᱱ ᱪᱮᱬᱮ ᱠᱤᱱ ᱦᱚᱯᱚᱱ ᱫᱚᱠᱤᱱ ᱵᱟᱝ ᱠᱟᱱᱟ, ᱱᱩᱠᱤᱱ ᱢᱟᱹᱱᱢᱤ ᱠᱟᱱᱟ᱾ ᱮᱱᱠᱷᱟᱱ ᱱᱩᱠᱩ ᱟᱸᱡᱚᱢ ᱠᱮᱫ ᱠᱚᱣᱟ ᱢᱟᱹᱱᱢᱤ ᱧᱩᱛᱩᱢ ᱫᱚ ᱦᱟᱦᱟᱲᱟ ᱜᱮᱠᱚ ᱵᱩᱡᱷᱟᱹᱣ ᱠᱮᱜᱼᱟ, ᱫᱮᱵᱽᱜᱩᱱ ᱠᱚ ᱪᱤᱞᱤ ᱢᱟᱹᱱᱢᱤ ᱢᱟᱱᱮ ᱪᱤᱞᱤ ᱢᱮᱱᱟᱜ ᱠᱚᱣᱟ᱾ ᱟᱫᱚ ᱛᱟᱭᱚᱢ ᱛᱮ ᱵᱩᱡᱷᱟᱹᱣᱮᱫ ᱠᱚᱣᱟᱭ, ᱛᱮᱦᱮᱧ ᱟᱵᱚ ᱢᱟᱹᱱᱢᱤ ᱵᱚᱱ ᱥᱤᱨᱡᱟᱹᱣ ᱞᱮᱠᱚ ᱠᱷᱟᱱ ᱡᱟᱦᱟᱸ ᱛᱤᱥᱚᱜ ᱟᱵᱚ ᱜᱮ ᱱᱩᱠᱩ ᱜᱮ ᱱᱟᱦᱟᱜ ᱠᱚ ᱫᱮᱵᱟ ᱥᱮᱵᱟ ᱵᱚᱱᱟ᱾ ᱚᱱᱠᱟᱱ ᱟᱵᱚ ᱫᱮᱵᱟ ᱥᱮᱵᱟ ᱞᱟᱜᱟᱫ ᱛᱮᱜᱮ ᱛᱮᱦᱮᱧ ᱫᱚ ᱱᱩᱠᱤᱱ ᱫᱚᱵᱚᱱ ᱥᱤᱨᱡᱟᱹᱣ ᱠᱤᱱᱟ᱾ ᱮᱱᱠᱷᱟᱱ ᱩᱱᱠᱤᱱ ᱡᱟᱦᱟᱸ ᱢᱟᱹᱱᱢᱤ ᱦᱚᱯᱚᱱ ᱚᱸᱰᱮ ᱠᱤᱱ ᱡᱟᱱᱟᱢᱮᱱ ᱠᱷᱟᱱ, ᱟᱫᱚ ᱩᱱ ᱡᱚᱠᱷᱚᱱ ᱩᱱᱠᱩ ᱡᱟᱦᱟᱸ ᱫᱮᱵᱽᱜᱩᱱ ᱠᱚᱢᱟ ᱛᱟᱭᱚᱢ ᱠᱚ ᱦᱚᱨᱦᱚᱭᱮᱫ ᱠᱤᱱᱟ ᱩᱱᱠᱤᱱ ᱢᱟ, ᱩᱱᱠᱤᱱ ᱦᱚᱨᱦᱚᱭᱮᱫ ᱠᱤᱱᱟ ᱠᱚ, ᱚᱸᱰᱮ ᱡᱮᱢᱚᱱ ᱡᱟᱦᱟᱱ ᱠᱚᱴᱷᱮᱱ ᱟᱞᱚ ᱠᱚ ᱡᱚᱢ ᱦᱚᱪᱚ ᱠᱤᱱᱟ ᱟᱨ ᱵᱮᱥ ᱛᱮᱠᱤᱱ ᱦᱟᱨᱟᱜ ᱢᱟ, ᱚᱱᱟ ᱦᱤᱥᱟᱹᱵ ᱛᱮ ᱩᱱᱠᱤᱱ ᱫᱚ ᱠᱚ ᱚᱸᱰᱮ ᱠᱚ ᱦᱚᱨᱦᱚ ᱟᱠᱟᱫ ᱠᱤᱱᱟ ᱢᱟᱱᱮ᱾ ᱟᱫᱚ ᱩᱱᱠᱤᱱ ᱜᱤᱫᱽᱨᱟᱹ ᱠᱤᱱ ᱩᱱ ᱡᱚᱠᱷᱚᱱ ᱚᱱᱟ ᱫᱟᱜ ᱛᱟᱞᱟ ᱨᱮ ᱢᱟᱠᱤᱱ ᱡᱟᱱᱟᱢ ᱟᱠᱟᱱᱟ, ᱟᱨ ᱡᱟᱱᱟᱢ ᱠᱟᱱ ᱠᱷᱟᱱ ᱠᱤᱱ ᱩᱱᱠᱤᱱ ᱢᱟᱠᱤᱱ ᱵᱷᱟᱵᱽᱱᱟᱜ ᱜᱮᱭᱟ, ᱛᱮᱦᱮᱧ ᱟᱹᱠᱤᱱ ᱛᱟᱦᱮᱸ ᱞᱮᱠᱟᱱ ᱡᱟᱭᱜᱟ ᱢᱟ ᱚᱸᱰᱮ ᱢᱟ ᱵᱟᱹᱪᱩᱜ ᱟᱱᱟ, ᱚᱸᱰᱮ ᱢᱟᱠᱤᱱ ᱧᱮᱞᱮᱫᱼᱟ ᱞᱮᱞᱮᱝ ᱢᱤᱫᱴᱤᱡ ᱡᱚᱞᱟ ᱛᱟᱞᱟ ᱠᱟᱱᱟ᱾ ᱢᱮᱱᱠᱷᱟᱱ ᱩᱱᱠᱤᱱ ᱟᱹᱠᱤᱱᱟᱜ ᱢᱟ ᱚᱠᱟ ᱡᱟᱭᱜᱟ ᱨᱮᱠᱤᱱ ᱛᱟᱦᱮᱱᱟ ᱚᱱᱟ ᱡᱟᱭᱜᱟ ᱚᱸᱰᱮ ᱢᱟ ᱵᱟᱹᱠᱤᱱ ᱧᱮᱞ ᱧᱟᱢᱮᱫᱼᱟ᱾ ᱮᱱᱠᱷᱟᱱ ᱡᱤᱣᱤ ᱛᱟᱹᱠᱤᱱ ᱩᱱ ᱡᱚᱠᱷᱚᱱ ᱚᱸᱰᱮ ᱠᱤᱱ ᱨᱟᱜ ᱦᱚᱢᱚᱨ ᱡᱚᱝ ᱠᱟᱱᱟ᱾ ᱴᱷᱟᱱᱰᱟᱜ ᱠᱟᱱᱟ ᱥᱮ? ᱩᱱ ᱡᱚᱠᱷᱚᱱ ᱩᱱᱠᱤᱱᱟᱜ ᱢᱟᱹᱱᱢᱤ ᱦᱚᱯᱚᱱ ᱠᱤᱱ ᱫᱟᱜ ᱛᱟᱞᱟ ᱨᱮᱫᱚ ᱠᱤᱱ ᱨᱟᱜ ᱦᱚᱢᱚᱨ ᱡᱚᱝ ᱠᱟᱱᱟ ᱩᱱᱠᱤᱱ ᱟᱫᱚ᱾ ᱡᱚᱦᱟᱨ ᱜᱮ, ᱡᱚᱦᱟᱨ᱾ ᱛᱟᱨᱮ ᱛᱟᱱᱟᱱᱟ ᱛᱟᱱᱟ, ᱛᱟᱨᱮ ᱛᱟᱨᱮ ᱱᱟᱱᱟ ᱱᱟ ᱮ᱾ ᱡᱚᱱᱚᱢ ᱢᱟ ᱵᱤᱱᱤ ᱡᱚᱱᱚᱢ ᱠᱮᱫ ᱞᱤᱧ, ᱚᱠᱟᱨᱮ ᱫᱚᱞᱤᱧ ᱦᱟᱨᱟ ᱵᱩᱨᱩ ᱫᱚ᱾ ᱛᱟᱨᱮ ᱛᱟᱱᱟᱱᱟ ᱛᱟᱱᱟᱱᱟ, ᱛᱟᱨᱮ ᱛᱟᱨᱮ ᱱᱟᱱᱟ ᱱᱟ ᱮ᱾ ᱞᱮ ᱞᱮ ᱜᱮ ᱞᱮ ᱡᱚᱞᱟ ᱛᱟᱞᱟ, ᱡᱚᱱᱚᱢᱟᱞᱟᱝ ᱡᱚᱱᱚᱢᱟᱠᱟᱱ, ᱚᱠᱟᱨᱮ ᱫᱚᱞᱟᱝ ᱦᱟᱨᱟ ᱵᱩᱨᱩ ᱫᱚ᱾ ᱛᱟᱨᱮ ᱛᱟᱱᱟᱱᱟ ᱛᱟᱱᱟᱱᱟ, ᱛᱟᱨᱮ ᱛᱟᱨᱮ ᱱᱟᱱᱟ ᱱᱟ ᱮ᱾ ᱟᱫᱚ ᱩᱱ ᱡᱚᱠᱷᱚᱱ ᱚᱱᱠᱟ ᱩᱱᱠᱤᱱ ᱢᱟᱹᱱᱢᱤ ᱦᱚᱯᱚᱱ ᱟᱫᱚ ᱠᱤᱱ ᱨᱟᱜ ᱦᱚᱢᱚᱨ ᱡᱚᱝ ᱠᱟᱱᱟ, ᱚᱱᱟ ᱞᱮᱝ ᱞᱮᱝ, ᱚᱱᱟ ᱡᱚᱞᱟ ᱛᱟᱞᱟ ᱨᱮ, ᱡᱟᱱᱟᱢ ᱢᱟᱞᱟᱝ ᱡᱟᱱᱟᱢ ᱟᱠᱟᱱᱟ ᱟᱨ ᱚᱠᱟ ᱦᱟᱨᱟ ᱵᱩᱨᱩᱜᱼᱟ᱾ ᱟᱫᱚ ᱟᱹᱠᱤᱱ ᱦᱚᱸᱠᱤᱱ ᱡᱟᱱᱟᱢ ᱵᱟᱵᱟ ᱵᱤᱱ ᱡᱟᱱᱟᱢ ᱠᱮᱫ ᱞᱤᱧᱟ, ᱟᱨ ᱟᱹᱞᱤᱧ ᱞᱟᱹᱜᱤᱫ ᱢᱚᱧᱪᱚᱯᱩᱨᱤ ᱢᱟ ᱵᱟᱝ ᱵᱤᱱ ᱵᱮᱱᱟᱣ ᱞᱮᱫ ᱫᱚ, ᱟᱹᱞᱤᱧ ᱫᱚ ᱚᱠᱟ ᱨᱮᱞᱤᱧ ᱛᱟᱦᱮᱱᱟ? ᱟᱫᱚ ᱩᱱ ᱠᱷᱚᱱ ᱩᱱᱠᱤᱱ ᱦᱚᱯᱚᱱ ᱠᱤᱱ ᱨᱟᱜ ᱦᱚᱢᱚᱨ ᱡᱚᱝ ᱠᱟᱱᱟ᱾ ᱛᱟᱨᱮ ᱛᱟᱱᱟ ᱛᱟᱨᱟᱱᱟ, ᱛᱟᱨᱮ ᱛᱟᱨᱮ ᱱᱟᱱᱟ ᱱᱟᱱᱮ᱾ ᱡᱚᱱᱚᱢ ᱢᱟ ᱵᱤᱱ ᱡᱚᱱᱚᱢ ᱠᱮᱫ ᱞᱤᱧ, ᱚᱠᱟᱨᱮ ᱫᱚᱞᱤᱧ ᱦᱟᱨᱟ ᱵᱩᱨᱩ ᱫᱚ? ᱟᱹᱞᱤᱧ ᱞᱟᱹᱜᱤᱫ ᱢᱚᱧᱪᱚᱯᱩᱨᱤ ᱫᱚ, ᱢᱚᱧᱪᱚᱯᱩᱨᱤ ᱢᱟ ᱵᱟᱹᱵᱤᱱ ᱵᱮᱱᱟᱣ ᱞᱮ᱾ ᱛᱟᱨᱮ ᱛᱟᱱᱟ ᱛᱟᱨᱟᱱᱟ, ᱛᱟᱨᱮ ᱛᱟᱨᱮ ᱱᱟᱱᱟ ᱱᱟᱱᱮ᱾ ᱟᱫᱚ ᱩᱱ ᱡᱚᱠᱷᱚᱱ ᱚᱱᱠᱟ ᱩᱱᱠᱤᱱ ᱦᱚᱯᱚᱱ ᱠᱤᱱ ᱡᱚᱠᱷᱚᱱ ᱠᱤᱱ ᱨᱟᱜ ᱦᱚᱢᱚᱨᱮᱫ ᱠᱷᱟᱱ, ᱟᱫᱚ ᱥᱟᱹᱨᱤᱜᱮ ᱩᱱᱠᱤᱱ ᱟᱭᱳ ᱵᱟᱵᱟ ᱠᱤᱱ ᱚᱱᱟ ᱠᱤᱱ ᱪᱤᱱᱛᱟᱹ ᱵᱷᱟᱵᱽᱱᱟ ᱜᱮᱭᱟ ᱠᱤᱱ, ᱥᱟᱹᱨᱤ ᱡᱟᱱᱟᱢ ᱫᱚᱞᱟᱝ ᱡᱟᱱᱟᱢ ᱠᱮᱫ ᱠᱤᱱᱟ, ᱢᱮᱱᱠᱷᱟᱱ ᱟᱞᱟᱝ ᱚᱠᱟ ᱞᱟᱝ ᱫᱚᱦᱚ ᱠᱤᱱᱟ, ᱚᱱᱠᱟᱱᱟᱜ ᱢᱟ ᱵᱟᱞᱟᱝ ᱛᱮᱭᱟᱨ ᱫᱟᱲᱮᱭᱟᱠᱤᱱ ᱠᱟᱱᱟ, ᱩᱱᱠᱤᱱ ᱜᱤᱫᱽᱨᱟᱹ ᱫᱚ ᱚᱠᱟ ᱞᱟᱝ ᱫᱚᱦᱚ ᱠᱤᱱᱟ, ᱟᱹᱠᱤᱱ ᱠᱤᱱ ᱩᱭᱦᱟᱹᱨ ᱜᱮᱭᱟ᱾ ᱟᱫᱚ ᱟᱹᱠᱤᱱ ᱢᱟ ᱡᱟᱱᱟᱢ ᱠᱤᱱ ᱢᱟ ᱮᱠᱮᱞ ᱢᱟᱠᱤᱱ ᱵᱟᱝ ᱠᱟᱱᱟ, ᱫᱤᱠᱩ ᱠᱚᱜᱮ ᱱᱟᱜ ᱢᱤᱫᱴᱤᱡ ᱥᱤᱨᱡᱟᱹᱣ ᱠᱚᱢᱟ ᱦᱟᱹᱱᱠᱩ ᱠᱟᱱᱟ ᱠᱚ ᱦᱟᱸᱜ, ᱮᱱᱠᱷᱟᱱ ᱵᱟᱵᱟ ᱤᱥᱚᱨ ᱜᱮ ᱱᱟᱜ ᱠᱤᱱ ᱫᱚ ᱥᱤᱨᱡᱟᱹᱣ ᱟᱹᱠᱤᱱᱟ᱾ ᱮᱱᱠᱷᱟᱱ ᱩᱱᱠᱤᱱ ᱟᱭᱳ ᱵᱟᱵᱟ ᱠᱤᱱ ᱫᱚ ᱩᱱᱠᱤᱱ ᱟᱫᱚ ᱵᱟᱵᱟ ᱤᱥᱚᱨ ᱴᱷᱮᱱ ᱟᱫᱚ ᱠᱤᱱ ᱨᱟᱜ ᱦᱚᱢᱚᱨ ᱡᱚᱝ ᱠᱟᱱᱟ᱾ ᱛᱟᱨᱮ ᱛᱟᱱᱟ ᱛᱟᱨᱟᱱᱟ, ᱛᱟᱨᱮ ᱛᱟᱨᱮ ᱱᱟᱱᱟ ᱱᱟᱱᱮ᱾ ᱱᱟᱱᱟ ᱜᱮ ᱜᱚᱭ ᱵᱟᱵᱟ ᱤᱥᱚᱨ, ᱢᱟᱹᱱᱢᱤ ᱡᱤᱣᱤ ᱠᱚ ᱥᱤᱨᱡᱟᱹᱣ ᱟᱠᱟᱱᱟ ᱫᱚ᱾ ᱞᱮ ᱞᱮ ᱜᱮ ᱞᱮ ᱡᱚᱞᱟ ᱛᱟᱞᱟ ᱨᱮ᱾ ᱱᱟᱜᱮ ᱜᱚᱭ ᱵᱟᱵᱟ ᱱᱤ ᱛᱚᱠᱷᱚᱱ ᱩᱱᱠᱤᱱ ᱟᱹᱠᱤᱱ ᱨᱟᱜ ᱦᱚᱢᱚᱨ ᱡᱚᱝ ᱠᱟᱱᱟ᱾ ᱢᱮᱱᱟᱠᱤᱱ, ᱩᱱᱤ ᱵᱟᱵᱟ ᱥᱟᱨᱱᱟ, ᱟᱢᱜᱮ ᱵᱟᱵᱟ ᱤᱥᱚᱨ, ᱢᱟᱹᱱᱢᱤ ᱡᱤᱭᱚᱱ ᱥᱤᱨᱡᱟᱹᱣ ᱠᱟᱱᱟ ᱞᱟᱹᱲᱦᱟᱹᱭ ᱡᱷᱚᱜᱽᱲᱟ ᱛᱟᱞᱟᱨᱮ᱾ ᱚᱱᱟ ᱟᱹᱞᱤᱧ ᱢᱟ ᱚᱱᱠᱟᱱ ᱪᱮᱫ ᱦᱚᱸ ᱫᱟᱲᱮ ᱵᱟᱹᱱᱩᱜ ᱛᱟᱹᱞᱤᱧᱟ, ᱟᱹᱞᱤᱧ ᱫᱚ ᱪᱮᱫ ᱞᱤᱧ ᱪᱤᱠᱟᱹ ᱫᱟᱲᱮᱭᱟᱜᱼᱟ, ᱩᱱᱠᱤᱱ ᱠᱤᱱ ᱵᱷᱟᱵᱽᱱᱟᱜ ᱠᱟᱱᱟ ᱠᱤᱱ᱾ ᱮᱱᱠᱷᱟᱱ ᱩᱱᱤ ᱴᱷᱮᱱ ᱜᱮ ᱨᱟᱜ ᱦᱚᱢᱚᱨᱮᱫ ᱠᱷᱟᱱ ᱟᱨ ᱠᱤᱱ ᱨᱟᱜ ᱦᱚᱢᱚᱨ ᱡᱚᱝ ᱠᱟᱱ ᱜᱮᱭᱟ ᱱᱩᱠᱤᱱ ᱟᱭᱳ ᱵᱟᱵᱟ ᱠᱤᱱ ᱦᱟᱸᱜ ᱟᱫᱚ᱾ ᱟᱨ ᱠᱤᱱ ᱨᱟᱜ ᱦᱚᱢᱚᱨ ᱠᱤᱱ᱾ ᱱᱤᱛᱚᱜ ᱡᱟᱦᱟᱸ ᱟᱵᱚᱣᱟᱜ ᱦᱚᱲᱢᱚ ᱡᱤᱣᱤ ᱠᱤᱱ ᱵᱚᱞᱚᱱ ᱟᱠᱟᱫᱼᱟ, ᱠᱤᱱ ᱨᱟᱜ ᱦᱚᱢᱚᱨ ᱠᱤᱱ ᱠᱟᱱᱟ ᱩᱱ ᱫᱚ᱾ ᱛᱟᱨᱮ ᱛᱟᱨᱟ ᱛᱟᱨᱟ ᱛᱟᱨᱮ ᱛᱟᱨᱮ ᱱᱟ ᱱᱟ ᱱᱟ᱾ ᱟᱹᱵᱤᱱ ᱜᱮ ᱜᱚ ᱴᱷᱟᱹᱠᱩᱨ ᱴᱷᱟᱹᱠᱨᱟᱹᱱ, ᱢᱟᱹᱱᱢᱤ ᱡᱤᱣᱤ ᱵᱤᱱ ᱜᱚᱲᱚᱱᱟ ᱠᱟᱱ, ᱨᱟᱹᱥᱠᱟᱹ ᱜᱮ ᱦᱟᱦᱟᱲᱟ ᱜᱮ ᱞᱮ ᱡᱚᱱᱟ ᱛᱟᱞᱟ ᱨᱮ᱾ ᱛᱟᱨᱮ ᱛᱟᱨᱟ ᱛᱟᱨᱟ ᱛᱟᱨᱮ ᱛᱟᱨᱮ ᱱᱟ ᱱᱟ ᱱᱟ᱾ ᱟᱹᱵᱤᱱ ᱜᱮ ᱜᱚ ᱴᱷᱟᱹᱠᱩᱨ ᱴᱷᱟᱹᱠᱨᱟᱹᱱ, ᱢᱟᱹᱱᱢᱤ ᱡᱤᱣᱤ ᱵᱤᱱ ᱜᱚᱲᱚᱱᱟ ᱠᱟᱱ, ᱨᱟᱹᱥᱠᱟᱹ ᱜᱮ ᱦᱟᱦᱟᱲᱟ ᱜᱮ ᱞᱮ ᱡᱚᱱᱟ ᱛᱟᱞᱟ ᱨᱮ᱾ ᱛᱟᱨᱮ ᱛᱟᱨᱟ ᱛᱟᱨᱟ ᱛᱟᱨᱮ ᱛᱟᱨᱮ ᱱᱟ ᱱᱟ ᱱᱟ᱾ ᱟᱫᱚ ᱩᱱ ᱡᱚᱠᱷᱚᱱ ᱱᱩᱠᱤᱱ ᱠᱤᱱ ᱢᱮᱱᱟ, ᱟᱹᱵᱤᱱ ᱜᱮ ᱴᱷᱟᱹᱠᱩᱨ ᱴᱷᱟᱹᱠᱨᱟᱹᱱ ᱢᱟᱹᱱᱢᱤ ᱡᱤᱣᱤ ᱵᱤᱱ ᱜᱚᱲᱦᱚᱱ ᱟᱠᱟᱫᱼᱟ, ᱛᱤᱱᱟᱹᱜ ᱨᱟᱹᱥᱠᱟᱹ ᱜᱮ ᱦᱟᱦᱟᱲᱟ ᱜᱮ, ᱢᱮᱱᱠᱷᱟᱱ ᱱᱚᱣᱟ ᱞᱮᱞᱮᱡ ᱡᱚᱞᱟ ᱛᱟᱞᱟᱨᱮ ᱟᱫᱚ ᱚᱠᱟᱨᱮ ᱪᱮᱫ ᱮᱢ ᱪᱤᱠᱟᱹᱭᱟ, ᱱᱩᱠᱤᱱ ᱫᱚ ᱚᱠᱟ ᱨᱮᱠᱤᱱ ᱛᱟᱦᱮᱱᱟ ᱵᱟᱝ? ᱮᱱᱠᱷᱟᱱ ᱚᱱᱠᱟ ᱡᱚᱠᱷᱚᱱ ᱠᱤᱱ ᱨᱟᱜ ᱦᱚᱢᱚᱨ ᱡᱚᱝ ᱠᱟᱱᱟ ᱟᱨ ᱱᱩᱠᱩ ᱫᱮᱵᱽᱜᱚᱱ ᱠᱚ ᱱᱩᱠᱤᱱ ᱜᱮ ᱟᱫᱚ ᱵᱷᱟᱲᱟ ᱠᱚ ᱮᱢᱟᱫ ᱠᱤᱱᱟ ᱟᱨ ᱟᱹᱠᱤᱱ ᱜᱮ ᱢᱟᱱᱮ ᱡᱟᱱᱟᱢ ᱟᱭᱳ ᱡᱟᱱᱟᱢ ᱵᱟᱵᱟ ᱠᱚ ᱵᱮᱱᱟᱣ ᱟᱠᱟᱫ ᱠᱤᱱᱟ, ᱢᱮᱱᱠᱷᱟᱱ ᱩᱱᱠᱤᱱ ᱢᱟᱠᱤᱱ ᱢᱩᱥᱠᱤᱞ ᱪᱟᱵᱟ ᱟᱠᱟᱱᱟ᱾ ᱟᱭᱳ ᱵᱟᱵᱟ ᱛᱮᱭᱟᱨ ᱠᱟᱛᱮ ᱟᱨ ᱦᱚᱯᱚᱱ ᱜᱮ ᱪᱮᱫ ᱦᱚᱸ ᱵᱟᱹᱠᱤᱱ ᱛᱮᱭᱟᱨ ᱫᱟᱲᱮᱭᱟᱜ ᱠᱟᱱᱟ, ᱮᱱᱠᱷᱟᱱ ᱩᱱᱠᱤᱱ ᱦᱚᱸ ᱟᱫᱚ ᱠᱤᱱ ᱨᱟᱜ ᱦᱚᱢᱚᱨ ᱡᱚᱝ ᱠᱟᱱ ᱜᱮᱭᱟ ᱟᱨᱚ ᱟᱭᱳ ᱵᱟᱵᱟ ᱠᱤᱱ᱾ ᱛᱟᱨᱮ ᱛᱟᱱᱟ ᱛᱟᱱᱟ ᱛᱟᱨᱮ ᱛᱟᱱᱟ ᱱᱟ ᱨᱮ᱾ ᱟᱞᱮ ᱵᱟᱵᱟ ᱯᱮ ᱵᱮᱱᱟᱣ ᱠᱮᱫ ᱞᱤᱧ ᱡᱚᱱᱚᱢ ᱟᱭᱳ ᱡᱚᱱᱚᱢ ᱵᱟᱵᱟ ᱫᱚ᱾ ᱟᱞᱮ ᱵᱟᱵᱟ ᱜᱚᱡ ᱠᱮᱫ ᱞᱤᱧ ᱪᱤᱠᱟᱹ ᱫᱚ᱾ ᱛᱟᱨᱮ ᱛᱟᱱᱟ ᱛᱟᱱᱟ ᱛᱟᱨᱮ ᱛᱟᱱᱟ ᱱᱟ ᱨᱮ᱾ ᱟᱫᱚ ᱩᱱ ᱡᱚᱠᱷᱚᱱ ᱩᱱᱠᱤᱱ ᱩᱭᱦᱟᱹᱨ ᱠᱤᱱᱟ, ᱟᱹᱞᱤᱧ ᱢᱟ ᱡᱟᱱᱟᱢ ᱟᱭᱳ ᱡᱟᱱᱟᱢ ᱵᱟᱵᱟ ᱯᱮ ᱵᱮᱱᱟᱣ ᱠᱮᱫ ᱞᱤᱧᱟ᱾ ᱟᱹᱞᱤᱧ ᱢᱟ ᱡᱟᱱᱟᱢ ᱟᱭᱳ ᱡᱟᱱᱟᱢ ᱵᱟᱵᱟ ᱯᱮ ᱵᱮᱱᱟᱣ ᱠᱮᱫ ᱞᱤᱧᱟ, ᱢᱮᱱᱠᱷᱟᱱ ᱟᱹᱞᱤᱧ ᱫᱚ ᱪᱮᱫ ᱜᱮ ᱵᱟᱹᱞᱤᱧ ᱪᱤᱠᱟᱹ ᱫᱟᱲᱮᱭᱟᱜ ᱠᱟᱱᱟ, ᱪᱮᱫ ᱦᱚᱸ᱾ ᱟᱯᱮ ᱜᱮ ᱥᱤᱨᱡᱟᱹᱣ ᱠᱚᱢᱟ, ᱟᱨ ᱟᱯᱮ ᱫᱚ ᱥᱚᱨᱚᱜᱽ ᱯᱩᱨᱤ ᱯᱮ ᱨᱟᱠᱟᱵ ᱪᱟᱵᱟᱭᱮᱱᱟ ᱡᱚᱛᱚ ᱦᱚᱲ᱾ ᱩᱱᱠᱤᱱ ᱢᱟᱹᱱᱢᱤ ᱥᱤᱨᱡᱟᱹᱣ ᱦᱚᱴᱚ ᱠᱟᱛᱮ ᱩᱱᱠᱩ ᱫᱚ ᱟᱫᱚ ᱥᱚᱨᱚᱜᱽ ᱯᱩᱨᱤ ᱱᱟᱜ ᱠᱚ ᱨᱟᱠᱟᱵ ᱪᱟᱞᱟᱣ ᱟᱠᱟᱱᱟ ᱩᱱᱠᱩ ᱫᱚ᱾ ᱛᱟᱨᱮ ᱛᱟᱱᱟ ᱛᱟᱱᱟ ᱛᱟᱨᱮ ᱛᱟᱨᱮ ᱱᱟ ᱱᱟ ᱨᱮ᱾ ᱟᱯᱮ ᱵᱟᱵᱟ ᱜᱚ ᱫᱮᱵ ᱫᱮᱣᱟᱞᱳ ᱥᱚᱨᱜᱚ ᱯᱩᱨᱤ ᱯᱮ ᱨᱟᱠᱟᱵ ᱪᱟᱞᱟᱣ ᱮᱱ᱾ ᱟᱹᱞᱤᱧ ᱵᱟᱵᱟ ᱜᱚ ᱪᱮᱫ ᱞᱤᱧ ᱪᱤᱠᱟᱹᱭ ᱫᱚ᱾ ᱛᱟᱨᱮ ᱛᱟᱱᱟ ᱛᱟᱱᱟ ᱛᱟᱨᱮ ᱛᱟᱨᱮ ᱱᱟ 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 ᱨᱮ᱾ ᱟᱫᱚ ᱠᱤᱱ ᱢᱮᱱᱟ, ᱟᱯᱮ ᱢᱟ ᱡᱚᱛᱚ ᱥᱚᱨᱚᱜᱽ ᱯᱩᱨᱤ ᱯᱮ ᱨᱟᱠᱟᱵ ᱪᱟᱵᱟᱭᱮᱱᱟ᱾ ᱟᱨ ᱱᱚᱰᱮ ᱟᱹᱞᱤᱧ ᱫᱚ ᱟᱭᱳ ᱵᱟᱵᱟ ᱯᱮ ᱵᱮᱱᱟᱣ ᱟᱠᱟᱫ ᱞᱤᱧᱟ, ᱟᱹᱞᱤᱧ ᱫᱚ ᱪᱮᱫ ᱞᱤᱧ ᱪᱤᱠᱟᱹ ᱫᱟᱲᱮᱭᱟᱜ ᱠᱟᱱᱟ? ᱫᱮᱞᱟ ᱟᱯᱮ ᱫᱚ ᱚᱱᱟ ᱥᱚᱨᱚᱜᱽ ᱯᱩᱨᱤ ᱠᱷᱚᱱ ᱟᱬᱜᱚ ᱦᱤᱡᱩᱜ ᱯᱮ, ᱟᱨ ᱵᱟᱝᱠᱷᱟᱱ ᱱᱩᱠᱤᱱᱟᱜ ᱢᱟᱱᱮ ᱥᱤᱧ ᱜᱮ ᱨᱟᱜ ᱦᱚᱢᱚᱨ ᱡᱚᱝ ᱠᱟᱱᱟ ᱠᱤᱱ, ᱢᱟᱹᱱᱢᱤ ᱦᱚᱯᱚᱱ ᱠᱤᱱᱟᱜ᱾ ᱟᱫᱚ ᱩᱱ ᱡᱚᱠᱷᱚᱱ ᱱᱩᱠᱤᱱ ᱟᱭᱳ ᱵᱟᱵᱟ ᱠᱤᱱ ᱩᱱᱠᱩ ᱫᱮᱵᱽᱵᱷᱩᱢᱤ ᱠᱷᱚᱱ ᱟᱵᱚ ᱥᱚᱨᱚᱜᱽᱯᱩᱨᱤ ᱠᱷᱚᱱ ᱠᱤᱱ ᱟᱬᱜᱚ ᱨᱩᱣᱟᱹᱲ ᱪᱟᱞᱟᱣ ᱮᱱᱟ᱾ ᱛᱟᱨᱮ ᱛᱟᱱᱟ ᱛᱟᱨᱱᱟ, ᱛᱟᱨᱮ ᱛᱟᱨᱮ ᱱᱟ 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 ᱨᱮ᱾ ᱟᱯᱮ ᱵᱟᱵᱟ ᱠᱚ ᱫᱮᱵ ᱫᱮᱵᱟᱞᱳ, ᱥᱚᱨᱚᱜᱽᱯᱩᱨᱤ ᱠᱷᱚᱱ ᱞᱚᱜᱚᱱ ᱦᱤᱡᱩᱜ ᱯᱮ᱾ ᱞᱮ ᱞᱮ ᱜᱮ ᱨᱮ ᱡᱚᱞᱟ ᱛᱟᱞᱟ ᱨᱮ, ᱥᱤᱸᱜᱮ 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 ᱧᱤᱫᱟᱹ, ᱢᱟᱹᱱᱢᱤ ᱡᱤᱣᱤ ᱠᱤᱱ ᱨᱟᱜ ᱨᱚᱫᱚᱱᱮ᱾ ᱛᱟᱨᱮ ᱛᱟᱱᱟ ᱛᱟᱨᱱᱟ, ᱛᱟᱨᱮ ᱛᱟᱨᱮ ᱱᱟ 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 ᱨᱮ᱾ ᱟᱫᱚ ᱩᱱ ᱡᱚᱠᱷᱚᱱ ᱱᱩᱠᱤᱱ ᱟᱫᱚ ᱠᱤᱱ ᱚᱱᱠᱟ ᱠᱤᱱ ᱨᱟᱜ ᱦᱚᱢᱚᱨᱮᱜᱼᱟ, ᱫᱮᱞᱟ ᱟᱯᱮ ᱚᱱᱟ ᱥᱚᱨᱚᱜᱽᱯᱩᱨᱤ ᱠᱷᱚᱱ ᱟᱬᱜᱚ ᱦᱤᱡᱩᱜ ᱯᱮ, ᱟᱨ ᱱᱚᱰᱮ ᱱᱩᱠᱤᱱ ᱡᱟᱦᱟᱸ ᱢᱟᱹᱱᱢᱤ ᱦᱚᱯᱚᱱ ᱱᱚᱰᱮ ᱥᱤᱸᱜᱮ ᱥᱤᱧ ᱥᱤᱸᱜᱮ ᱠᱤᱱ ᱨᱟᱜ ᱦᱚᱢᱚᱨ ᱡᱚᱝ ᱠᱟᱱ ᱫᱚ, ᱱᱩᱠᱤᱱᱟᱜ ᱢᱤᱫᱴᱤᱡ ᱡᱟᱦᱟᱸ ᱠᱤᱱ ᱠᱷᱚᱡᱚᱜᱼᱟ, ᱟᱹᱠᱤᱱ ᱢᱟᱠᱤᱱ ᱨᱟᱜ ᱦᱚᱢᱚᱨᱮᱫ ᱫᱚ ᱢᱚᱧᱪᱚᱯᱩᱨᱤ ᱵᱮᱱᱟᱣ, ᱮᱱᱠᱷᱟᱱ ᱱᱚᱰᱮ ᱢᱚᱧᱪᱚᱯᱩᱨᱤ ᱵᱮᱱᱟᱣ ᱠᱤᱱᱟ ᱵᱚᱱ, ᱟᱨ ᱱᱚᱰᱮ ᱟᱬᱜᱚ ᱦᱤᱡᱩᱜ ᱯᱮ, ᱫᱮᱞᱟ ᱵᱚᱱ ᱵᱮᱱᱟᱣᱟ᱾ ᱟᱹᱞᱤᱧ ᱢᱟ ᱵᱟᱹᱞᱤᱧ ᱵᱮᱱᱟᱣ ᱫᱟᱲᱮᱭᱟᱜ ᱠᱟᱱᱟ, ᱟᱨ ᱟᱹᱞᱤᱧ ᱢᱟ ᱱᱚᱰᱮ ᱟᱭᱳ-ᱵᱟᱵᱟ ᱢᱟᱯᱮ ᱵᱮᱱᱟᱣ ᱟᱠᱟᱫ ᱞᱤᱧ ᱜᱮ, ᱢᱮᱱᱠᱷᱟᱱ ᱟᱹᱞᱤᱧ ᱦᱚᱸ ᱚᱱᱠᱟᱱ ᱫᱟᱲᱮ ᱵᱟᱹᱱᱩᱜ ᱟᱱ ᱛᱟᱹᱞᱤᱧᱟ, ᱟᱹᱞᱤᱧ ᱪᱮᱫ ᱦᱚᱸ ᱵᱟᱹᱞᱤᱧ ᱪᱤᱠᱟᱹ ᱫᱟᱲᱮᱭᱟᱜ ᱠᱟᱱᱟ᱾ ᱟᱫᱚ ᱩᱱ ᱡᱚᱠᱷᱚᱱ ᱩᱱᱠᱩ ᱥᱚᱨᱚᱜᱽᱯᱩᱨᱤ ᱠᱷᱚᱱ ᱩᱱᱠᱩ ᱫᱮᱵᱽ ᱜᱩᱱ ᱠᱚᱠᱚ ᱟᱬᱜᱚ ᱦᱮᱡ ᱮᱱᱛᱮ, ᱟᱫᱚ ᱠᱚ ᱢᱮᱱᱟ, ᱵᱟᱝᱟ, ᱛᱟᱦᱚᱞᱮ ᱥᱟᱹᱨᱤᱜᱮ ᱛᱮᱦᱮᱧ ᱱᱩᱠᱤᱱ ᱚᱱᱟ ᱥᱤᱧ ᱧᱤᱫᱟᱹ ᱠᱤᱱ ᱨᱟᱜ ᱦᱚᱢᱚᱨᱮᱜᱼᱟ, ᱱᱚᱣᱟ ᱢᱚᱧᱪᱚ ᱞᱟᱜᱟᱱ ᱛᱮ ᱫᱮᱞᱟ ᱛᱟᱦᱚᱞᱮ ᱱᱩᱠᱤᱱ ᱫᱚ ᱢᱚᱧᱪᱚᱯᱩᱨᱤ ᱵᱚᱱ ᱵᱮᱱᱟᱣ ᱠᱤᱱᱟ᱾ ᱟᱫᱚ ᱩᱱ ᱡᱚᱠᱷᱚᱱ ᱩᱱᱠᱩ ᱫᱮᱵᱽ ᱜᱩᱱ ᱠᱚ ᱢᱮᱱᱟ, ᱟᱞᱮᱭᱟᱜ ᱢᱟ ᱚᱱᱠᱟᱱᱟᱜ ᱵᱩᱫᱽᱫᱷᱤ ᱫᱟᱲᱮ ᱢᱟ ᱵᱟᱹᱱᱩᱜ ᱟᱱ ᱛᱟᱞᱮᱭᱟ, ᱪᱮᱫ ᱞᱮᱠᱟᱨᱮ ᱚᱱᱟ ᱢᱚᱧᱪᱚᱯᱩᱨᱤ ᱵᱮᱱᱟᱜᱼᱟ, ᱚᱱᱟ ᱦᱚᱸ ᱟᱞᱮ ᱫᱚ ᱵᱩᱫᱽᱫᱷᱤ ᱵᱟᱞᱮ ᱵᱟᱲᱟᱭᱟ᱾ ᱮᱱᱠᱷᱟᱱ ᱢᱟᱨᱟᱝ ᱵᱩᱨᱩ ᱠᱚ ᱢᱮᱛᱟᱭ ᱠᱟᱱᱟ, ᱟᱢ ᱜᱮ ᱛᱟᱵᱚᱱ, ᱢᱟᱱᱮ, ᱪᱮᱫ ᱞᱮᱠᱟ ᱛᱮᱵᱚᱱ ᱵᱮᱱᱟᱣᱟ, ᱚᱱᱟ ᱵᱩᱫᱽᱫᱷᱤ ᱫᱚ ᱟᱢ ᱜᱮ ᱞᱟᱹᱭ ᱢᱮ, ᱟᱨ ᱟᱞᱮ ᱫᱚ ᱚᱱᱟ ᱵᱩᱫᱽᱫᱷᱤ ᱫᱚ ᱟᱞᱮ ᱴᱷᱮᱱ ᱵᱟᱹᱱᱩᱜᱼᱟ, ᱢᱟ ᱟᱢ ᱜᱮ ᱞᱟᱹᱭ ᱢᱮ, ᱪᱮᱫ ᱞᱮᱠᱟ ᱵᱮᱱᱟᱣ ᱠᱟᱱ, ᱟᱞᱮ ᱠᱷᱟᱱ ᱵᱟᱞᱮ ᱞᱟᱹᱭ ᱫᱟᱲᱮᱭᱟᱜ ᱠᱟᱱᱟ ᱵᱮᱱᱟᱣ ᱫᱚ᱾ ᱟᱫᱚ ᱩᱱ ᱡᱚᱠᱷᱚᱱ ᱢᱟᱨᱟᱝ ᱵᱩᱨᱩ ᱜᱮ, ᱢᱟᱱᱮ, ᱟᱫᱚ ᱢᱮᱛᱟᱭ ᱠᱟᱱᱟ, ᱴᱷᱤᱠ ᱜᱮᱭᱟ, ᱤᱧ ᱨᱮᱱ ᱫᱚ ᱚᱱᱠᱟᱱ ᱠᱤᱪᱷᱩ ᱨᱟᱡᱽ ᱠᱚ ᱢᱮᱱᱟᱜ ᱠᱚᱛᱤᱧᱟ, ᱮᱱᱠᱷᱟᱱ ᱩᱱᱠᱩ ᱨᱟᱡᱽ ᱠᱚ ᱤᱫᱤ ᱠᱟᱛᱮ ᱜᱮ ᱱᱟᱦᱟᱜ ᱱᱚᱰᱮ ᱱᱚᱣᱟ ᱞᱮ ᱞᱮ ᱡᱚᱞᱟ ᱛᱟᱞᱟ ᱨᱮᱫᱚ ᱢᱤᱫᱴᱤᱡ ᱚᱱᱠᱟᱱ ᱢᱚᱧᱪᱚᱯᱩᱨᱤᱧ ᱵᱮᱱᱟᱣ ᱨᱟᱠᱟᱵᱟ᱾ ᱮᱱᱠᱷᱟᱱ ᱱᱮᱰᱟ ᱜᱚᱴᱟ ᱠᱮᱜᱼᱟ ᱠᱚ ᱢᱤᱫᱴᱟᱝ ᱫᱤᱱ, ᱟᱨ ᱱᱮᱰᱟ ᱜᱚᱴᱟ ᱠᱟᱛᱮ ᱠᱚ ᱧᱮᱞ ᱠᱮᱫ ᱠᱷᱟᱱ, ᱵᱟᱝ, ᱥᱟᱹᱨᱤ ᱜᱮ ᱛᱟᱦᱚᱞᱮ ᱠᱷᱟᱱ ᱱᱚᱰᱮ, ᱢᱟᱱᱮ, ᱤᱭᱟᱹ ᱵᱚᱱ ᱵᱮᱱᱟᱣᱟ, ᱢᱚᱧᱪᱚᱯᱩᱨᱤ ᱵᱚᱱ ᱵᱮᱱᱟᱣᱟ ᱢᱮᱱᱟ ᱠᱚ᱾ ᱟᱫᱚ ᱮᱱᱠᱷᱟᱱ ᱩᱱ ᱡᱚᱠᱷᱚᱱ ᱩᱱᱠᱩ ᱠᱚ ᱩᱭᱦᱟᱹᱨ ᱵᱟᱲᱟ ᱠᱮᱫ ᱛᱮᱠᱚ, ᱟᱪᱪᱷᱟ ᱴᱷᱤᱠ ᱜᱮᱭᱟ, ᱫᱮᱞᱟ ᱵᱚᱱ ᱛᱟᱦᱞᱮ ᱩᱱᱤ ᱢᱟᱨᱟᱝ ᱵᱩᱨᱩ ᱜᱮ ᱢᱮᱛᱟᱭ ᱢᱮ, ᱢᱟ ᱛᱟᱦᱞᱮ ᱟᱢᱨᱮᱱ ᱪᱤᱞᱤ ᱠᱚ ᱢᱮᱱᱟᱜ ᱠᱚ ᱛᱟᱢ ᱠᱷᱟᱱ ᱫᱚ ᱩᱱᱠᱩ ᱠᱚ ᱦᱚᱦᱚ ᱟᱠᱚ ᱢᱮ ᱟᱨ ᱦᱚᱦᱚ ᱠᱟᱛᱮ ᱱᱚᱰᱮ ᱚᱱᱟ ᱢᱚᱧᱪᱚᱯᱩᱨᱤ ᱵᱮᱱᱟᱣ ᱢᱮ᱾ ᱟᱫᱚ ᱩᱱ ᱡᱚᱠᱷᱚᱱ ᱩᱱᱤ ᱦᱚᱨᱚ ᱨᱟᱡᱽ ᱦᱟᱱᱮ ᱦᱚᱦᱚᱣᱟᱭ ᱠᱟᱱ ᱛᱟᱭᱟ, ᱩᱱᱤ ᱢᱟᱨᱟᱝ ᱵᱩᱨᱩ ᱢᱟ ᱟᱡ ᱜᱮ ᱩᱱᱠᱩ ᱡᱚᱛᱚᱭ, ᱚᱱᱮ ᱦᱟᱱᱮ ᱮᱱᱟᱝ ᱫᱟᱜ ᱨᱮ ᱥᱤᱨᱡᱟᱹᱣ ᱠᱚ, ᱫᱟᱜ ᱡᱤᱭᱟᱹᱞᱤ ᱠᱚᱫᱚ ᱩᱱᱠᱩ ᱟᱡ ᱜᱮ ᱡᱚᱛᱚᱭ ᱥᱤᱨᱡᱟᱹᱣ ᱞᱮᱫ ᱠᱚ ᱛᱟᱦᱮᱸ ᱠᱟᱱᱟ᱾ ᱟᱨ ᱩᱱᱠᱩ ᱫᱚ ᱩᱱᱤ ᱠᱷᱚᱱ ᱫᱟᱜ ᱥᱚᱵᱷᱟ ᱞᱮᱱ ᱛᱮ ᱩᱱᱠᱩ ᱫᱚ ᱪᱮᱛᱟᱱ ᱨᱮ ᱵᱟᱠᱚ ᱛᱟᱦᱮᱸ ᱞᱮᱱ ᱛᱮ ᱩᱱᱠᱩ ᱫᱚ ᱵᱷᱤᱛᱤᱨ ᱠᱚ ᱵᱚᱞᱚ ᱪᱟᱵᱟ ᱞᱮᱱ ᱛᱮ ᱫᱟᱜ ᱫᱚ ᱪᱮᱛᱟᱱ ᱨᱮ ᱵᱟᱝ ᱥᱚᱵᱷᱟ ᱞᱮᱱ ᱛᱮ ᱩᱱᱠᱩ ᱪᱮᱬᱮ ᱛᱮ ᱠᱚ ᱥᱚᱵᱷᱟ ᱞᱮᱫ ᱛᱟᱦᱮᱸ ᱠᱟᱱᱟ᱾ ᱤᱱᱟᱹ ᱠᱷᱟᱱ ᱱᱤᱛᱚᱜ ᱫᱚ ᱩᱱᱠᱩ ᱢᱟᱨᱟᱝ ᱵᱩᱨᱩ ᱱᱟᱜ ᱫᱚᱭ ᱦᱚᱦᱚ ᱟᱠᱚ ᱠᱟᱱ ᱛᱮ ᱟᱡ ᱨᱮᱱ ᱨᱟᱡᱽ ᱠᱚ ᱟᱨ ᱚᱸᱰᱮ ᱱᱟᱜ ᱢᱚᱧᱪᱚᱯᱩᱨᱤ ᱵᱮᱱᱟᱣ ᱦᱚᱪᱚᱭᱟ᱾ ᱟᱫᱚ ᱩᱱ ᱡᱚᱠᱷᱚᱱ ᱩᱱᱤ ᱦᱚᱨᱚ ᱨᱟᱡᱽ ᱦᱚᱦᱚ ᱞᱮᱠᱷᱟᱱ ᱫᱚ ᱩᱱᱤ ᱦᱮᱡ ᱮᱱᱛᱮ ᱟᱹᱰᱤ ᱠᱚᱴᱚ ᱢᱮᱱᱟ, ᱦᱮᱸ, ᱠᱟᱛᱷᱟ ᱢᱟᱨᱟᱝ ᱵᱩᱨᱩ ᱛᱮᱦᱮᱧ ᱫᱚ ᱤᱧ ᱫᱚ ᱪᱮᱫ ᱮᱢ ᱦᱚᱦᱚ ᱠᱟᱹᱫᱤᱧᱟ ᱚᱱᱠᱟ ᱫᱚ? ᱟᱫᱚ ᱚᱱᱟ ᱵᱟᱝ ᱛᱮᱦᱮᱧ ᱤᱧ ᱛᱤᱧ ᱦᱚᱦᱚ ᱠᱟᱜ ᱢᱮᱭᱟ, ᱱᱚᱰᱮ ᱢᱤᱫᱴᱤᱡ ᱠᱟᱹᱢᱤ ᱵᱷᱮᱡᱟ ᱢᱮ, ᱢᱤᱫᱴᱤᱡ ᱠᱟᱹᱢᱤ ᱦᱚᱪᱚ ᱢᱮᱭᱟ᱾ ᱟᱫᱚ ᱪᱮᱫ ᱠᱟᱹᱢᱤ? ᱵᱟᱝ ᱠᱟᱛᱷᱟ ᱛᱮᱦᱮᱧ ᱟᱵᱚ ᱱᱚᱰᱮ ᱯᱟᱛᱟᱞ ᱯᱩᱨᱤ ᱠᱷᱚᱱ ᱦᱟᱥᱟ ᱵᱚᱱ ᱨᱟᱠᱟᱵᱟ ᱟᱨ ᱱᱚᱰᱮ ᱢᱤᱫᱴᱤᱡ ᱢᱚᱧᱪᱚᱯᱩᱨᱤ ᱵᱚᱱ ᱛᱮᱭᱟᱨᱟ᱾ ᱚᱱᱟ ᱨᱮᱵᱮᱱ ᱠᱟᱱᱟᱢ ᱥᱮ ᱵᱟᱝ? ᱟᱫᱚ ᱢᱮᱱᱟ ᱢᱟᱨᱟᱝ ᱵᱩᱨᱩᱣᱟᱜ ᱠᱟᱛᱷᱟ ᱢᱮᱱᱟ, ᱵᱟᱝᱟ ᱵᱟᱠᱚ ᱢᱮᱱ ᱫᱟᱲᱮᱭᱟᱜᱼᱟ, ᱢᱮᱱᱟ ᱠᱚ ᱦᱚᱸ ᱨᱮᱵᱮᱱᱟᱹᱧ ᱢᱮᱱᱟᱭ᱾ ᱟᱫᱚ ᱨᱮᱵᱮᱱ ᱠᱷᱟᱱ ᱚᱸᱰᱮ ᱠᱷᱚᱱ ᱟᱫᱚ ᱢᱮᱱᱟ ᱛᱟᱦᱞᱮ ᱴᱷᱤᱠ ᱜᱮᱭᱟ, ᱩᱱᱠᱩ ᱫᱮᱵᱽᱜᱚᱱ ᱠᱚ ᱢᱮᱛᱟ ᱠᱟᱱᱟ, ᱫᱩ ᱟᱯᱮ ᱪᱟᱞᱟᱜ ᱛᱟᱵᱚᱱ ᱯᱮ, ᱢᱟᱱᱮ ᱯᱩᱱᱭᱟᱹ ᱵᱟᱹᱨᱥᱤᱭᱟᱹ ᱯᱟ ᱟᱹᱜᱩᱭ ᱯᱮ ᱟᱨ ᱯᱩᱱᱭᱟᱹ ᱥᱚᱱᱟ ᱥᱤᱠᱲᱤ ᱟᱹᱜᱩᱭ ᱯᱮ᱾ ᱤᱱᱟᱹᱜᱮ ᱩᱱᱠᱩ ᱫᱚ ᱚᱱᱟ ᱵᱟᱹᱜᱤ ᱛᱮ ᱱᱤᱛᱚᱜ ᱫᱚᱠᱚ ᱢᱟᱱᱮ ᱯᱩᱱᱭᱟᱹ ᱠᱟᱴᱟ ᱨᱮ ᱦᱟᱸᱜ ᱯᱩᱱ ᱠᱚᱬ ᱨᱮ ᱫᱚ ᱚᱱᱟ ᱥᱚᱱᱟ ᱥᱤᱠᱲᱤ ᱛᱮ ᱵᱟᱹᱨᱥᱤᱭᱟᱹ ᱯᱟ ᱨᱮᱠᱚ ᱛᱚᱞ ᱠᱟᱛᱮ ᱠᱚ ᱪᱟᱬ ᱫᱚᱦᱚ ᱠᱟᱫᱮᱭᱟ᱾ ᱤᱱᱟᱹ ᱠᱷᱟᱱ ᱩᱱᱤ ᱢᱮᱱᱟᱭ, ᱮᱸᱜᱟᱛᱮ ᱨᱮᱵᱮᱱ ᱢᱮ, ᱨᱮᱵᱮᱱ᱾ ᱱᱤᱛᱚᱜ ᱢᱟ ᱩᱱᱤ ᱢᱟ ᱦᱚᱲ ᱛᱚᱞ ᱠᱟᱛᱮ ᱠᱟᱭᱫᱟ ᱠᱤᱫᱤᱧ ᱫᱚ ᱢᱮᱱᱟᱭ᱾ ᱟᱫᱚᱧ ᱢᱮᱛᱟᱭ ᱠᱟᱱᱟ, ᱟᱪᱪᱷᱟ, ᱤᱧ ᱢᱟ ᱱᱚᱝᱠᱟ ᱛᱚᱞ ᱠᱟᱛᱮᱢ ᱫᱚᱦᱚᱧ ᱠᱟᱱ ᱠᱷᱟᱱ, ᱟᱫᱚ ᱡᱚᱢᱟᱜ ᱯᱟᱸᱡᱟ ᱠᱟᱛᱮ ᱪᱤᱠᱟᱹᱛᱤᱧ ᱥᱮᱱᱚᱜᱼᱟ ᱟᱨ ᱚᱠᱟ ᱠᱷᱚᱱ ᱫᱚ ᱡᱚᱢᱟᱜ ᱫᱚᱧ ᱧᱟᱢ ᱟᱹᱜᱩ ᱡᱚᱝᱟ ᱢᱮᱱᱟᱭ᱾ ᱟᱫᱚ ᱮᱱᱠᱷᱟᱱ ᱢᱟᱨᱟᱝ ᱵᱩᱨᱩ ᱢᱮᱱᱟ, ᱴᱷᱤᱠ ᱜᱮᱭᱟ, ᱟᱢ ᱫᱚ ᱛᱮᱦᱮᱧ ᱱᱚᱰᱮᱧ ᱠᱟᱭᱫᱟ ᱟᱠᱟᱫ ᱢᱮᱭᱟ, ᱟᱢ ᱫᱚ ᱱᱚᱰᱮ ᱜᱮ ᱱᱟᱜ 1200 ᱥᱟᱭᱟᱴ ᱛᱮᱜᱮ ᱡᱚᱢᱟᱜ ᱦᱮᱡ ᱟᱢᱟ, ᱟᱨ ᱱᱚᱰᱮ ᱜᱮ ᱟᱢ ᱫᱚ ᱡᱚᱢᱟᱜ ᱫᱚᱢ ᱧᱟᱢᱟ᱾ ᱟᱫᱚ ᱩᱱᱤ ᱠᱷᱟᱱ ᱢᱮᱱᱟ, ᱟᱪᱪᱷᱟ, ᱴᱷᱤᱠ ᱜᱮᱭᱟ, ᱛᱟᱦᱚᱞᱮ ᱠᱷᱟᱱ ᱡᱚᱠᱷᱚᱱ ᱤᱧ ᱠᱷᱟᱴᱟᱣ ᱵᱟᱝ ᱦᱩᱭᱩᱜ ᱛᱤᱧᱟ, ᱵᱷᱟᱹᱜᱤ ᱠᱟᱛᱷᱟ ᱠᱟᱱ ᱜᱮᱭᱟ, ᱱᱚᱰᱮ ᱜᱤᱧ ᱧᱟᱢᱟ᱾ ᱟᱫᱚ ᱩᱱ ᱡᱚᱠᱷᱚᱱ ᱢᱮᱱᱟ, ᱛᱟᱦᱚᱞᱮ ᱠᱷᱟᱱ ᱡᱚᱢᱟᱜ ᱢᱟᱧ, ᱟᱫᱚ ᱡᱚᱢᱟᱜ ᱢᱟᱧ ᱧᱟᱢ ᱠᱮᱫ, ᱞᱟᱲᱟᱜ ᱟᱹᱧ ᱥᱮ ᱵᱟᱝ? ᱛᱚᱵᱮ ᱢᱮᱱᱟ, ᱟᱫᱚ ᱢᱮᱱᱟ, ᱞᱟᱲᱟᱣ ᱫᱚ ᱞᱟᱲᱟᱜ ᱢᱮᱜᱮ, ᱢᱟᱱᱮ ᱥᱟᱨᱟᱫᱤᱱ ᱫᱚ ᱵᱟᱹᱧ ᱞᱟᱲᱟᱣ ᱦᱚᱪᱚ ᱟᱢᱟ, 12 ᱵᱚᱪᱷᱚᱨ ᱨᱮ ᱢᱤᱫ ᱫᱷᱟᱣ ᱤᱧ ᱞᱟᱲᱟᱣ ᱦᱚᱪᱚ ᱟᱢᱟ᱾ ᱟᱫᱚ ᱚᱱᱟ ᱦᱚᱸ ᱠᱮᱫ ᱛᱮ ᱮᱱᱠᱷᱟᱱ ᱩᱱᱤ ᱫᱚ ᱛᱟᱦᱮᱸᱭᱮᱱᱟ᱾ ᱩᱱᱤ ᱫᱚ ᱛᱟᱦᱮᱱᱟ, ᱴᱷᱤᱠ ᱜᱮᱭᱟ᱾ ᱟᱫᱚ ᱩᱱ ᱡᱚᱠᱷᱚᱱ ᱟᱨ ᱚᱱᱟ ᱨᱟᱡᱽ ᱠᱚ ᱟᱫᱚᱭ ᱦᱚᱦᱚ ᱠᱚᱛᱮ ᱟᱨ ᱩᱱᱤᱭᱟᱜ ᱫᱮᱭᱟ ᱪᱚᱴ ᱨᱮᱱᱟᱜ ᱚᱱᱟ ᱦᱟᱥᱟᱭ ᱨᱟᱠᱟᱵ ᱦᱚᱪᱚ ᱠᱚᱣᱟ᱾ ᱤᱱᱟᱹ ᱠᱷᱟᱱ ᱩᱱ ᱡᱚᱠᱷᱚᱱ ᱚᱱᱟ ᱯᱚᱨᱮ ᱫᱚ ᱩᱱᱤ ᱠᱟᱴᱠᱚᱢ ᱨᱟᱡᱟ ᱛᱟᱭ ᱟᱫᱚ ᱩᱱᱤ ᱠᱮᱠᱲᱟ ᱨᱟᱡᱟ ᱛᱟᱭ ᱩᱱᱤ ᱟᱫᱚ ᱦᱚᱦᱚᱣᱟᱭ ᱠᱟᱱᱟ᱾ ᱟᱫᱚ ᱩᱱᱤ ᱦᱚᱦᱚ ᱟᱫᱮᱭᱟ ᱚᱱᱠᱟ ᱜᱮ ᱟᱨᱚ ᱡᱚᱠᱷᱚᱱ ᱦᱚᱦᱚ ᱠᱟᱫᱮ ᱠᱷᱟᱱ, ᱩᱱ ᱡᱚᱠᱷᱚᱱ ᱩᱱᱤ ᱦᱟᱹᱴᱩ ᱯᱩᱴᱩ ᱦᱮᱡ ᱠᱟᱛᱮ ᱢᱮᱱᱟᱭ, "ᱮ ᱢᱟᱨᱟᱝ ᱵᱩᱨᱩ, ᱛᱮᱦᱮᱧ ᱫᱚ ᱪᱮᱫ ᱱᱚᱝᱠᱟᱢ ᱦᱚᱦᱚᱣᱟᱹᱧ ᱠᱟᱱᱟ ᱟᱹᱰᱤ ᱡᱳᱨ? ᱚᱱᱟ ᱛᱮᱦᱮᱧ ᱤᱧ ᱦᱚᱦᱚ ᱠᱟᱜ ᱢᱮᱭᱟ, ᱛᱮᱦᱮᱧ ᱢᱤᱫᱴᱤᱡ ᱱᱚᱰᱮᱧ ᱠᱟᱹᱢᱤᱧ ᱵᱷᱮᱡᱟᱭᱮᱫ ᱢᱮᱭᱟ, ᱱᱚᱣᱟ ᱯᱟᱛᱟᱞᱯᱩᱨᱤ ᱠᱷᱚᱱ ᱦᱟᱥᱟ ᱨᱟᱠᱟᱵ ᱠᱟᱛᱮ ᱛᱮᱦᱮᱧ ᱱᱚᱰᱮ ᱢᱚᱧᱪᱚᱯᱩᱨᱤ ᱛᱮᱭᱟᱨ ᱫᱟᱲᱮᱭᱟᱜ ᱟᱢ ᱥᱮ ᱵᱟᱝ?" ᱢᱮᱱᱟ, "ᱫᱟᱲᱮᱭᱟᱜ ᱤᱧ," ᱢᱮᱱᱟ ᱯᱩᱨᱟᱹ᱾ ᱟᱫᱚ ᱢᱮᱱᱠᱷᱟᱱ ᱩᱱᱤ ᱦᱚᱸ ᱨᱮᱵᱮᱱ ᱮᱱᱠᱷᱟᱱ ᱟᱫᱚ ᱢᱮᱱᱟ, "ᱛᱟᱦᱞᱮ ᱴᱷᱤᱠ ᱜᱮᱭᱟ᱾" ᱟᱫᱚ ᱩᱱ ᱡᱚᱠᱷᱚᱱ ᱩᱱᱤ ᱠᱟᱴᱠᱚᱢ ᱨᱟᱡᱟ ᱪᱮᱫ ᱩᱭᱦᱟᱹᱨ ᱡᱚᱝᱟ, ᱢᱚᱱᱮ ᱢᱚᱱᱮ ᱛᱮ ᱩᱭᱦᱟᱹᱨᱮᱜᱼᱟᱭ, "ᱢᱟᱨᱟᱝ ᱵᱩᱨᱩ ᱛᱮ ᱤᱧ ᱩᱱ ᱢᱟᱨᱟᱝ ᱠᱟᱹᱢᱤ ᱢᱤᱫᱴᱤᱡ ᱵᱷᱮᱡᱟ ᱟᱠᱟᱫᱤᱧᱟ ᱥᱮ, ᱱᱚᱣᱟ ᱠᱟᱹᱢᱤ ᱡᱩᱫᱤᱧ ᱯᱩᱨᱟᱹᱣ ᱞᱮᱠᱷᱟᱱ ᱤᱧ ᱫᱚ ᱛᱤᱱᱟᱹᱜ ᱫᱤᱱ ᱪᱚᱝ ᱡᱩᱜᱽ ᱡᱩᱜᱽ ᱤᱧᱟᱹᱜ ᱧᱩᱛᱩᱢ ᱛᱟᱦᱮᱱ ᱛᱤᱧᱟ, ᱟᱫᱚ ᱩᱱᱤ ᱦᱚᱸ ᱠᱟᱹᱴᱤᱡ ᱨᱟᱹᱥᱠᱟᱹ ᱫᱷᱟᱨᱟ ᱜᱮ ᱵᱩᱡᱷᱟᱹᱣ ᱠᱮᱜᱼᱟ, ᱢᱮᱱᱟ, "ᱵᱟᱝᱟ ᱥᱟᱹᱨᱤᱜᱮ ᱱᱚᱣᱟ ᱫᱚ ᱟᱹᱰᱤ ᱵᱮᱥ ᱠᱟᱹᱢᱤ ᱵᱷᱮᱡᱟ ᱠᱟᱫᱤᱧᱟᱭ, ᱤᱧ ᱫᱚ ᱱᱚᱣᱟ ᱡᱟᱦᱟᱸ ᱠᱟᱛᱮ ᱤᱧ ᱨᱟᱠᱟᱵ ᱜᱮᱭᱟ" ᱢᱮᱱᱟᱭ᱾ ᱟᱨ ᱨᱟᱠᱟᱵ ᱞᱮᱠᱷᱟᱱ ᱫᱚ ᱦᱟᱸᱜ ᱤᱧ ᱥᱟᱹᱨᱤᱜᱮ ᱱᱚᱣᱟ ᱟᱹᱰᱤ ᱢᱟᱨᱟᱝ ᱢᱤᱫᱴᱟᱝ ᱤᱧᱟᱹᱜ ᱠᱟᱹᱢᱤ ᱦᱩᱭᱩᱜᱼᱟ ᱢᱮᱱᱟᱭ, ᱦᱮᱸ, ᱟᱨ ᱱᱚᱣᱟ ᱧᱩᱛᱩᱢ ᱦᱚᱸ ᱦᱩᱭᱩᱜ ᱛᱤᱧᱟ᱾ ᱤᱱᱟᱹ ᱜᱮ ᱩᱱᱤ ᱫᱚ ᱦᱟᱹᱭ ᱯᱷᱟᱹᱭ ᱟᱫᱚ ᱚᱱᱟ ᱯᱟᱛᱟᱞ ᱯᱩᱨᱤ ᱛᱮ ᱫᱚ ᱮᱠᱫᱚᱢᱮ ᱟᱬᱜᱚᱭᱮᱱᱟ ᱚᱱᱟ ᱤᱭᱟᱹ ᱨᱮ, ᱢᱟᱱᱮ ᱫᱟᱜ ᱨᱮ ᱟᱬᱜᱚᱭᱮᱱᱟ, ᱵᱷᱤᱛᱨᱤ ᱨᱮ ᱟᱬᱜᱚᱭᱮᱱᱟᱭ᱾ ᱟᱬᱜᱚᱭᱮᱱ ᱠᱷᱟᱱ ᱡᱚᱠᱷᱚᱱ ᱞᱟᱛᱟᱨ ᱨᱮ ᱥᱮᱴᱮᱨ ᱠᱮᱫ ᱜᱮᱭᱟ, ᱚᱱᱟ ᱦᱟᱥᱟ ᱦᱚᱸ ᱥᱮᱴᱮᱨ ᱠᱮᱫ ᱜᱮᱭᱟ, ᱦᱟᱥᱟ ᱥᱮᱴᱮᱨ ᱠᱟᱛᱮ ᱡᱚᱢ ᱠᱮᱜᱼᱟᱭ᱾ ᱟᱨ ᱚᱱᱟ ᱨᱟᱹᱥᱠᱟᱹ ᱵᱩᱡᱷᱟᱹᱣ ᱡᱚᱝ ᱠᱟᱱ ᱫᱚ ᱧᱩᱛᱩᱢᱤᱧ ᱠᱟᱢᱟᱣᱟ᱾ ᱟᱫᱚ ᱞᱚᱜᱚᱱ ᱫᱷᱟᱨᱟ ᱨᱟᱠᱟᱵ ᱠᱟᱱᱟ ᱪᱚᱴ ᱥᱮᱱ, ᱢᱟᱱᱮ ᱟᱹᱰᱤ ᱞᱚᱜᱚᱱ ᱨᱟᱠᱟᱵ ᱦᱤᱡᱩᱜ ᱠᱟᱱᱟ᱾ ᱦᱮᱡ ᱦᱮᱡ ᱛᱮ ᱩᱱᱤ ᱦᱚᱸ ᱪᱤᱠᱟᱹᱭᱮᱱ ᱛᱮ ᱩᱱᱤ ᱫᱚ ᱚᱱᱟ ᱰᱟᱴᱚᱢ ᱟᱠᱟᱱ ᱦᱟᱥᱟ ᱛᱟᱭ ᱫᱚ ᱡᱚᱛᱚ ᱟᱹᱨᱩᱵ ᱯᱷᱟᱨᱪᱟ ᱟᱠᱟᱱ ᱛᱟᱭ ᱫᱚ ᱚᱱᱟ ᱢᱟᱨᱟᱝ ᱵᱩᱨᱩ ᱥᱩᱨ ᱨᱮ ᱚᱱᱟ ᱮᱠᱮᱱ ᱰᱟᱴᱚᱢ ᱛᱮᱫ ᱟᱫᱚᱭ ᱨᱟᱠᱟᱵ ᱥᱮᱴᱮᱨ ᱠᱮᱜᱼᱟ᱾ ᱢᱟᱱᱮ ᱤᱱᱟᱹ ᱠᱷᱟᱱ ᱢᱟᱨᱟᱝ ᱵᱩᱨᱩ ᱪᱮᱫ ᱩᱭᱦᱟᱹᱨ ᱠᱮᱜᱼᱟ, ᱢᱮᱱᱟ, "ᱟᱪᱪᱷᱟ, ᱢᱩᱥᱠᱤᱞ ᱱᱩᱭ ᱫᱚ, ᱢᱟᱱᱮ ᱤᱧ ᱜᱤᱧ ᱥᱤᱨᱡᱚᱱ ᱞᱮᱫ ᱛᱟᱦᱮᱸᱫ ᱟᱨ ᱛᱮᱦᱮᱧ ᱱᱚᱣᱟ ᱢᱩᱱᱤ ᱦᱚᱲ ᱱᱩᱠᱩ ᱫᱮᱵᱽᱜᱩᱱ ᱠᱚ ᱥᱟᱢᱟᱝ ᱨᱮ ᱤᱧ ᱚᱯᱚᱢᱟᱱ ᱠᱤᱫᱤᱧᱟ", ᱮᱱᱠᱷᱟᱱ ᱟᱹᱲᱤᱥ ᱫᱷᱟᱨᱟ ᱵᱩᱡᱷᱟᱹᱣ ᱠᱮᱫ ᱠᱷᱟᱱ ᱩᱱᱤ ᱟᱡᱟᱜ ᱠᱚᱲᱚᱢ ᱛᱮ, ᱮᱱᱠᱷᱟᱱ ᱩᱱᱤ ᱠᱟᱴᱠᱚᱢ ᱫᱚ ᱢᱟᱥᱮ ᱮᱠᱫᱚᱢ ᱵᱚᱦᱚᱜ ᱨᱮᱫᱚᱢ ᱞᱮᱵᱮᱫ ᱠᱮᱫᱮ᱾ ᱡᱚᱠᱷᱚᱱ ᱵᱚᱦᱚᱜ ᱞᱮᱵᱮᱫ ᱠᱮᱫᱮ ᱠᱷᱟᱱ ᱚᱸᱰᱮ ᱠᱷᱚᱱ ᱩᱱᱤ ᱵᱚᱦᱚᱜ ᱫᱚ ᱫᱮᱭᱟ ᱨᱮ ᱮᱠᱫᱚᱢᱮ ᱞᱮᱵᱮᱫ ᱢᱮᱥᱟ ᱠᱮᱫ ᱛᱟᱭᱟ, ᱞᱮᱵᱮᱫ ᱪᱟᱯᱲᱟᱣ ᱜᱚᱫ᱾ ᱟᱨ ᱩᱱᱤ ᱠᱟᱴᱠᱚᱢ ᱫᱚ ᱚᱸᱰᱮ ᱠᱷᱚᱱ ᱯᱟᱹᱪᱷᱞᱟᱹ ᱛᱮᱜᱮ ᱦᱟᱱᱮ ᱚᱜᱚᱢ ᱫᱟᱨᱮ ᱫᱟᱜ ᱵᱷᱤᱛᱤᱨ ᱵᱚᱞᱚᱭᱮᱱᱟᱭ᱾ ᱟᱫᱚ ᱚᱱᱟ ᱢᱟᱨᱟᱝ ᱵᱩᱨᱩ ᱞᱮᱵᱮᱫ ᱤᱭᱟᱹᱛᱮ ᱩᱱᱤ ᱠᱟᱴᱠᱚᱢ ᱢᱟ ᱵᱚᱛᱚᱨ ᱟᱠᱟᱱᱟ ᱥᱮ, ᱱᱮᱛᱟᱨ ᱦᱚᱸ ᱡᱩᱫᱤ ᱡᱟᱦᱟᱸ ᱨᱮ ᱡᱟᱦᱟᱸᱭ ᱠᱚ ᱥᱟᱶ ᱧᱟᱯᱟᱢ ᱞᱮᱱᱠᱷᱟᱱ ᱫᱚ ᱩᱱᱠᱩ ᱠᱟᱴᱠᱚᱢ ᱫᱚ ᱛᱟᱭᱱᱚᱢ ᱥᱮᱱ ᱜᱮᱠᱚ ᱫᱟᱹᱲᱟ ᱟᱨ ᱚᱱᱟ ᱡᱟᱸᱜᱟ ᱫᱚ ᱨᱟᱯᱨᱟᱯᱟ ᱠᱟᱛᱮ ᱠᱚ ᱯᱟᱹᱪᱷᱞᱟᱹ ᱥᱮᱱ ᱠᱚ ᱫᱟᱹᱲᱟ᱾ ᱟᱫᱚ ᱢᱮᱱᱟ ᱠᱚ, "ᱯᱟᱞᱮ ᱟᱨᱚ ᱢᱟᱨᱟᱝ ᱵᱩᱨᱩ ᱧᱟᱢ ᱠᱤᱫᱤᱧ ᱠᱷᱟᱱ ᱫᱚᱦᱲᱟᱭ ᱞᱮᱵᱮᱫ ᱤᱧᱟ ᱟᱨᱚ" ᱢᱮᱱᱟᱭ᱾ ᱚᱱᱟ ᱵᱚᱛᱚᱨ ᱛᱟᱭ ᱢᱮᱱᱟᱜ ᱜᱮᱭᱟ ᱩᱱ ᱡᱚᱠᱷᱚᱡᱟᱜ᱾ ᱛᱚ ᱚᱱᱠᱟ ᱠᱟᱛᱮ ᱩᱱᱤ ᱫᱚ ᱚᱱᱟ ᱚᱜᱚᱢ ᱫᱟᱨᱮ ᱫᱟᱜ ᱛᱮ ᱫᱟᱹᱲ ᱵᱚᱞᱚᱭᱮᱱ ᱛᱟᱭᱟ᱾ ᱤᱱᱟᱹ ᱠᱷᱟᱱ ᱩᱱᱠᱩ ᱠᱚ ᱢᱮᱱᱟ ᱠᱚ ᱫᱮᱵᱽᱜᱩᱱ ᱠᱚ, "ᱦᱮᱸ ᱢᱟᱨᱟᱝ ᱵᱩᱨᱩ, ᱮᱱᱟᱝ ᱢᱟ ᱢᱮᱱᱮᱫ ᱛᱟᱦᱮᱱᱟ, ᱚᱱᱠᱟᱱ ᱨᱟᱡᱟ ᱢᱮᱱᱟᱜ ᱠᱚᱛᱤᱧᱟ, ᱩᱱᱠᱩ ᱫᱚ ᱱᱟᱜ ᱛᱮᱦᱮᱧ ᱦᱟᱥᱟ ᱨᱟᱠᱟᱵ ᱠᱟᱛᱮ ᱱᱚᱣᱟ ᱢᱚᱧᱪᱚᱯᱩᱨᱤ ᱠᱚ ᱛᱮᱭᱟᱨᱟ᱾ ᱮᱱᱠᱷᱟᱱ ᱱᱚᱜᱼᱚ ᱱᱚᱝᱠᱟ ᱩᱠᱩᱨ ᱩᱱᱤ ᱢᱟ ᱵᱟᱭ ᱨᱟᱠᱟᱵ ᱞᱮᱫ ᱛᱟᱢ ᱫᱚ, ᱟᱫᱚ ᱟᱨᱚ ᱚᱱᱠᱟᱱ ᱨᱟᱡᱽ ᱠᱚ ᱢᱮᱱᱟᱜ ᱠᱚ ᱛᱟᱢᱟ ᱥᱮ ᱵᱟᱝᱜᱮ?" ᱤᱱᱟᱹ ᱠᱷᱟᱱ ᱟᱫᱚ ᱢᱮᱱᱟ, "ᱵᱟᱝᱟ, ᱱᱩᱭ ᱥᱮ ᱵᱟᱭ ᱫᱟᱲᱮ ᱠᱚᱜᱼᱟ, ᱛᱚᱵᱮ ᱟᱨ ᱢᱤᱫᱴᱮᱱ ᱨᱟᱡᱽ ᱢᱮᱱᱟᱭ ᱛᱤᱧᱟ, ᱩᱱᱤ ᱯᱚᱨᱮᱧ ᱦᱚᱦᱚᱣᱟᱭ ᱨᱮᱜᱮ᱾" ᱩᱱ ᱡᱚᱠᱷᱚᱱ ᱩᱱᱤ ᱤᱪᱟᱹᱜ ᱨᱟᱡᱟ ᱛᱟᱭ ᱫᱚ ᱦᱚᱦᱚᱣᱟᱭ ᱠᱟᱱᱟ᱾ ᱟᱫᱚ ᱩᱱ ᱡᱚᱠᱷᱚᱱ ᱩᱱᱤ ᱤᱪᱟᱹᱜ ᱨᱟᱡᱟ ᱯᱟᱹᱨᱤ ᱦᱚᱦᱚᱣᱟᱫᱮ ᱠᱷᱟᱱᱮ, ᱩᱱᱤ ᱦᱚᱸ ᱦᱟᱹᱭ ᱯᱷᱟᱹᱭ ᱫᱟᱹᱲ ᱠᱟᱛᱮ ᱟᱫᱚᱭ ᱢᱮᱱᱟ, "ᱦᱮᱸ, ᱢᱟᱨᱟᱝ ᱵᱩᱨᱩ ᱛᱮᱦᱮᱧ ᱫᱚ ᱪᱮᱫ ᱚᱱᱠᱟᱢ ᱦᱚᱦᱚᱧ ᱠᱟᱱᱟ, ᱦᱟᱹᱭ ᱯᱷᱟᱹᱭ ᱦᱤᱡᱩᱜ, ᱦᱟᱹᱭ ᱯᱷᱟᱹᱭ ᱦᱚᱦᱚ ᱠᱟᱹᱧ ᱫᱚ," ᱢᱮᱱᱟᱭ᱾ ᱟᱫᱚ ᱩᱱᱤ ᱦᱚᱸ ᱢᱮᱱᱟ, "ᱦᱚᱦᱚ ᱠᱟᱜ ᱢᱮᱧ ᱛᱮᱦᱮᱧ ᱱᱚᱰᱮ ᱢᱤᱫᱴᱤᱡ ᱠᱟᱹᱢᱤ ᱦᱚᱪᱚᱧ ᱞᱟᱹᱜᱤᱫ, ᱱᱚᱣᱟ ᱯᱟᱛᱟᱞ ᱯᱩᱨᱤ ᱠᱷᱚᱱ ᱦᱟᱥᱟ ᱵᱚᱱ ᱨᱟᱠᱟᱵᱟ ᱟᱨ ᱱᱚᱰᱮ ᱢᱚᱧᱪᱚ ᱵᱚᱱ ᱵᱮᱱᱟᱣᱟ, ᱚᱱᱟᱢ ᱫᱟᱲᱮᱭᱟᱜᱼᱟ ᱥᱮ ᱵᱟᱝ?" ᱟᱫᱚ ᱚᱱᱟ ᱦᱚᱸ ᱢᱮᱱ ᱫᱟᱲᱮᱭᱟᱜ ᱤᱧ ᱢᱮᱱᱟ, ᱚᱱᱠᱟ ᱫᱚ ᱟᱹᱴᱩ ᱯᱷᱟᱹᱴᱩ ᱞᱟᱹᱭ ᱠᱮᱜᱼᱟ᱾ ᱤᱱᱟᱹ ᱠᱷᱟᱱ ᱩᱱᱤ ᱦᱚᱸ ᱚᱱᱟ ᱨᱟᱹᱥᱠᱟᱹ ᱵᱩᱡᱷᱟᱹᱣ ᱠᱮᱜᱼᱟ, ᱥᱟᱹᱨᱤ ᱚᱱᱮ ᱵᱚᱱ ᱞᱟᱹᱭ ᱠᱮᱫ ᱞᱮᱠᱟ ᱧᱩᱛᱩᱢ ᱠᱟᱢᱟᱣ ᱦᱩᱭᱩᱜᱼᱟ᱾ ᱟᱫᱚ ᱮᱱᱠᱷᱟᱱ ᱫᱚ ᱩᱱᱤ ᱦᱚᱸ ᱦᱟᱹᱭ ᱯᱷᱟᱹᱭ ᱟᱬᱜᱚᱭᱮᱱ ᱛᱮ ᱞᱟᱛᱟᱨ ᱨᱮ ᱰᱟᱴᱚᱢ ᱠᱮᱜᱼᱟᱭ ᱟᱨ ᱰᱟᱴᱚᱢ ᱠᱟᱛᱮ ᱚᱱᱟ ᱪᱚᱴ ᱥᱮᱫ ᱨᱟᱠᱟᱵ ᱟᱹᱜᱩᱭᱮᱜᱼᱟ᱾ ᱤᱱᱟᱹ ᱩᱱ ᱡᱚᱠᱷᱚᱱ ᱟᱹᱜᱩᱭ ᱠᱷᱟᱱ ᱩᱱᱤ ᱦᱚᱸ ᱟᱴᱷᱟᱣ ᱫᱟᱲᱮ ᱠᱟᱛᱷᱟ ᱠᱟᱱ ᱛᱟᱭᱟ, ᱮᱠᱮᱱ ᱰᱟᱴᱚᱢ ᱜᱮ, ᱟᱫᱚ ᱩᱱᱤ ᱦᱚᱸ ᱢᱟᱨᱟᱝ ᱵᱩᱨᱩ ᱨᱮ ᱨᱟᱜᱮ ᱫᱮᱠᱷᱟᱣ ᱠᱟᱜᱼᱟᱭ᱾ ᱤᱱᱟᱹ ᱠᱷᱟᱱ ᱫᱚ ᱢᱟᱨᱟᱝ ᱵᱩᱨᱩ ᱢᱟ ᱨᱟᱹᱜᱤ ᱵᱩᱡᱷᱟᱹᱣ ᱠᱮᱫ, ᱮᱱᱟᱝ ᱦᱚᱸ ᱮᱲᱮ ᱠᱮᱫᱤᱧᱟ ᱢᱤᱫᱴᱮᱱ, ᱟᱨ ᱱᱤᱛᱚᱜ ᱦᱚᱸ ᱱᱩᱭ ᱮᱲᱮᱧ ᱠᱟᱱᱟ ᱢᱮᱱᱟᱭ᱾ ᱞᱟᱡᱟᱣ ᱵᱟᱜᱟᱣ ᱞᱤᱫᱤᱧᱟ ᱠᱚᱢ ᱠᱟᱛᱮ ᱜᱩᱱ ᱴᱷᱮᱱ ᱢᱮᱱᱟᱭ᱾ ᱮᱱᱠᱷᱟᱱ ᱨᱟᱹᱜᱤ ᱛᱮ ᱩᱱ ᱡᱚᱠᱷᱚᱱ ᱟᱡᱟᱜ ᱵᱟᱹᱨᱥᱤ ᱯᱟᱛᱮ ᱩᱱᱤ ᱤᱪᱟᱹᱜ ᱦᱟᱹᱠᱩ ᱫᱚ ᱟᱫᱚ ᱢᱚᱪᱟ ᱥᱮᱫ ᱨᱮ ᱢᱟᱥᱮᱢ ᱠᱷᱮᱪᱟᱭ ᱫᱚ᱾ ᱡᱚᱠᱷᱚᱱᱮ ᱠᱷᱮᱪᱟ ᱠᱮᱫᱮ ᱠᱷᱟᱱ ᱜᱮ ᱩᱱ ᱡᱚᱠᱷᱚᱱ ᱩᱱᱤ ᱫᱚ ᱯᱩᱨᱡᱩᱝ ᱠᱟᱛᱮ ᱮᱥᱟ ᱡᱩᱛᱮ ᱯᱷᱮᱰ ᱞᱮᱱᱟᱭ, ᱚᱱᱟ ᱵᱟᱹᱨᱥᱤ ᱯᱟᱛᱮ ᱢᱟᱨᱟᱝ ᱵᱩᱨᱩ ᱫᱚᱭ ᱥᱟᱵ ᱯᱩᱪᱩᱡ ᱜᱚᱫ ᱠᱟᱜᱼᱟ᱾ ᱟᱨ ᱩᱱᱤ ᱫᱚ ᱱᱟᱜ ᱦᱚᱯᱚᱱ ᱫᱟᱨᱟ ᱫᱟᱜ ᱛᱮ ᱯᱟᱭᱨᱟ ᱵᱚᱞᱚᱭᱮᱱᱟ᱾ ᱡᱚᱠᱷᱚᱱ ᱵᱚᱞᱚᱭᱮᱱ ᱠᱷᱟᱱ ᱟᱛᱢᱟ ᱵᱟᱲᱟ ᱞᱮᱫᱮ ᱜᱮᱭᱟ ᱠᱚ, ᱟᱨ ᱚᱠᱟᱨᱮ ᱧᱟᱢᱮᱭᱟ? ᱩᱱᱤ ᱢᱟ ᱵᱚᱛᱚᱨ ᱡᱟᱞᱟ ᱦᱟᱹᱥᱩ ᱛᱮ ᱮᱠᱫᱚᱢ ᱢᱩᱥᱠᱤᱞ ᱠᱟᱱᱟᱭ ᱛᱚ, ᱮᱱᱠᱷᱟᱱ ᱦᱟᱱᱛᱮ ᱰᱩᱵᱩᱡ ᱪᱟᱞᱟᱣ ᱮᱱᱟ ᱮᱠᱫᱚᱢ ᱦᱟᱱᱛᱮ᱾ ᱟᱫᱚ ᱚᱱᱟ ᱢᱟᱨᱟᱝ ᱵᱩᱨᱩ ᱵᱟᱹᱨᱥᱤ ᱯᱟᱛ ᱩᱱ ᱡᱚᱠᱷᱚᱱ ᱩᱱᱤ ᱤᱪᱟᱹᱜ ᱦᱟᱹᱠᱩ ᱫᱚ ᱟᱹᱛᱠᱤᱨ ᱠᱮᱫ ᱛᱟᱭᱟ᱾ ᱟᱫᱚ ᱟᱹᱛᱠᱤᱨ ᱠᱮᱫ ᱠᱷᱟᱱᱮ ᱛᱟᱭᱚᱢ ᱚᱱᱟ ᱠᱚ ᱚᱠᱟ ᱠᱚᱨᱮ ᱟᱫᱷᱟ ᱵᱟᱜᱟᱣ ᱠᱟᱛᱮ ᱟᱨ ᱠᱟᱹᱴᱤᱡ ᱠᱟᱹᱴᱤᱡ ᱛᱮ ᱱᱮᱛᱟᱨ ᱫᱚ ᱵᱤᱡᱚᱭ ᱜᱚᱡᱟᱜ ᱠᱟᱱᱟ᱾ ᱩᱱᱤ ᱤᱪᱟᱹᱜ ᱦᱟᱹᱠᱩᱣᱟᱜ ᱢᱟᱲᱟᱝ ᱥᱮᱫ ᱢᱤᱫᱴᱤᱡ ᱠᱷᱮᱪᱟ ᱞᱮᱠᱟ ᱢᱮᱱᱟᱜᱼᱟ, ᱚᱱᱟ ᱫᱚ ᱢᱟᱨᱟᱝ ᱵᱩᱨᱩᱣᱟᱜ ᱵᱟᱹᱨᱥᱤ ᱯᱟᱛ ᱠᱚᱭ ᱞᱟᱴᱷᱟ ᱟᱠᱟᱱᱟ᱾ ᱮᱱᱠᱷᱟᱱ ᱩᱱᱤ ᱚᱱᱠᱟ ᱛᱮᱢᱟ ᱵᱟᱭ ᱫᱟᱲᱮᱭᱟᱜ ᱛᱟᱭ ᱠᱷᱟᱱ ᱩᱱ ᱡᱚᱠᱷᱚᱱ ᱟᱫᱚ ᱟᱨᱚ ᱠᱚ ᱢᱮᱱᱮᱫᱼᱟ, "ᱟᱪᱪᱷᱟ ᱢᱟᱨᱟᱝ ᱵᱩᱨᱩ, ᱱᱩᱭ ᱦᱚᱸᱛᱚ ᱵᱟᱭ ᱨᱟᱠᱟᱵ ᱫᱟᱲᱮᱭᱟᱜ ᱛᱟᱢ ᱫᱚ, ᱟᱨ ᱢᱮᱱᱟᱜ ᱠᱚ ᱛᱟᱢᱟ ᱥᱮ ᱠᱚ ᱪᱟᱵᱟᱭᱮᱱᱟ?" ᱟᱫᱚ ᱵᱟᱝ, ᱟᱨ ᱢᱤᱫᱴᱮᱱ ᱢᱮᱱᱟᱭ ᱛᱤᱧᱟᱹ ᱢᱮᱱᱟᱭ, ᱩᱱᱤ ᱦᱚᱦᱚᱣᱟᱭ ᱨᱮᱜᱮ ᱢᱮᱱᱟᱭ, ᱚᱱᱠᱟᱭ᱾ ᱮᱱᱠᱷᱟᱱ ᱩᱱᱤ ᱫᱚ ᱟᱫᱚ ᱩᱱᱤ ᱠᱤᱪᱩᱣᱟᱹ ᱨᱟᱡᱟ ᱛᱟᱭ ᱟᱫᱚ ᱦᱚᱦᱚᱣᱟᱭ ᱠᱟᱱᱟ᱾ ᱱᱚᱣᱟ ᱫᱚ ᱢᱤᱫᱴᱤᱡ ᱡᱟᱦᱟᱸ ᱞᱮᱠᱟᱱᱟᱜ ᱵᱮᱱᱟᱣ ᱞᱮᱱᱟ, ᱪᱮᱛᱟᱱ ᱵᱚᱸᱜᱟ ᱵᱩᱨᱩ ᱠᱟᱱᱟ᱾ ᱧᱟᱢ ᱠᱮᱭᱟ᱾ ᱚᱱᱟᱛᱮ ᱱᱚᱣᱟ ᱫᱚ ᱞᱟᱹᱭ ᱠᱟᱜ ᱜᱮ᱾ ᱚᱱᱠᱟ ᱜᱮ ᱛᱟᱦᱮᱱ ᱦᱩᱭᱩᱜᱼᱟ᱾ ᱴᱷᱤᱠ ᱜᱮᱭᱟ, ᱟᱢ ᱦᱚᱸ ᱟᱹᱜᱩᱭ ᱛᱟᱢ᱾ ᱤᱧ ᱜᱮ ᱟᱹᱰᱤ ᱫᱚ ᱫᱚᱢᱮ ᱟᱨᱠᱤ ᱨᱟᱡᱟ ᱢᱮᱱᱟᱭ ᱛᱤᱧᱟᱹ, ᱩᱱᱤ ᱦᱚᱦᱚ ᱨᱮᱜᱮ ᱵᱟᱠᱷᱟᱱ ᱩᱱᱤ ᱠᱤᱪᱷᱩ ᱨᱟᱡᱟ ᱦᱚᱲ ᱠᱟᱱᱟ ᱛᱚ᱾ ᱛᱟᱦᱟᱨᱮ ᱛᱟᱦᱟᱨᱟ ᱛᱟᱨᱟ ᱛᱟᱦᱟᱨᱮ ᱛᱟᱦᱟᱨᱟ᱾ ᱤᱱᱟᱹ ᱮᱱᱠᱷᱟᱱ ᱩᱱᱤ ᱦᱚᱸᱠᱚ ᱦᱚᱦᱚ ᱠᱷᱟᱱ ᱠᱤᱪᱩᱣᱟᱹ ᱨᱟᱡᱟ ᱦᱟᱹᱱᱤ ᱠᱷᱚᱱ ᱫᱟᱹᱲ ᱮᱱ ᱛᱮ, ᱟᱫᱚ ᱩᱱᱤ ᱚᱱᱠᱟ ᱢᱟᱨᱟᱝ ᱵᱩᱨᱩ ᱠᱩᱞᱤ ᱠᱮᱫᱮ ᱠᱷᱟᱱ ᱢᱟᱨᱟᱝ ᱵᱩᱨᱩ ᱞᱟᱹᱭᱟ, "ᱵᱟᱝ, ᱛᱮᱦᱮᱧ ᱫᱚ ᱢᱤᱫᱴᱮᱱ ᱟᱢ ᱠᱟᱹᱢᱤ ᱵᱷᱮᱡᱟ ᱢᱮ ᱞᱟᱹᱜᱤᱫᱟ, ᱚᱱᱟ ᱠᱟᱹᱢᱤ ᱠᱚᱢ ᱫᱟᱲᱮᱭᱟᱜᱼᱟ ᱥᱮ ᱵᱟᱝ?" ᱟᱫᱚ ᱢᱮᱱᱟ, "ᱪᱮᱫ ᱞᱮᱠᱟᱱ ᱠᱟᱹᱢᱤ ᱞᱟᱹᱭ ᱢᱮ?" ᱟᱫᱚ ᱢᱮᱛᱟᱭ ᱠᱟᱱᱟ, "ᱛᱮᱦᱮᱧ ᱱᱚᱰᱮ ᱯᱟᱛᱟᱞ ᱠᱷᱚᱱ ᱨᱟᱠᱟᱵ ᱠᱟᱛᱮ ᱱᱚᱰᱮ ᱢᱚᱧᱪᱚ ᱯᱩᱨᱤ ᱵᱚᱱ ᱛᱮᱭᱟᱨᱟ ᱢᱮᱱᱟᱭ, ᱚᱱᱟᱢ ᱫᱟᱲᱮᱭᱟᱜᱼᱟ ᱥᱮ ᱵᱟᱝ?" ᱩᱱ ᱡᱚᱠᱷᱚᱱ ᱩᱭᱦᱟᱹᱨ ᱩᱭᱦᱟᱹᱨ ᱵᱟᱲᱟ ᱠᱟᱛᱮ ᱟᱫᱚᱭ ᱢᱮᱱᱮᱜᱼᱟ, "ᱟᱪᱪᱷᱟ, ᱴᱷᱤᱠ ᱜᱮᱭᱟ, ᱢᱮᱱᱮ ᱡᱩᱫᱤ ᱤᱧ ᱚᱱᱟ ᱯᱟᱛᱟᱞ ᱯᱩᱨᱤ ᱠᱷᱚᱱ ᱦᱟᱥᱟᱧ ᱨᱟᱠᱟᱵᱟ ᱥᱮ,